ᱡᱟᱦᱟᱸ ᱢᱤᱫᱴᱮᱱ ᱡᱟᱭᱜᱟ ᱥᱮ ᱯᱞᱮᱥ ᱨᱮᱱᱟᱜ ᱧᱩᱛᱩᱢ ᱤᱧ ᱩᱪᱷᱟᱹᱱᱮᱜᱼᱟ, ᱡᱟᱦᱟᱸ ᱫᱚ ᱦᱩᱭᱩᱜ ᱠᱟᱱᱟ ᱞᱩᱜᱩ ᱵᱩᱨᱩ᱾ ᱥᱮᱫᱟᱭ ᱡᱩᱜᱽ ᱡᱟᱯᱟᱜ ᱠᱷᱚᱡ, ᱛᱤᱥ ᱡᱩᱜᱽ ᱠᱷᱚᱡ ᱪᱚᱝ ᱱᱚᱣᱟ ᱞᱩᱜᱩ ᱵᱩᱨᱩ ᱠᱚ ᱧᱩᱛᱩᱢ ᱠᱟᱣᱟᱜᱼᱟ, ᱟᱨ ᱛᱤᱥ ᱠᱷᱚᱡ ᱪᱚᱝ ᱚᱸᱰᱮ ᱟᱹᱰᱤ ᱩᱛᱟᱹᱨ ᱡᱮᱜᱮᱛ ᱡᱟᱠᱟᱛ ᱠᱷᱚᱡ ᱟᱵᱚ ᱥᱟᱱᱛᱟᱲ ᱟᱹᱫᱤᱵᱟᱹᱥᱤ ᱠᱚ ᱡᱟᱣᱨᱟᱜ ᱠᱟᱱᱟ᱾ ᱚᱱᱟ ᱦᱚᱸ ᱫᱷᱚᱨᱚᱢ ᱞᱮᱠᱟᱛᱮ ᱠᱚ ᱡᱩᱢᱤᱫᱚᱜ ᱨᱮᱱᱟᱜ ᱠᱟᱛᱷᱟ ᱚᱸᱰᱮ ᱠᱚ ᱞᱟᱹᱭ ᱦᱚᱪᱚᱭᱮᱫᱼᱟ᱾ ᱟᱫᱚ ᱚᱸᱰᱮ ᱱᱚᱣᱟ ᱦᱚᱸᱠᱚ ᱱᱟᱜᱟᱢ ᱠᱚ ᱢᱮᱥᱟᱣ ᱟᱠᱟᱫᱼᱟ, ᱵᱟᱝᱢᱟ ᱱᱚᱰᱮ ᱟᱪᱟᱨ ᱞᱮᱫᱼᱟ ᱠᱚ, ᱵᱤᱪᱟᱹᱨ ᱞᱮᱫᱼᱟ ᱠᱚ, ᱟᱨ ᱚᱸᱰᱮ ᱵᱟᱝᱢᱟ ᱜᱤᱛᱤᱡ ᱟᱠᱟᱱ ᱞᱮᱠᱟ ᱟᱨ ᱪᱟᱣᱞᱮ ᱠᱚᱠᱚ ᱦᱩᱲᱩᱝ ᱟᱠᱟᱫ ᱞᱮᱠᱟ ᱱᱚᱝᱠᱟᱱᱟᱜ ᱵᱷᱩᱜᱟᱹᱜ ᱠᱚᱦᱚᱸ ᱢᱮᱱᱟᱜᱼᱟ᱾ ᱟᱫᱚ ᱱᱚᱰᱮ ᱡᱟᱦᱟᱸ ᱵᱚᱸᱜᱟ ᱵᱩᱨᱩ ᱠᱚᱣᱟᱜ ᱡᱟᱦᱟᱸ ᱠᱟᱛᱷᱟ ᱠᱚ ᱫᱚᱦᱚ ᱢᱮᱱᱟᱜᱼᱟ ᱥᱮ ᱞᱟᱹᱭ ᱥᱟᱸᱜᱮ ᱢᱮᱱᱟᱜᱼᱟ, ᱢᱮᱱᱠᱷᱟᱱ ᱱᱚᱰᱮ ᱦᱟᱸᱜ ᱱᱩᱭ ᱜᱚᱢᱠᱮᱭ ᱞᱟᱹᱭ ᱟᱠᱟᱫ, ᱥᱳᱥᱟᱞ ᱢᱤᱰᱤᱭᱟ ᱨᱮᱵᱚᱱ ᱟᱸᱡᱚᱢ ᱟᱠᱟᱫ ᱛᱟᱭᱟ ᱡᱮ ᱞᱩᱜᱩ ᱵᱩᱨᱩ ᱫᱚ ᱞᱟᱞᱯᱟᱹᱱᱤᱭᱟᱹ ᱨᱮᱱᱟᱜ ᱡᱟᱦᱟᱸ ᱞᱩᱜᱩ ᱵᱩᱨᱩ ᱠᱟᱱᱟ ᱚᱱᱟ ᱫᱚ ᱵᱟᱝ, ᱞᱩᱜᱩ ᱵᱩᱨᱩ ᱫᱚ ᱦᱚᱲᱢᱚ ᱜᱮ ᱞᱩᱜᱩ ᱵᱩᱨᱩ ᱠᱟᱱᱟ᱾ ᱟᱨ ᱡᱟᱦᱟᱸᱭ ᱞᱟᱹᱭᱮᱜᱼᱟ ᱡᱮ ᱞᱩᱜᱩ ᱞᱩᱢᱟᱹᱝ, ᱡᱟᱦᱟᱸ ᱡᱤᱣᱤ ᱥᱮ ᱴᱷᱟᱹᱠᱩᱨ, ᱱᱚᱝᱠᱟᱱ ᱠᱟᱛᱷᱟ ᱠᱚᱭ ᱞᱟᱹᱭᱮᱜᱼᱟ᱾ ᱢᱟᱱᱮ ᱢᱤᱫ ᱠᱟᱛᱷᱟ ᱨᱮ ᱜᱚᱢᱠᱮ ᱱᱚᱣᱟ ᱢᱮᱢᱮᱱ ᱥᱟᱱᱟᱧ ᱠᱟᱱᱟ, ᱟᱢ ᱡᱟᱦᱟᱸ ᱠᱟᱛᱷᱟ ᱠᱚᱢ ᱢᱮᱱᱮᱜᱼᱟ, ᱱᱚᱣᱟ ᱠᱚ ᱡᱩᱫᱤᱢ ᱩᱪᱷᱟᱹᱱᱟ ᱡᱮ ᱦᱚᱲᱢᱚ ᱜᱮ ᱞᱩᱜᱩ ᱵᱩᱨᱩ ᱠᱟᱱᱟ, ᱦᱚᱲᱢᱚ ᱨᱮᱜᱮ ᱡᱤᱣᱤ ᱟᱹᱪᱩᱨᱚᱜ ᱠᱟᱱᱟ, ᱛᱟᱦᱚᱞᱮ ᱞᱩᱜᱩ ᱵᱩᱨᱩ ᱨᱮᱱᱟᱜ ᱱᱟᱜᱟᱢ ᱵᱟᱝ ᱟᱫᱚᱜ ᱠᱟᱱᱟ? ᱛᱟᱦᱚᱞᱮ ᱟᱢᱟᱜ ᱱᱚᱣᱟ ᱠᱚᱱᱥᱮᱯᱴ ᱚᱠᱟ ᱞᱮᱠᱟᱨᱮᱢ ᱫᱤᱥᱚᱢ ᱦᱚᱲᱮᱢ ᱯᱟᱥᱱᱟᱣ ᱟᱠᱚ ᱠᱟᱱᱟ ᱡᱮ ᱦᱚᱲᱢᱚ ᱜᱮ ᱞᱩᱜᱩ ᱵᱩᱨᱩ ᱠᱟᱱᱟ ᱢᱮᱱᱛᱮ ᱟᱨ ᱚᱱᱟ ᱞᱟᱞᱯᱟᱹᱱᱤᱭᱟᱹ ᱨᱮᱱᱟᱜ ᱫᱚ ᱥᱩᱫᱷᱩ ᱵᱩᱨᱩ ᱠᱟᱱᱟ ᱢᱮᱱᱛᱮ? ᱦᱮᱸ᱾ ᱟᱪᱪᱷᱟ, ᱠᱟᱛᱷᱟ ᱦᱩᱭᱩᱜ ᱠᱟᱱᱟ, ᱟᱵᱚ ᱡᱚᱢᱥᱤᱢ ᱵᱤᱱᱛᱤ ᱨᱮ ᱡᱟᱦᱟᱸ ᱞᱩᱜᱩ ᱵᱩᱨᱩ ᱞᱟᱹᱭᱚᱜ ᱠᱟᱱ ᱫᱚ, ᱱᱚᱣᱟ ᱞᱩᱜᱩ ᱵᱩᱨᱩ ᱫᱚ ᱱᱚᱣᱟ ᱢᱤᱫᱴᱟᱝ ᱯᱟᱨᱛᱷᱤᱵ ᱨᱮᱱᱟᱜ ᱢᱤᱫᱴᱟᱝ ᱡᱟᱭᱜᱟ ᱨᱮᱱᱟᱜ ᱞᱩᱜᱩ ᱵᱩᱨᱩ ᱫᱚ ᱵᱟᱭ ᱦᱩᱭ ᱫᱟᱲᱮᱭᱟᱜᱼᱟ᱾ ᱟᱵᱚ ᱥᱤᱥᱤᱨᱡᱚᱱ ᱨᱟᱹᱲ ᱨᱮᱱᱟᱜ ᱩᱨᱫᱷᱤ ᱨᱮ ᱨᱟᱠᱟᱵ ᱠᱟᱛᱮ ᱡᱚᱠᱷᱚᱱ ᱛᱨᱤᱵᱷᱩᱵᱚᱱ ᱟᱹᱣᱨᱤ ᱥᱤᱨᱡᱚᱱᱚᱜᱼᱟ, ᱵᱤᱥᱥᱚ ᱪᱚᱨᱟᱪᱚᱨ ᱤᱭᱩᱱᱤᱵᱷᱟᱨᱥ ᱜᱮ ᱵᱟᱝ ᱥᱤᱨᱡᱚᱱ ᱟᱠᱟᱱᱟ, ᱱᱚᱣᱟ ᱥᱤᱨᱡᱚᱱ ᱨᱮᱱᱟᱜ ᱪᱚᱴ ᱨᱮ ᱛᱤᱸᱜᱩ ᱠᱟᱛᱮ ᱱᱚᱣᱟ ᱡᱚᱢᱥᱤᱢ ᱵᱤᱱᱛᱤ ᱞᱟᱹᱭᱚᱜ ᱠᱟᱱᱟ᱾ ᱪᱮᱫ ᱞᱮᱠᱟ ᱞᱟᱹᱭᱚᱜ ᱠᱟᱱᱟ ᱡᱮ ᱫᱷᱟᱹᱨᱛᱤ ᱴᱷᱟᱹᱠᱩᱨᱮ ᱥᱤᱨᱡᱚᱱ ᱠᱮᱫᱟ, ᱱᱚᱣᱟ ᱯᱮ ᱯᱩᱨᱤ ᱛᱮ ᱥᱤᱨᱡᱚᱱ ᱟᱴᱟᱞ, ᱯᱮ ᱟᱴᱟᱞ ᱛᱮ ᱥᱟᱡᱟᱣ ᱫᱚᱦᱚ ᱞᱮᱫᱟ᱾ ᱪᱚᱴ ᱨᱮ ᱥᱮᱨᱢᱟᱯᱩᱨᱤ, ᱚᱸᱰᱮ ᱫᱚ ᱟᱡ ᱟᱨ ᱟᱡ ᱴᱷᱟᱹᱠᱨᱟᱹᱱ ᱠᱤᱱ ᱛᱟᱦᱮᱸ ᱠᱚᱜᱼᱟ᱾ ᱛᱟᱞᱟ ᱨᱮᱫᱚ ᱢᱚᱧᱪᱚᱯᱩᱨᱤ, ᱱᱚᱣᱟ ᱫᱚ ᱜᱩᱞᱟᱹᱴ ᱜᱮ ᱫᱚᱲᱚᱢ ᱛᱟᱦᱮᱸ ᱠᱟᱱᱟ, ᱟᱨ ᱞᱟᱛᱟᱨ ᱨᱮᱫᱚ ᱯᱟᱛᱟᱞᱯᱩᱨᱤ, ᱱᱚᱣᱟ ᱫᱚ ᱮᱠᱮᱱ ᱫᱟᱜ ᱟᱨ ᱫᱟᱜ ᱵᱟᱸᱫᱤ ᱨᱮᱜᱮ ᱫᱚᱦᱚ ᱞᱮᱫᱟ᱾ ᱚᱱᱟ ᱢᱚᱧᱪᱚᱯᱩᱨᱤ ᱨᱮᱱᱟᱜ ᱤᱥᱟᱹᱱ ᱠᱚᱬ ᱨᱮ ᱞᱩᱜᱩ ᱵᱩᱨᱩ ᱵᱚᱞᱛᱮ ᱢᱤᱫᱴᱟᱝ ᱚᱱᱠᱟ ᱥᱤᱥᱤᱨᱡᱚᱱ ᱨᱟᱹᱲ ᱨᱮᱱᱟᱜ ᱟᱯᱟᱞᱦᱮᱫ ᱵᱩᱨᱩ ᱩᱱᱤ ᱥᱤᱨᱡᱟᱹᱣ ᱫᱚᱦᱚ ᱞᱮᱫᱟᱭ᱾ ᱱᱚᱣᱟ ᱨᱮ ᱫᱷᱤᱨᱤ ᱜᱚᱨᱥᱤᱱᱤ ᱠᱟᱯᱟᱴ ᱛᱮ ᱢᱤᱫᱴᱟᱝ ᱰᱷᱚᱸᱰᱚᱨᱮ ᱥᱤᱧ ᱫᱚᱦᱚ ᱞᱮᱫᱟ᱾ ᱟᱭᱟᱜ ᱡᱤᱣᱤ ᱨᱮᱱᱟᱜ ᱡᱟᱦᱟᱸ ᱫᱟᱲᱮ, ᱚᱱᱟ ᱫᱚ ᱚᱱᱟ ᱫᱷᱤᱨᱤ ᱜᱚᱨᱥᱤᱱᱤ ᱠᱟᱯᱟᱴ ᱛᱮ ᱛᱮᱱ ᱛᱟᱦᱮᱸ ᱠᱟᱱᱟ᱾ ᱢᱤᱫᱴᱟᱝ ᱰᱷᱚᱸᱰᱚᱨ ᱛᱮ ᱯᱮ ᱯᱩᱨᱤ ᱨᱮᱱᱟᱜ ᱡᱳᱜᱽ ᱛᱟᱦᱮᱸ ᱠᱟᱱᱟ᱾ ᱛᱟ ᱴᱷᱟᱹᱠᱩᱨ ᱥᱤᱥᱤᱨ ᱥᱤᱨᱡᱟᱹᱣ ᱞᱟᱹᱜᱤᱫ ᱱᱚᱣᱟ ᱠᱟᱛᱷᱟ ᱡᱚᱠᱷᱚᱱ ᱟᱡ ᱮ ᱩᱪᱷᱟᱹᱱ ᱠᱮᱫᱟ, ᱴᱷᱟᱹᱠᱨᱟᱹᱱᱮ ᱢᱮᱛᱟᱫᱮᱭᱟ, "ᱮ ᱴᱷᱟᱹᱠᱨᱟᱹᱱ, ᱟᱞᱟᱝ ᱛᱚ ᱱᱚᱣᱟ ᱮᱥᱠᱟᱨ ᱜᱮ ᱢᱮᱱᱟᱜ ᱞᱮᱭᱟ, ᱯᱮ ᱯᱩᱨᱤ ᱞᱟᱝ ᱥᱤᱨᱡᱚᱱ ᱠᱟᱛᱮ ᱞᱟᱝ ᱫᱚᱲᱚᱢ ᱠᱟᱫᱟ᱾ ᱛᱟᱦᱚᱞᱮ ᱟᱞᱟᱝ ᱨᱮᱱ ᱫᱟᱲᱮ ᱦᱟᱹᱴᱤᱧ ᱨᱮᱱ ᱠᱤᱪᱷᱩ ᱦᱚᱲ ᱩᱰᱩᱠ ᱦᱮᱡ ᱠᱟᱛᱮ ᱟᱞᱟᱝ ᱱᱚᱣᱟ ᱯᱮ ᱯᱩᱨᱤ ᱞᱟᱝ ᱠᱷᱩᱞᱚᱱᱟ ᱟᱨ ᱟᱞᱟᱝ ᱜᱚᱴᱟ ᱯᱮ ᱯᱩᱨᱤ ᱞᱟᱝ ᱫᱟᱨᱥᱟ ᱫᱟᱲᱮᱭᱟᱜᱼᱟ, ᱥᱤᱨᱡᱚᱱᱚᱜᱼᱟ ᱞᱟᱝ᱾ ᱛᱟᱦᱚᱞᱮ ᱚᱱᱟ ᱞᱟᱹᱭ ᱠᱟᱛᱮ ᱴᱷᱟᱹᱠᱩᱨ ᱚᱱᱟ ᱛᱷᱤᱨ ᱛᱷᱟᱨ ᱫᱚᱲᱚᱢ ᱟᱠᱟᱱ ᱱᱚᱣᱟ ᱜᱩᱞᱟᱹᱴ ᱢᱚᱧᱪᱚᱯᱩᱨᱤ ᱩᱫᱩᱜ ᱠᱟᱹᱴᱩᱵ ᱛᱮ ᱦᱩᱨ ᱦᱩᱨ ᱟᱹᱪᱩᱨ ᱮᱦᱚᱵ ᱠᱮᱫᱟ᱾ ᱦᱩᱨ ᱦᱩᱨ ᱟᱹᱪᱩᱨ ᱮᱦᱚᱵ ᱠᱮᱫ ᱠᱷᱟᱱ ᱫᱚ ᱚᱱᱟ ᱫᱷᱤᱨᱤ ᱜᱚᱨᱥᱤᱱᱤ ᱡᱟᱦᱟᱸ ᱠᱟᱯᱟᱴ ᱛᱮ ᱞᱩᱜᱩᱵᱩᱨᱩ ᱨᱮᱱᱟᱜ ᱰᱷᱚᱸᱰᱚᱨ ᱛᱮᱱ ᱛᱟᱦᱮᱸ ᱠᱟᱱ ᱫᱚ, ᱱᱚᱣᱟ ᱡᱷᱤᱡ ᱮᱱᱟ᱾ ᱱᱚᱣᱟ ᱡᱷᱤᱡ ᱠᱟᱛᱮ ᱦᱩᱨ ᱦᱩᱨ ᱠᱟᱛᱮ ᱥᱟᱱᱟᱢ ᱵᱚᱸᱜᱟ ᱵᱩᱨᱩ, ᱟᱡ ᱨᱮᱱ ᱡᱤᱣᱤ ᱨᱮ ᱦᱟᱹᱴᱤᱧ ᱵᱚᱸᱜᱟ ᱵᱩᱨᱩ, ᱫᱟᱲᱮ ᱵᱚᱸᱜᱟ, ᱵᱷᱟᱱᱰᱚ ᱜᱷᱩᱨᱞᱟᱹ ᱛᱟᱞᱟᱛᱮ ᱦᱩᱨ ᱦᱩᱨ ᱠᱟᱛᱮ ᱞᱟᱲᱟ ᱩᱰᱩᱠ ᱠᱮᱫ ᱠᱚᱣᱟ᱾ ᱴᱷᱟᱹᱠᱩᱨ ᱚᱱᱟ ᱢᱚᱧᱪᱚᱯᱩᱨᱤ ᱦᱩᱨ ᱦᱩᱨᱮ ᱟᱹᱪᱩᱨᱮᱫ ᱟᱨ ᱵᱚᱸᱜᱟ ᱵᱩᱨᱩ ᱦᱩᱨ ᱦᱩᱨ ᱠᱟᱛᱮ ᱟᱹᱪᱩᱨ ᱩᱴᱟᱹ ᱵᱚᱸᱜᱟ ᱞᱟᱲᱟ ᱩᱰᱩᱠ ᱠᱮᱫ ᱠᱚ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ, ᱦᱩᱨ ᱦᱩᱨᱟᱹᱣᱤᱡ᱾ ᱱᱩᱠᱩ ᱦᱤᱱᱫᱩ ᱫᱷᱚᱨᱚᱢ ᱦᱚᱨᱤ ᱫᱚ ᱵᱟᱝ, ᱦᱩᱨᱤ᱾ ᱦᱩᱨ ᱦᱩᱨᱮ ᱟᱹᱪᱩᱨᱮᱫ ᱠᱷᱟᱹᱛᱤᱨ ᱛᱮ᱾ ᱛᱟᱦᱚᱞᱮ ᱩᱱᱤ ᱟᱹᱪᱩᱨ ᱠᱟᱛᱮ ᱥᱮᱨᱢᱟᱯᱩᱨᱤ ᱨᱮ ᱟᱡ ᱮ ᱫᱚᱦᱚ ᱠᱮᱫ ᱠᱚᱣᱟᱭ᱾ ᱱᱚᱜᱼᱚ ᱱᱚᱣᱟ ᱡᱟᱦᱟᱸ ᱵᱩᱨᱩ ᱛᱟᱦᱮᱸ ᱠᱟᱱ ᱫᱚ, ᱱᱚᱣᱟ ᱟᱯᱟᱞᱦᱮᱫ ᱛᱮ ᱱᱚᱣᱟ ᱜᱮ ᱞᱩᱜᱩ ᱵᱩᱨᱩ ᱠᱟᱱᱟ᱾ ᱛᱟᱦᱚᱞᱮ ᱞᱩᱜᱩ ᱵᱩᱨᱩ ᱨᱮᱱᱟᱜ ᱥᱮᱨᱮᱧ ᱢᱮᱱᱟᱜᱼᱟ, ᱦᱚᱭ ᱫᱚ ᱦᱚᱭ ᱞᱩᱜᱩ, ᱚᱠᱟ ᱨᱮᱵᱚᱱ ᱧᱟᱢ ᱠᱮᱫᱟ? ᱫᱟᱸᱥᱟᱭ ᱥᱮᱨᱮᱧ ᱵᱚᱱ ᱧᱟᱢ ᱠᱮᱫᱟ᱾ ᱦᱚᱭ ᱫᱚ ᱦᱚᱭ ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ ᱜᱷᱟᱱᱴᱟ ᱵᱟᱲᱮ ᱨᱮ ᱦᱚᱭ ᱫᱚ ᱦᱚᱭ, ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ, ᱞᱩᱜᱩ ᱵᱩᱨᱩ ᱨᱮ ᱵᱚᱸᱜᱟ ᱠᱚᱲᱟ, ᱜᱷᱟᱱᱴᱟ ᱵᱟᱲᱮ ᱨᱮ ᱵᱚᱸᱜᱟ ᱠᱩᱲᱤ, ᱵᱟᱹᱲᱥᱤ ᱦᱟᱹᱯᱩ ᱛᱮᱠᱤᱱ ᱴᱩᱰᱟᱹᱝ ᱨᱟᱠᱟᱵᱼᱟ, ᱟᱨ ᱛᱤᱨᱭᱳ ᱛᱮᱠᱤᱱ ᱴᱩᱰᱟᱹᱝ ᱨᱟᱠᱟᱵ, ᱵᱟᱹᱲᱥᱤ ᱦᱟᱯᱟ ᱛᱮᱠᱤᱱ ᱴᱩᱰᱟᱹᱝ ᱟᱬᱜᱚᱱᱟ᱾ ᱛᱟᱦᱚᱞᱮ ᱱᱚᱜᱼᱚᱭ ᱛᱚ ᱟᱵᱚᱣᱟᱜ ᱫᱟᱸᱥᱟᱭ ᱥᱮᱨᱮᱧ ᱛᱟᱵᱚᱱ᱾ ᱟᱨ ᱚᱠᱟ ᱨᱮᱵᱚᱱ ᱧᱟᱢ ᱠᱮᱫᱟ? ᱱᱚᱣᱟ ᱵᱚᱱ ᱧᱟᱢ ᱠᱮᱫᱟ ᱟᱵᱚ ᱵᱟᱦᱟ ᱨᱮᱱᱟᱜ ᱵᱚᱸᱜᱟ ᱦᱩᱢᱴᱤ ᱥᱮᱨᱮᱧ ᱨᱮᱵᱚᱱ ᱧᱟᱢ ᱠᱮᱫᱟ᱾ ᱡᱤᱭᱚᱱ ᱨᱮᱱᱟᱜ ᱟᱨᱟᱫᱷᱚᱱ ᱨᱮ ᱢᱟᱹᱱᱢᱤ ᱠᱚ ᱥᱮᱨᱮᱧ ᱮᱫᱟ, ᱞᱩᱜᱩ ᱵᱩᱨᱩ ᱞᱩᱜᱩ ᱞᱩᱢᱟᱹᱝ ᱫᱚ ᱦᱳ, ᱜᱷᱟᱱᱴᱟ ᱵᱟᱲᱮ ᱞᱟᱹᱣᱲᱤᱭᱟ ᱫᱚ ᱦᱳ, ᱪᱮᱛᱮ ᱛᱮ ᱴᱩᱰᱟᱹᱝ ᱟᱭ ᱦᱳ, ᱪᱮᱛᱮ ᱛᱮ ᱜᱮᱢᱮᱧ᱾ ᱦᱮᱸᱥᱮᱞ ᱛᱮ ᱴᱩᱰᱟᱹᱝ ᱟᱭ ᱦᱳ, ᱞᱩᱜᱩ ᱵᱩᱨᱩ ᱞᱩᱜᱩ ᱞᱩᱢᱟᱹᱝ ᱫᱚ ᱦᱳ, ᱠᱟᱲᱠᱮ ᱛᱮ ᱜᱮᱢᱮᱧ ᱟᱭ ᱦᱳ, ᱜᱷᱟᱱᱴᱟ ᱵᱟᱲᱮ ᱞᱟᱹᱣᱲᱤᱭᱟ ᱫᱚ ᱦᱳ, ᱛᱚᱲᱮ ᱛᱮ ᱴᱩᱰᱟᱹᱝ ᱟᱭ ᱦᱳ, ᱛᱤᱨᱭᱳ ᱛᱮ ᱜᱮᱢᱮᱧ᱾ ᱛᱟᱦᱞᱮ ᱱᱩᱭ ᱡᱟᱦᱟᱸ ᱞᱩᱜᱩ ᱞᱩᱢᱟᱹᱝ, ᱱᱚᱣᱟ ᱢᱚᱧᱪᱚᱯᱩᱨᱤ ᱨᱮ ᱵᱤᱥᱥᱚ ᱪᱚᱨᱟᱪᱚᱨ ᱨᱮ ᱛᱚᱲᱮ ᱛᱮ ᱴᱩᱰᱟᱹᱝ ᱠᱟᱱᱟᱭ, ᱛᱤᱨᱭᱳ ᱛᱮ ᱜᱮᱢᱮᱧ ᱠᱟᱱᱟᱭ᱾ ᱟᱵᱚ ᱡᱮᱢᱚᱱ ᱱᱤᱛᱚᱜ ᱠᱟᱛᱷᱟ ᱞᱟᱝ ᱞᱟᱹᱭ ᱠᱮᱫᱟ, ᱜᱟᱞᱚᱪ ᱠᱮᱫᱟ ᱵᱚᱱ, ᱡᱮ ᱢᱚᱬᱮ ᱠᱚ, ᱯᱚᱧᱪᱚ ᱤᱱᱫᱨᱤᱭᱚ ᱢᱚᱬᱮ ᱠᱚ ᱨᱩᱯ ᱨᱮ ᱦᱚᱲᱢᱚ ᱨᱮᱜᱮ ᱢᱮᱱᱟᱜᱼᱟ᱾ ᱛᱟ ᱱᱚᱣᱟ ᱨᱮᱱᱟᱜ ᱠᱟᱛᱷᱟ ᱨᱮᱱᱟᱜ ᱟᱯᱟᱞᱦᱮ ᱨᱮᱱᱟᱜ ᱠᱟᱛᱷᱟ ᱨᱮ ᱟᱵᱚ ᱧᱮᱞᱟᱢ ᱦᱚᱲᱢᱚ ᱜᱮ ᱢᱤᱫᱴᱟᱝ ᱞᱩᱜᱩ ᱵᱩᱨᱩ ᱨᱩᱯ ᱠᱟᱱᱟ᱾ ᱱᱚᱣᱟ ᱞᱩᱜᱩ ᱵᱩᱨᱩ ᱠᱟᱱᱟ, ᱱᱚᱣᱟ ᱠᱟᱛᱷᱟ ᱫᱚ ᱤᱧ ᱫᱚ ᱵᱟᱹᱧ ᱞᱟᱹᱭᱫᱟ᱾ ᱞᱩᱜᱩ ᱵᱩᱨᱩ ᱵᱟᱨᱟᱠ ᱱᱚᱣᱟ ᱠᱟᱱᱟ᱾ ᱱᱚᱰᱮ ᱵᱷᱩᱜᱟᱹᱜ ᱢᱮᱱᱟᱜᱼᱟ, ᱱᱚᱰᱮ ᱦᱚᱭ ᱫᱚ ᱦᱚᱭ, ᱦᱟᱞᱟᱭ ᱦᱟᱞᱟᱭ ᱦᱚᱭ, ᱱᱚᱣᱟ ᱦᱚᱭ ᱫᱚ ᱦᱚᱭ, ᱜᱷᱟᱱᱴᱟ ᱵᱟᱲᱮ ᱜᱮ ᱞᱟᱹᱣᱲᱤᱭᱟ ᱠᱟᱱᱟ᱾ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱜᱷᱟᱱᱴᱟ ᱵᱟᱲᱮ ᱞᱟᱹᱣᱲᱤᱭᱟ ᱫᱚ ᱦᱳ, ᱪᱮᱛᱮ ᱛᱮ ᱴᱩᱰᱟᱹᱝ ᱟᱭ ᱦᱳ, ᱪᱮᱛᱮ ᱛᱮ ᱜᱮᱢᱮᱧ᱾ ᱛᱟᱦᱚᱞᱮ ᱱᱚᱜᱼᱚᱭ ᱡᱮ ᱜᱷᱟᱱᱴᱟ ᱵᱟᱲᱮ ᱢᱮᱱᱟᱜ ᱫᱚ, ᱚᱱᱟ ᱵᱤᱥᱥᱚ ᱪᱚᱨᱟᱪᱚᱨ ᱨᱮ ᱱᱩᱭ ᱟᱹᱪᱩᱨ ᱮᱫᱟ᱾ ᱦᱚᱲᱢᱚ, ᱱᱚᱣᱟ ᱵᱤᱥᱥᱚ ᱜᱮ ᱟᱵᱚ ᱦᱚᱲᱢᱚ ᱨᱮᱱᱟᱜ ᱠᱚᱱᱥᱮᱯᱴ ᱨᱮ ᱥᱟᱵ ᱫᱚᱦᱚ ᱟᱠᱟᱱ ᱛᱮ ᱱᱚᱣᱟ ᱛᱩᱞᱩᱡ ᱨᱮ ᱱᱚᱣᱟ ᱠᱟᱛᱷᱟ ᱞᱟᱹᱭᱚᱜᱚᱜ ᱠᱟᱱᱟ᱾ ᱠᱤᱱᱛᱩ ᱦᱚᱲᱢᱚ ᱜᱮ ᱞᱩᱜᱩ ᱵᱩᱨᱩ ᱠᱟᱱᱟ, ᱱᱚᱣᱟ ᱠᱟᱛᱷᱟ ᱫᱚ ᱵᱟᱝ ᱠᱟᱱᱟ᱾ ᱮᱵᱟᱨ ᱠᱟᱛᱷᱟ ᱦᱩᱭᱱᱟ ᱞᱟᱞ ᱯᱟᱹᱞᱤᱭᱟᱹ ᱨᱮᱱᱟᱜ, ᱱᱚᱣᱟ ᱵᱳᱠᱟᱨᱳ ᱥᱩᱨ ᱨᱮᱱᱟᱜ ᱵᱩᱨᱩ ᱨᱮᱱᱟᱜ ᱠᱟᱛᱷᱟ᱾ ᱱᱚᱣᱟ ᱵᱤᱥᱥᱚ ᱪᱚᱨᱟᱪᱚᱨ ᱡᱟᱦᱟᱸ ᱥᱤᱥᱤᱨᱡᱚᱱ ᱨᱟᱹᱲ ᱞᱟᱹᱭᱚᱜ ᱠᱟᱱᱟ, ᱚᱱᱟ ᱵᱳᱠᱟᱨᱳ ᱨᱮᱱᱟᱜ ᱵᱩᱨᱩ ᱛᱤᱱ ᱢᱟᱨᱟᱝ ᱚᱝᱥᱚ ᱠᱟᱱᱟ? ᱩᱱᱟᱹᱜ ᱢᱚᱦᱟᱫᱮᱥ ᱢᱮᱱᱟᱜᱼᱟ, ᱚᱱᱟ ᱢᱤᱫᱴᱟᱝ ᱢᱚᱦᱟᱫᱮᱥ ᱠᱷᱚᱱᱟᱜ ᱫᱮᱥ, ᱫᱮᱥ ᱠᱷᱚᱱᱟᱜ ᱛᱳᱢᱟᱨ ᱨᱟᱡᱽᱡᱚ, ᱨᱟᱡᱽᱡᱚ ᱠᱷᱚᱱᱟᱜ ᱡᱮᱞᱟ, ᱡᱮᱞᱟ ᱠᱷᱚᱱᱟᱜ ᱯᱤᱲ ᱯᱚᱧᱪᱟᱭᱮᱛ, ᱚᱱᱟ ᱢᱤᱫᱴᱟᱝ ᱡᱟᱭᱜᱟ ᱠᱟᱱᱟ᱾ ᱱᱚᱣᱟ ᱡᱩᱫᱤ ᱵᱤᱥᱥᱚ ᱪᱚᱨᱟᱪᱚᱨ ᱥᱤᱨᱡᱚᱱ ᱨᱮᱱᱟᱜ ᱢᱩᱞ ᱨᱟᱹᱲ ᱱᱚᱰᱮ ᱠᱷᱚᱱ ᱵᱚᱱ ᱞᱟᱹᱭᱟ, ᱛᱟᱦᱚᱞᱮ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟ ᱯᱷᱟᱣᱩᱞᱚᱜ ᱠᱟᱱᱟ, ᱟᱵᱚᱣᱟᱜ ᱱᱚᱣᱟ ᱵᱟᱭ ᱥᱟᱯᱳᱨᱴ ᱮᱫᱟ᱾ ᱵᱤᱥᱥᱚ ᱪᱚᱨᱟᱪᱚᱨ ᱨᱮ ᱱᱚᱣᱟ ᱠᱟᱛᱷᱟ ᱢᱤᱫᱴᱟᱝ ᱪᱮᱫ ᱩᱯᱚᱦᱟᱥ ᱨᱮ ᱛᱤᱸᱜᱩᱱ ᱠᱟᱱᱟ᱾ ᱵᱚᱞᱮ ᱥᱮ ᱠᱤ? ᱵᱤᱥᱥᱚ ᱨᱮ ᱡᱟᱦᱟᱸ ᱥᱤᱨᱡᱚᱱ ᱨᱮᱱᱟᱜ ᱠᱟᱛᱷᱟ ᱯᱮ ᱞᱟᱹᱭ ᱮᱫᱟ, ᱟᱫᱚ ᱯᱮ ᱞᱟᱹᱭ ᱱᱚᱰᱮ ᱠᱷᱚᱱ ᱵᱚᱸᱜᱟ ᱠᱚ ᱩᱛᱷᱟᱹᱱ ᱮᱱᱟ, ᱟᱨ ᱵᱟᱹᱠᱤ ᱛᱟᱦᱚᱞᱮ ᱚᱠᱟ ᱠᱷᱚᱱ ᱠᱚ ᱩᱛᱷᱟᱹᱱ ᱮᱱᱟ? ᱱᱚᱣᱟ ᱢᱤᱫ ᱱᱚᱢᱵᱚᱨ᱾ ᱞᱩᱜᱩ ᱵᱩᱨᱩ ᱨᱮᱱᱟᱜ ᱠᱟᱹᱢᱤ ᱦᱚᱨᱟ ᱵᱟᱨ ᱱᱚᱢᱵᱚᱨ ᱦᱩᱭᱩᱜ ᱠᱟᱱᱟ, ᱛᱤᱥ ᱮᱦᱚᱵ ᱟᱠᱟᱱᱟ? ᱟᱞᱮᱭᱟᱜ ᱜᱮᱭᱟᱱ ᱨᱮ ᱮᱦᱚᱵ, ᱟᱢᱟᱜ ᱫᱚ ᱵᱚᱭᱮᱥ ᱠᱚᱢ ᱜᱮᱛᱟᱢᱟ, ᱚᱱᱟ ᱵᱟᱢ ᱧᱮᱞ ᱟᱠᱟᱫᱟ, ᱟᱞᱮᱭᱟᱜ ᱜᱮᱭᱟᱱ ᱨᱮ ᱮᱦᱚᱵ ᱟᱠᱟᱱᱟ᱾ ᱤᱧ ᱞᱩᱜᱩ ᱵᱩᱨᱩ ᱨᱮ ᱚᱱᱮ ᱡᱚᱠᱷᱚᱱ ᱯᱳᱭᱞᱳ ᱮᱦᱚᱵᱚᱜ ᱠᱟᱱᱟ ᱞᱟᱞᱯᱩᱱᱤᱭᱟ ᱨᱮ, ᱤᱧ ᱯᱮ ᱫᱚᱢ ᱤᱧ ᱥᱮᱱ ᱠᱟᱱᱟ᱾ ᱵᱟᱝ ᱥᱮᱱ ᱠᱟᱛᱮ ᱱᱚᱣᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ ᱛᱚ᱾ ᱤᱧ ᱥᱮᱱ ᱟᱠᱟᱱᱟᱹᱧ, ᱛᱟᱦᱮᱸ ᱠᱟᱹᱱᱟᱹᱧ, ᱵᱟᱥᱟ ᱟᱠᱟᱱᱟᱹᱧ᱾ ᱚᱸᱰᱮᱱᱤᱡ ᱡᱟᱦᱟᱸᱭ ᱱᱚᱵᱤᱱ, ᱩᱱᱤ ᱵᱟᱹᱵᱩᱭ ᱛᱟᱦᱮᱸ ᱠᱟᱱᱟ, ᱱᱟᱭᱠᱮ ᱛᱮ, ᱩᱱᱤ ᱴᱷᱮᱱ ᱞᱮ ᱵᱟᱥᱟ ᱟᱠᱟᱱᱟ᱾ ᱱᱩᱭ ᱟᱞᱮ ᱱᱚᱣᱟ ᱫᱤᱥᱚᱢ ᱛᱮᱞᱮ ᱟᱹᱜᱩ ᱞᱮᱫᱮ, ᱩᱱᱤ ᱜᱤᱫᱽᱨᱟᱹ ᱞᱮ ᱟᱹᱜᱩ ᱞᱮᱫ ᱠᱚᱣᱟ, ᱛᱟᱦᱮᱸ ᱠᱟᱱᱟ᱾ ᱚᱱᱟ ᱵᱷᱤᱛᱨᱤ ᱨᱮ ᱤᱧ ᱵᱚᱞᱚ ᱟᱠᱟᱱᱟᱹᱧ, ᱪᱮᱫ ᱚᱸᱰᱮ ᱦᱩᱭᱩᱜ ᱠᱟᱱᱟ, ᱪᱮᱫ ᱵᱚᱸᱜᱟ ᱦᱩᱭᱩᱜ ᱠᱟᱱᱟ, ᱤᱧ ᱵᱟᱝ᱾ ᱱᱩᱠᱩ ᱡᱟᱦᱟᱸᱭ ᱚᱡᱷᱟ ᱠᱚ ᱚᱸᱰᱮ ᱫᱚ, ᱱᱩᱠᱩ ᱵᱚᱸᱜᱟ ᱠᱚ ᱨᱩᱢ ᱦᱚᱪᱚ ᱠᱚᱫᱚ, ᱜᱤᱫᱽᱨᱟᱹ ᱠᱚ ᱨᱩᱢ ᱦᱚᱪᱚ ᱠᱚᱫᱚ, ᱡᱮ ᱞᱩᱜᱩ ᱵᱩᱨᱩ ᱨᱮ ᱛᱤᱨᱭᱳ ᱥᱟᱰᱮ, ᱜᱷᱟᱱᱴᱟ ᱵᱟᱲᱮ ᱨᱮ ᱵᱟᱱᱟᱢ ᱥᱟᱰᱮ, ᱫᱮᱥᱮ ᱵᱚᱸᱜᱟ ᱠᱩᱲᱤ ᱟᱬᱜᱚ ᱦᱤᱡᱩᱜ ᱵᱮᱱ᱾ ᱚᱱᱠᱟ ᱚᱱᱟ ᱥᱮᱨᱮᱧ ᱠᱚ ᱥᱮᱨᱮᱧ ᱫᱟᱠᱚ, ᱟᱨ ᱢᱤᱫ ᱵᱟᱨ ᱦᱚᱲ ᱚᱱᱠᱟ ᱵᱚᱦᱚᱨᱚᱜ ᱠᱟᱱᱟ ᱠᱚ, ᱨᱩᱢᱩᱜ ᱠᱟᱱᱟ ᱠᱚ, ᱚᱱᱟ ᱦᱩᱭᱩᱜ ᱠᱟᱱᱟ᱾ ᱵᱟᱥᱛᱚᱵ ᱠᱷᱮᱛᱨᱮ ᱨᱮ ᱚᱸᱰᱮ ᱟᱬᱜᱚ ᱠᱟᱛᱮ ᱡᱚᱠᱷᱚᱱ ᱞᱟᱛᱟᱨ ᱞᱮ ᱥᱮᱱ ᱞᱮᱱᱟ, ᱢᱤᱫᱴᱟᱝ ᱦᱚᱲ, ᱚᱸᱰᱮᱱᱤᱡ ᱞᱳᱠᱟᱞ ᱦᱚᱲ, ᱩᱱᱤ ᱜᱟᱹᱭᱮ ᱜᱩᱯᱤᱭᱮᱫ ᱠᱚᱣᱟ᱾ ᱟᱫᱚ ᱟᱬᱜᱚ ᱠᱟᱛᱮ ᱩᱱᱤ ᱯᱩᱸᱜᱤ ᱠᱚᱞᱮ ᱮᱢᱟᱫᱮ ᱠᱷᱟᱱ, ᱩᱱᱤ ᱥᱚᱸᱜᱮ ᱯᱮᱲᱟᱭ ᱱᱮᱞᱟ, ᱠᱟᱹᱴᱤᱡ ᱟᱞᱮ ᱦᱚᱸ ᱛᱟᱲᱟᱢ ᱛᱮᱞᱮ ᱞᱟᱸᱜᱟ ᱟᱠᱟᱱᱟ, ᱵᱩᱨᱩ ᱞᱟᱛᱟᱨ ᱨᱮ ᱟᱬᱜᱚ ᱟᱠᱟᱱᱟ᱾ ᱟᱫᱚ ᱞᱟᱹᱭᱫᱟ, "ᱵᱟᱵᱫᱷᱚᱱ, ᱟᱢᱟᱜ ᱫᱚ ᱚᱲᱟᱜ ᱛᱤᱱ ᱥᱟᱺᱜᱤᱧ ᱛᱟᱢ?" ᱟᱨ ᱯᱩᱸᱜᱤ ᱮᱢᱟᱭ ᱠᱚ ᱦᱚᱲ ᱫᱚᱠᱚ ᱯᱮᱲᱟᱜ ᱜᱮᱭᱟ ᱠᱚ ᱫᱚᱢᱮ᱾ ᱟᱫᱚ ᱚᱱᱟ ᱴᱚᱞᱟ ᱨᱮ, ᱚᱱᱟ ᱞᱟᱛᱟᱨ ᱥᱮᱫ ᱤᱧᱟᱹᱜ ᱚᱲᱟᱜ ᱛᱤᱧ᱾ ᱛᱟᱦᱚᱞᱮ ᱱᱚᱣᱟ ᱫᱚ ᱛᱤᱥ ᱠᱷᱚᱱ ᱮᱦᱚᱵ ᱠᱟᱱᱟ? ᱵᱚᱞᱮ ᱱᱚᱰᱮ ᱞᱩᱜᱩ ᱟᱨ ᱞᱩᱜᱩ ᱵᱩᱰᱷᱤ, ᱞᱩᱜᱩ ᱵᱟᱵᱟ ᱵᱚᱞᱮ ᱵᱟᱨᱭᱟ ᱥᱟᱹᱫᱷᱩ ᱠᱤᱱ ᱛᱟᱦᱮᱸ ᱠᱟᱱᱟ᱾ ᱱᱩᱠᱤᱱ ᱞᱟᱛᱟᱨ ᱨᱮᱠᱤᱱ ᱟᱬᱜᱚ ᱟᱠᱟᱱᱟ, ᱟᱬᱜᱚ ᱠᱟᱛᱮ ᱦᱚᱲ ᱠᱤᱱ ᱨᱟᱱ ᱦᱚᱴᱚ ᱠᱤᱱ ᱮᱢᱟ ᱠᱚ ᱠᱟᱱ ᱛᱟᱦᱮᱸᱫ, ᱟᱨᱚ ᱱᱚᱛᱮ ᱠᱤᱱ ᱦᱮᱡ ᱠᱟᱱ ᱛᱟᱦᱮᱸᱫ᱾ ᱟᱫᱚ ᱱᱩᱭ ᱟᱹᱰᱤ ᱫᱤᱱ ᱯᱚᱨ, ᱚᱱᱟ ᱫᱚ ᱟᱞᱮ ᱜᱤᱫᱽᱨᱟᱹ ᱦᱚᱯᱚᱱ ᱨᱮᱱᱟᱜ ᱠᱟᱛᱷᱟ ᱠᱟᱱᱟ᱾ ᱱᱤᱛᱚᱜ ᱱᱚᱜᱼᱚᱭ ᱠᱤᱪᱷᱩ ᱫᱤᱱ ᱦᱚᱨ ᱠᱷᱟᱱ ᱜᱮ ᱱᱩᱠᱩ ᱱᱚᱣᱟ ᱠᱟᱨᱛᱤᱠ ᱨᱮᱱᱟᱜ ᱯᱩᱨᱱᱤᱢᱟ ᱠᱩᱱᱟᱹᱢᱤ ᱨᱮ ᱫᱚᱢᱮ ᱜᱟᱹᱨᱩᱢ ᱜᱟᱹᱨᱩᱢ ᱦᱚᱲ ᱠᱚ ᱦᱤᱡᱩᱜ ᱠᱟᱱᱟ᱾ ᱟᱫᱚ ᱚᱱᱟ ᱠᱚ ᱞᱟᱹᱭᱫᱟ ᱩᱱᱠᱩ ᱞᱩᱜᱩ ᱵᱩᱨᱩ ᱟᱨ ᱞᱩᱜᱩ ᱟᱭᱳ ᱠᱟᱱᱟ ᱠᱤᱱ, ᱡᱮ ᱞᱩᱜᱩ ᱟᱭᱳ, ᱞᱩᱜᱩ ᱟᱭᱳᱣᱟᱜ ᱱᱩᱠᱩ ᱚᱱᱟ ᱠᱚ ᱵᱚᱸᱜᱟ ᱵᱩᱨᱩᱭᱮᱫᱟ᱾ ᱪᱮᱫ ᱠᱚ ᱵᱚᱸᱜᱟᱭᱮᱫᱟ? ᱞᱟᱛᱟᱨ ᱠᱷᱚᱱᱟᱜ ᱱᱟᱲᱠᱳᱞ ᱠᱚ ᱤᱫᱤᱭᱮᱫᱟ ᱵᱩᱜᱤᱛᱮ, ᱱᱩᱠᱩᱞ ᱫᱟᱱᱟ ᱠᱚ ᱤᱫᱤᱭᱮᱫᱟ᱾ ᱚᱱᱮ ᱟᱞᱮ ᱦᱚᱸ ᱠᱚ ᱚᱱᱠᱟ ᱠᱚ ᱮᱢᱟᱫ ᱞᱮᱭᱟ, ᱟᱞᱮ ᱦᱚᱸ ᱚᱱᱠᱟ ᱞᱮ ᱱᱟᱣᱟ ᱦᱚᱲ ᱞᱮ ᱪᱟᱞᱟᱣ ᱦᱩᱭᱩᱜ ᱠᱟᱱᱟ, ᱧᱮᱞ ᱦᱩᱭᱩᱜ ᱠᱟᱱᱟ ᱪᱮᱫ ᱠᱟᱱᱟ᱾ ᱚᱸᱰᱮ ᱥᱮᱱ ᱠᱟᱛᱮ ᱱᱟᱲᱠᱳᱞ ᱠᱚ ᱯᱚᱥᱟᱜ ᱮᱫᱟ, ᱟᱨ ᱚᱱᱛᱮ ᱦᱚᱲ ᱠᱚ ᱞᱟᱭᱤᱱ ᱠᱟᱱᱟ ᱠᱚ ᱵᱷᱤᱛᱨᱤ ᱨᱮ ᱪᱮᱫ ᱡᱮ ᱦᱩᱭᱩᱜ ᱠᱟᱱᱟ᱾ ᱛᱟᱵ ᱟᱞᱮ ᱦᱚᱸᱞᱮ ᱪᱟᱞᱟᱣ ᱠᱟᱛᱮ ᱚᱵᱚᱥᱥᱳᱭ ᱞᱮ ᱵᱚᱞᱚᱭᱮᱱᱟ᱾ ᱱᱩᱠᱩᱞ ᱫᱟᱱᱟ ᱠᱚ ᱚᱸᱰᱮ ᱠᱚ ᱮᱢ ᱮᱫᱟ ᱠᱚ, ᱡᱚᱵᱟ ᱵᱟᱦᱟ ᱠᱚ ᱮᱢ ᱮᱫᱟ᱾ ᱩᱱᱠᱩ ᱫᱤᱠᱩᱣᱟᱜ ᱡᱮᱢᱚᱱ ᱦᱤᱱᱫᱩ ᱫᱷᱚᱨᱚᱢ ᱨᱮᱱᱟᱜ ᱚᱱᱟ ᱤᱭᱟᱹ ᱠᱚ ᱥᱟᱡᱟᱣ ᱫᱚ, ᱰᱟᱞᱟ ᱠᱚ ᱥᱟᱡᱟᱣ ᱫᱚ, ᱚᱱᱠᱟ ᱰᱟᱞᱟ ᱢᱤᱫᱴᱟᱝ ᱢᱤᱫᱴᱟᱝ ᱥᱟᱡᱟᱣ ᱠᱟᱛᱮ ᱠᱚ ᱟᱹᱠᱷᱨᱤᱧ ᱮᱫᱟ᱾ ᱟᱨ ᱟᱞᱮ ᱦᱚᱸᱞᱮ ᱯᱳᱭᱞᱳ ᱫᱚᱞᱮ ᱦᱟᱛᱟᱣ ᱠᱟᱫᱟ, ᱯᱚᱨᱮ ᱫᱚ ᱵᱟᱞᱮ ᱦᱟᱛᱟᱣ ᱞᱮᱫᱟ, ᱯᱚᱨᱮ ᱥᱮᱨᱢᱟ ᱠᱚᱨᱮ ᱫᱚ ᱵᱟᱞᱮ ᱦᱟᱛᱟᱣ ᱞᱮᱫᱟ᱾ ᱛᱟᱦᱚᱞᱮ ᱪᱟᱞᱟᱣ ᱠᱟᱱᱟ, ᱟᱞᱮ ᱥᱚᱸᱜᱮ ᱛᱮ ᱧᱮᱞᱮᱫ ᱠᱚ ᱚᱱᱟ ᱥᱚᱵᱩᱡ ᱫᱷᱚᱨᱚᱱ ᱦᱤᱱᱫᱩᱥᱛᱟᱱᱤ ᱯᱷᱮᱴᱴᱤ ᱛᱚᱞ ᱠᱟᱛᱮ ᱱᱩᱠᱩ ᱦᱤᱱᱫᱩᱥᱛᱟᱱᱤ ᱠᱚ ᱪᱟᱞᱟᱜ ᱠᱟᱱᱟ, "ᱞᱩᱜᱩ ᱵᱟᱵᱟ ᱯᱟᱨ ᱠᱚᱨᱮᱜᱟ, ᱞᱩᱜᱩ ᱢᱟᱭᱟ ᱯᱟᱨ ᱠᱚᱨᱮᱜᱟ, ᱞᱩᱜᱩ ᱵᱟᱵᱟ ᱠᱤ ᱡᱚᱭ, ᱞᱩᱜᱩ ᱢᱟᱭᱟ ᱠᱤ ᱡᱚᱭ᱾" ᱟᱫᱚ ᱟᱞᱮ ᱨᱮᱱ ᱡᱟᱦᱟᱸᱭ ᱞᱮ ᱛᱟᱦᱮᱸ ᱠᱟᱱᱟᱞᱮ, ᱟᱞᱮ ᱵᱟᱨᱭᱟ ᱜᱟᱹᱰᱤ ᱛᱮᱞᱮ ᱪᱟᱞᱟᱣᱱᱟ, ᱴᱟᱴᱟ ᱥᱩᱢᱳ ᱛᱮ ᱪᱟᱞᱟᱣᱱᱟ᱾ ᱟᱞᱮ, "ᱮ ᱵᱟᱵᱟ, ᱱᱚᱣᱟ ᱫᱚ ᱟᱵᱚ ᱛᱟᱨᱠᱮᱥᱥᱚᱨ ᱨᱮᱱᱟᱜ ᱦᱟᱱᱟ ᱵᱷᱳᱞᱮ ᱵᱟᱵᱟ ᱯᱟᱨ ᱠᱚᱨᱮᱜᱟ ᱞᱮᱠᱟ ᱠᱚ ᱞᱟᱹᱭᱮᱫ ᱫᱚᱭᱟ᱾" ᱛᱟᱦᱚᱞᱮ ᱚᱱᱟ ᱦᱩᱭᱩᱜ ᱠᱟᱱᱟ ᱟᱵᱚᱣᱟᱜ ᱵᱤᱫᱷᱟᱱ᱾ ᱚᱸᱰᱮ ᱦᱚᱲ ᱦᱮᱡ ᱠᱟᱛᱮ ᱠᱚ ᱡᱟᱣᱨᱟᱭᱮᱱᱟ ᱦᱟᱱᱛᱮ ᱱᱟᱛᱮ, ᱱᱩᱭ ᱚᱠᱚᱭ ᱠᱚ ᱱᱚᱣᱟ ᱠᱚ ᱡᱳᱜ ᱠᱮᱫᱟ ᱠᱚ, ᱛᱤᱱ ᱥᱤᱱᱟᱜ ᱞᱟᱦᱟ ᱠᱟᱱᱟ᱾ ᱛᱟᱦᱚᱞᱮ ᱩᱱᱤ ᱦᱟᱲᱟᱢᱟᱜ ᱡᱟᱦᱟᱸ ᱟᱭ ᱩᱢᱟᱹᱱ ᱞᱮᱠᱟᱛᱮ ᱱᱚᱣᱟ ᱫᱚ ᱛᱮᱦᱮᱧ ᱠᱷᱚᱱᱟᱜ ᱢᱟᱱᱮ ᱢᱚᱴᱟᱢᱩᱴᱤ ᱩᱱᱤ ᱥᱚᱢᱚᱭ ᱡᱟᱦᱟᱸ ᱤᱧ 10 ᱵᱚᱪᱷᱚᱨ ᱞᱟᱦᱟ ᱨᱤᱧ ᱪᱟᱞᱟᱣᱱᱟ, ᱟᱡ ᱮ ᱞᱟᱹᱭᱫᱟ 4 ᱥᱮᱨᱢᱟ ᱢᱟᱦᱟ ᱠᱷᱚᱱ ᱱᱚᱣᱟ ᱮᱦᱚᱵ ᱟᱠᱟᱱᱟ᱾ ᱛᱟᱦᱚᱞᱮ ᱚᱱᱟ ᱞᱟᱦᱟ ᱨᱮᱫᱚ ᱱᱚᱣᱟ ᱡᱤᱱᱤᱥ ᱵᱟᱝ ᱮᱦᱚᱵ ᱞᱮᱱᱟ ᱪᱮᱫᱟᱜ? ᱢᱤᱫ ᱱᱚᱢᱵᱚᱨ᱾ ᱫᱤᱛᱤᱭᱚᱛ ᱦᱩᱭᱩᱜ ᱠᱟᱱᱟ, ᱢᱤᱫᱴᱟᱝ ᱦᱚᱲᱟᱜ ᱡᱟᱦᱟᱸ ᱨᱮᱠᱚ ᱜᱟᱹᱨᱩᱢ ᱜᱟᱹᱨᱩᱢ ᱠᱚ ᱡᱟᱣᱨᱟᱭᱮᱱᱟ ᱛᱮᱜᱮ ᱢᱤᱫᱴᱟᱝ ᱫᱷᱚᱨᱚᱢ ᱫᱚ ᱟᱵᱚᱣᱟᱜ ᱚᱸᱰᱮ ᱫᱚ ᱵᱟᱭ ᱥᱟᱨᱴᱤᱯᱷᱟᱭ ᱫᱟᱲᱮᱭᱟᱜᱼᱟ᱾ ᱟᱵᱚ ᱢᱟ ᱱᱚᱜᱼᱚᱭ ᱱᱤᱛᱚᱜ ᱱᱚᱜᱼᱚᱭ ᱵᱚᱲᱚ ᱫᱤᱱ ᱨᱮ ᱱᱚᱰᱮ ᱵᱮᱱᱰᱮᱞ ᱪᱟᱨᱪ ᱨᱮ ᱢᱮᱱᱟᱜᱼᱟ, ᱱᱚᱛᱮ ᱨᱮ ᱦᱟᱱᱛᱮ ᱠᱟᱱᱞᱟ ᱪᱟᱨᱪ ᱢᱮᱱᱟᱜᱼᱟ, ᱯᱟᱺᱰᱩᱣᱟᱹ ᱨᱮ ᱪᱟᱨᱪ ᱢᱮᱱᱟᱜᱼᱟ, ᱫᱚᱢᱮ ᱜᱟᱹᱨᱩᱢ ᱜᱟᱹᱨᱩᱢ ᱟᱵᱚ ᱦᱚᱲ ᱠᱚ ᱪᱟᱞᱟᱜ ᱠᱟᱱᱟ᱾ ᱥᱮ ᱢᱟᱱᱮ ᱛᱤᱞ ᱫᱚᱦᱚ ᱨᱮᱱᱟᱜ ᱡᱟᱭᱜᱟ ᱵᱟᱢ, ᱡᱟᱸᱜᱟ ᱫᱚᱦᱚ ᱨᱮᱱᱟᱜ ᱡᱟᱭᱜᱟ ᱵᱟᱢ ᱧᱟᱢᱟ᱾ ᱫᱩᱢᱠᱟᱹ ᱨᱮᱱᱟᱜ ᱯᱷᱟᱹᱥᱤᱭᱟᱹ ᱫᱟᱝᱜᱟᱞ ᱨᱮ ᱚᱸᱰᱮ ᱪᱟᱨᱪ ᱢᱮᱱᱟᱜᱼᱟ, ᱤᱧ ᱛᱟᱦᱮᱸ ᱠᱟᱱᱟ, ᱧᱮᱞ ᱠᱟᱹᱫᱟᱹᱧ, ᱚᱸᱰᱮ ᱢᱟ ᱵᱚᱲᱚ ᱫᱤᱱ ᱦᱤᱞᱳᱜ ᱮᱠᱮᱱ ᱟᱵᱚ ᱦᱚᱲ ᱟᱨ ᱦᱚᱲ᱾ ᱛᱟᱦᱚᱞᱮ ᱚᱱᱟ ᱟᱵᱚᱣᱟᱜ ᱫᱷᱚᱨᱚᱢ ᱠᱟᱱᱟ ᱠᱤ? ᱟᱵᱚᱣᱟᱜ ᱜᱟᱲ ᱠᱟᱱᱟ? ᱵᱟᱝ ᱠᱟᱱᱟ᱾ ᱛᱟᱦᱚᱞᱮ ᱚᱱᱟ ᱞᱮᱠᱟᱛᱮ ᱟᱵᱚ ᱞᱩᱜᱩ ᱵᱟᱵᱟ, ᱞᱩᱜᱩ ᱟᱭᱳᱣᱟᱜ ᱡᱩᱫᱤ ᱟᱵᱚᱨᱮᱱ ᱜᱮ ᱵᱚᱸᱜᱟ ᱠᱤᱱ ᱦᱩᱭᱩᱜᱼᱟ, ᱤᱧ ᱫᱚ ᱠᱳᱱᱳ ᱵᱮᱯᱟᱨ ᱱᱚᱣᱟ ᱫᱚ ᱡᱮ ᱚᱱᱟ ᱵᱤᱨᱳᱫᱷ ᱤᱫᱟᱹᱧ ᱥᱮᱧ ᱵᱟᱹᱲᱤᱡ ᱮᱫᱟ, ᱚᱱᱠᱟᱱ ᱠᱟᱛᱷᱟ ᱫᱚ ᱵᱟᱹᱧ ᱞᱟᱹᱭᱫᱟ᱾ ᱤᱧ ᱫᱚ ᱡᱚᱢᱥᱤᱢ ᱵᱤᱱᱛᱤ ᱨᱮᱱᱟᱜ ᱦᱤᱥᱟᱹᱵ ᱨᱮ ᱟᱵᱚ ᱚᱠᱟ ᱠᱟᱛᱷᱟᱭ ᱞᱟᱹᱭᱫᱟ, ᱚᱱᱟ ᱠᱟᱛᱷᱟᱧ ᱵᱮᱠᱠᱷᱟᱭᱮᱫᱟ᱾ ᱚᱱᱟ ᱛᱮᱜᱮ ᱛᱚ ᱥᱚᱢᱟᱡᱽ ᱪᱟᱞᱟᱜᱼᱟ, ᱵᱟᱠᱷᱟᱱ ᱪᱤᱠᱟᱹᱛᱮ ᱪᱟᱞᱟᱜᱼᱟ? ᱚᱸᱰᱮ ᱢᱚᱱᱮ ᱠᱟᱜ ᱢᱮ ᱱᱤᱛᱚᱜ ᱩᱱᱠᱩ ᱤᱭᱟᱹ ᱠᱚ ᱵᱮᱱᱟᱣ ᱠᱮᱫᱟ, ᱛᱳᱢᱟᱨ ᱥᱤᱵ ᱢᱚᱱᱫᱤᱨ ᱠᱚ ᱵᱮᱱᱟᱣ ᱠᱟᱫᱟ᱾ ᱵᱮᱱᱟᱣ ᱠᱟᱫᱟ ᱠᱚ ᱛᱚ, ᱪᱤᱠᱟᱹ ᱛᱮᱠᱚ ᱵᱮᱱᱟᱣ ᱠᱮᱫᱟ? ᱟᱵᱚᱣᱟᱜ ᱡᱩᱫᱤ ᱱᱚᱣᱟ ᱟᱵᱚᱣᱟᱜ ᱫᱷᱚᱨᱚᱢ ᱨᱮᱱᱟᱜ ᱥᱤᱥᱤᱨᱡᱚᱱ ᱨᱟᱹᱲ ᱚᱸᱰᱮ ᱜᱮ ᱦᱩᱭ ᱠᱚᱜᱼᱟ, ᱩᱱᱠᱩ ᱵᱮᱱᱟᱣ ᱫᱟᱲᱮᱭᱟᱜ ᱠᱮᱭᱟ? ᱚᱸᱰᱮ ᱠᱚ ᱦᱚᱱᱩᱢᱟᱱ ᱢᱚᱱᱫᱤᱨ ᱦᱩᱭ ᱠᱟᱱᱟ, ᱱᱚᱛᱮ ᱤᱭᱟᱹ ᱠᱚ ᱩᱫᱩᱜ ᱮᱫᱟ ᱠᱚ, ᱪᱤᱠᱟᱹ ᱛᱮᱠᱚ ᱵᱮᱱᱟᱣ ᱠᱮᱫᱟ? ᱚᱸᱰᱮ ᱠᱚ ᱵᱟᱵᱚᱱ ᱯᱨᱚᱛᱤᱵᱟᱫ ᱫᱟᱲᱮᱭᱟᱫᱟ ᱛᱚ᱾ ᱩᱱᱠᱩ ᱠᱚ ᱞᱟᱹᱭᱫᱟ, "না, এটা আমাদের, আগে থেকে এটা ছিলই।" ᱛᱟᱦᱚᱞᱮ ᱚᱱᱟ ᱞᱮᱠᱟᱛᱮ ᱟᱵᱚ ᱱᱚᱜᱼᱚᱭ ᱡᱩᱫᱤ ᱞᱩᱜᱩ ᱵᱟᱵᱟ, ᱞᱩᱜᱩ ᱟᱭᱳᱣᱟᱜ ᱡᱩᱫᱤ ᱟᱵᱚ ᱵᱚᱸᱜᱟ ᱠᱤᱱ ᱛᱟᱦᱮᱸ ᱠᱚᱜᱼᱟ, ᱛᱟᱦᱚᱞᱮ ᱛᱚ ᱟᱵᱚ ᱥᱚᱢᱟᱡᱽ ᱨᱮ ᱱᱩᱠᱤᱱᱟᱜ ᱠᱷᱚᱸᱰ ᱛᱟᱦᱮᱱᱟ ᱛᱚ, ᱥᱮ ᱪᱮᱫ? ᱠᱷᱚᱸᱰ ᱛᱟᱦᱮᱱᱟ ᱛᱚ? ᱟᱵᱚ ᱢᱟ ᱦᱤᱡᱩᱜ ᱠᱟᱱᱟ, ᱟᱵᱚ ᱜᱩᱞᱟᱹᱴ ᱠᱷᱚᱸᱰ ᱛᱟᱦᱮᱱ ᱛᱟᱵᱚᱱᱟ᱾ ᱟᱵᱚ ᱱᱤᱨᱟᱢᱤᱥᱟᱥᱤ ᱠᱳᱱᱳ ᱵᱚᱸᱜᱟ ᱟᱵᱚᱨᱮᱱ ᱵᱟᱹᱱᱩᱜ ᱠᱚᱣᱟ᱾ ᱟᱵᱚ ᱵᱚᱸᱜᱟ ᱢᱟᱱᱮ ᱫᱟᱲᱮ ᱢᱮᱱᱟᱜ ᱠᱚᱣᱟ᱾ ᱟᱵᱚ ᱦᱚᱲ ᱱᱤᱨᱟᱢᱤᱥᱟᱥᱤ ᱦᱚᱲ ᱵᱟᱹᱱᱩᱜ ᱵᱚᱱᱟ᱾ ᱟᱵᱚ ᱡᱚᱠᱷᱚᱱ ᱢᱤᱫᱴᱟᱝ ᱵᱷᱟᱸᱰᱟᱱᱚᱜᱼᱟ ᱵᱚᱱ, ᱫᱟᱲᱮ ᱵᱚᱱ ᱠᱩᱴᱟᱹᱢ ᱠᱚᱣᱟ᱾ ᱡᱟᱱᱟᱢᱚᱜᱼᱟ ᱵᱚᱱ, ᱩᱱ ᱨᱮᱦᱚᱸ ᱢᱤᱫᱴᱟᱝ ᱥᱤᱢ ᱜᱚᱡ ᱠᱟᱛᱮ ᱢᱟᱹᱭ ᱵᱚᱱ ᱡᱚᱢ ᱦᱚᱪᱚᱭᱮᱭᱟ᱾ ᱟᱵᱚ ᱵᱚᱸᱜᱟᱜ ᱟᱵᱚᱱ, ᱥᱤᱢ ᱵᱚᱱ ᱪᱷᱮᱫ ᱠᱚᱣᱟ᱾ ᱛᱟᱭ ᱛᱚ? ᱟᱵᱚ ᱦᱚᱲ ᱫᱚ ᱱᱤᱨᱟᱢᱤᱥᱟᱥᱤ ᱦᱚᱲ ᱪᱮᱫ ᱦᱚᱸ ᱵᱟᱹᱱᱩᱜ ᱠᱚᱣᱟ᱾ ᱢᱤᱫᱴᱟᱝ ᱪᱮᱫᱟᱜ? ᱟᱵᱚ ᱫᱚ ᱥᱤᱢ ᱵᱚᱸᱜᱟ ᱠᱟᱛᱮᱫ ᱵᱚᱱ, ᱟᱵᱚ ᱢᱟᱜᱽ ᱥᱤᱢ ᱨᱮᱵᱚᱱ ᱥᱩᱯᱨᱩᱫᱚᱜ ᱠᱷᱟᱹᱛᱤᱨ ᱛᱮ, ᱟᱵᱚ ᱥᱟᱨᱟ ᱵᱚᱪᱷᱚᱨ ᱫᱷᱚᱨᱮ ᱥᱤᱢ ᱫᱚ ᱟᱵᱚᱨᱮᱱ ᱥᱟᱶ ᱡᱤᱭᱟᱹᱞᱤ ᱠᱟᱱᱟ ᱠᱚ, ᱟᱵᱚ ᱵᱚᱱ ᱥᱤᱢ ᱵᱚᱱ ᱡᱚᱢ ᱨᱮᱱᱟᱜ ᱟᱹᱭᱫᱟᱹᱨ ᱵᱚᱱ ᱧᱟᱢᱟ, ᱵᱚᱸᱜᱟ ᱯᱨᱚᱥᱟᱫ ᱵᱚᱱ ᱧᱟᱢᱟ, ᱵᱚᱸᱜᱟ ᱠᱚᱣᱟ ᱵᱚᱱ ᱛᱚᱵᱮ ᱛᱚᱵᱚᱱ ᱡᱚᱢᱟ᱾ ᱢᱮᱨᱚᱢ ᱵᱚᱱ ᱢᱟᱜ ᱠᱚᱣᱟ, ᱢᱮᱨᱚᱢ ᱵᱚᱱ ᱟᱵᱚ ᱱᱚᱣᱟ ᱚᱲᱮ ᱨᱮ ᱮᱢ ᱠᱚᱣᱟ, ᱚᱱᱟ ᱠᱟᱛᱮ ᱟᱵᱚ ᱵᱚᱸᱜᱟ ᱨᱮᱱᱟᱜ, ᱢᱮᱨᱚᱢ ᱨᱮᱱᱟᱜ ᱡᱤᱞ ᱡᱚᱢ ᱨᱮᱱᱟᱜ ᱟᱹᱭᱫᱟᱹᱨ ᱵᱚᱱ ᱧᱟᱢᱟ᱾ ᱛᱟᱦᱚᱞᱮ ᱱᱚᱜᱼᱚ ᱱᱚᱝᱠᱟ ᱞᱮᱠᱟᱛᱮ ᱱᱩᱠᱤᱱ ᱡᱩᱫᱤ ᱞᱩᱜᱩ ᱵᱟᱵᱟ, ᱞᱩᱜᱩ ᱟᱭᱳ ᱟᱵᱚᱨᱮᱱ ᱡᱩᱫᱤ ᱫᱟᱲᱮ, ᱟᱵᱚᱨᱮᱱ ᱡᱩᱫᱤ ᱫᱤᱥᱚᱢ ᱵᱚᱸᱜᱟ ᱠᱤᱱ ᱦᱩᱭ ᱠᱚᱜᱼᱟ ᱥᱟᱱᱛᱟᱲ ᱡᱟᱹᱛᱤ ᱨᱮᱱ, ᱛᱟᱦᱚᱞᱮ ᱱᱚᱜᱼᱚ ᱱᱚᱣᱟ ᱡᱟᱭᱜᱟ ᱨᱮ ᱟᱵᱚ ᱚᱠᱟᱨᱮ ᱱᱩᱠᱤᱱᱟᱜ ᱠᱷᱚᱸᱰ ᱛᱟᱦᱮᱸᱭᱮᱱᱟ? ᱚᱠᱟ ᱪᱤᱞᱤ ᱛᱟᱹᱠᱤᱱ ᱫᱟᱲᱮ? ᱵᱟᱹᱱᱩᱜ ᱟᱱ᱾ ᱞᱩᱜᱩ ᱵᱟᱵᱟ, ᱞᱩᱜᱩ ᱟᱭᱳ ᱵᱚᱞᱮ ᱠᱳᱱᱳ ᱵᱚᱸᱜᱟ ᱵᱟᱹᱱᱩᱜ ᱠᱤᱱᱟ᱾ ᱞᱩᱜᱩ ᱵᱩᱨᱩ ᱜᱷᱟᱱᱴᱟ ᱵᱟᱲᱮ, ᱱᱚᱣᱟ ᱫᱚ ᱟᱵᱚ ᱥᱤᱥᱤᱨᱡᱚᱱ ᱨᱮᱱᱟᱜ ᱢᱤᱫᱴᱟᱝ ᱢᱤᱛᱷᱳᱞᱚᱡᱤ ᱠᱟᱱᱟ᱾ ᱢᱤᱛᱷᱳᱞᱚᱡᱤ ᱫᱚ ᱵᱟᱥᱛᱚᱵ ᱨᱮ ᱯᱟᱸᱡᱟ ᱛᱮᱫᱚ ᱵᱟᱢ ᱧᱟᱢᱟ᱾ ᱴᱷᱤᱠ ᱟᱪᱷᱮ, ᱚᱱᱮ ᱚᱱᱟ ᱦᱚᱛᱮᱡ ᱛᱮ ᱱᱚᱣᱟ ᱨᱮᱱᱟᱜ ᱡᱟᱦᱟᱸ ᱠᱟᱛᱷᱟ ᱠᱟᱱ ᱫᱚ, ᱱᱚᱣᱟ ᱫᱚ ᱟᱵᱚ ᱵᱩᱡᱽ ᱦᱩᱭᱩᱜᱼᱟ᱾ ᱟᱵᱚ ᱡᱚᱢᱥᱤᱢ ᱵᱤᱱᱛᱤ ᱪᱮᱫ ᱮ ᱞᱟᱹᱭᱫᱟ? ᱡᱚᱢᱥᱤᱢ ᱵᱤᱱᱛᱤ ᱞᱩᱜᱩ ᱵᱟᱵᱟ, ᱞᱩᱜᱩ ᱟᱭᱳ ᱵᱚᱞᱮ ᱠᱳᱱᱳ ᱵᱚᱸᱜᱟ ᱵᱟᱭ ᱥᱟᱯᱳᱨᱴ ᱮᱫᱟ᱾ ᱞᱩᱜᱩ ᱵᱩᱨᱩᱭ ᱥᱟᱯᱳᱨᱴ ᱮᱫᱟ᱾ ᱞᱩᱜᱩ ᱵᱩᱨᱩ ᱫᱚ ᱪᱮᱫ ᱟᱯᱟᱞᱮᱫ ᱠᱟᱱᱟ? ᱚᱱᱟ ᱵᱮᱥ ᱨᱮ ᱢᱤᱫᱴᱟᱝ ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ᱾ ᱛᱟᱦᱚᱞᱮ ᱞᱩᱜᱩ ᱵᱩᱨᱩ ᱨᱮ ᱪᱮᱫ ᱢᱮᱱᱟᱜᱼᱟ? ᱰᱷᱚᱸᱰᱚᱨ ᱢᱮᱱᱟᱜᱼᱟ᱾ ᱪᱮᱫ ᱛᱮ ᱛᱮᱱ ᱢᱮᱱᱟᱜᱼᱟ? ᱫᱷᱤᱨᱤ ᱜᱚᱲᱥᱤᱱᱤ ᱠᱟᱯᱟᱴ ᱛᱮ ᱛᱮᱱ ᱛᱟᱦᱮᱸ ᱠᱟᱱᱟ᱾ ᱴᱷᱟᱹᱠᱩᱨ ᱟᱹᱪᱩᱨ ᱠᱟᱛᱮ ᱱᱚᱣᱟ ᱠᱷᱩᱞᱟᱹᱣ ᱠᱮᱫᱟᱭ᱾ ᱟᱵᱚ ᱦᱚᱲ ᱛᱟᱞᱟᱨᱮ ᱱᱚᱣᱟ ᱟᱵᱚᱣᱟᱜ ᱥᱯᱟᱭᱱᱟᱞ ᱠᱚᱨᱰ ᱛᱮ, ᱟᱵᱚᱣᱟᱜ ᱡᱤᱣᱤ ᱛᱮ ᱱᱚᱣᱟ ᱴᱩᱰᱟᱹᱝ ᱟᱠᱟ ᱜᱮ ᱢᱮᱱᱟᱜᱼᱟ᱾ ᱱᱚᱣᱟ ᱨᱮᱱᱟᱜ ᱠᱚᱱᱥᱮᱯᱴ ᱨᱮ ᱟᱵᱚ ᱦᱚᱲ ᱵᱩᱡᱷᱟᱹᱣ ᱨᱮ, ᱟᱵᱚ ᱢᱤᱛᱷᱳᱞᱚᱡᱤ ᱨᱮᱱᱟᱜ ᱦᱟᱭ ᱛᱷᱤᱝᱠᱤᱝ ᱢᱤᱛᱷᱳᱞᱚᱡᱤ ᱠᱟᱱᱟ, ᱱᱚᱣᱟ ᱵᱩᱡᱽ ᱦᱩᱭᱩᱜᱼᱟ ᱡᱮ ᱡᱤᱣᱤ ᱛᱟᱞᱟᱨᱮ ᱴᱷᱟᱹᱠᱩᱨ ᱢᱮᱱᱟᱭᱟ᱾ ᱛᱟᱦᱚᱞᱮ ᱞᱩᱜᱩ ᱵᱩᱨᱩ ᱱᱚᱣᱟ ᱜᱮ ᱰᱷᱚᱸᱰᱚᱨ ᱢᱮᱱᱟᱜᱼᱟ, ᱱᱚᱣᱟ ᱨᱮᱜᱮ ᱢᱟᱱᱮ ᱛᱳᱢᱟᱨ ᱢᱟᱹᱨᱥᱤ ᱦᱟᱯᱟ ᱢᱮᱱᱟᱜᱼᱟ, ᱥᱯᱟᱭᱱᱟᱞ ᱠᱚᱨᱰ ᱢᱮᱱᱟᱜᱼᱟ᱾ ᱛᱚᱲᱮ ᱛᱮ ᱴᱩᱰᱟᱹᱝ ᱟᱭ ᱦᱮ ᱛᱤᱨᱭᱳ ᱛᱮ ᱜᱮᱢᱮᱧ, ᱢᱟᱱᱮ ᱛᱩᱱᱩᱢ ᱞᱮᱠᱷᱟᱱ ᱵᱚᱱ ᱱᱚᱣᱟ ᱛᱚᱲᱮ ᱛᱮ, ᱢᱟᱱᱮ ᱚᱱᱟ ᱥᱤᱨᱟ ᱩᱯᱚᱥᱤᱨᱟ ᱛᱮ ᱜᱮᱢᱮᱧ ᱜᱮᱢᱮᱧ ᱱᱩᱭ ᱫᱚ ᱴᱩᱰᱟᱹᱝᱚᱜ ᱠᱟᱱ ᱜᱮᱭᱟ᱾ ᱱᱚᱣᱟ ᱠᱚᱱᱥᱮᱯᱴ ᱨᱮᱱᱟᱜ ᱠᱟᱛᱷᱟ ᱨᱮ, ᱱᱚᱣᱟ ᱠᱚᱢᱯᱮᱨᱮᱴᱤᱵᱷ ᱥᱴᱮᱴᱢᱮᱱᱴ ᱨᱮ ᱱᱚᱣᱟ ᱠᱟᱛᱷᱟᱧ ᱞᱟᱹᱭᱫᱟ᱾ ᱛᱟᱦᱚᱞᱮ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱠᱟᱛᱷᱟ᱾ ᱢᱟ ᱟᱫᱚ᱾ ᱦᱳᱭ, ᱟᱫᱚ ᱱᱚᱰᱮ ᱦᱟᱸᱜ ᱦᱳᱭᱛᱳ ᱥᱟᱶᱛᱟ ᱮᱵᱷᱮᱱ ᱦᱚᱸ ᱵᱟᱭ ᱵᱟᱲᱟᱭᱟ, ᱠᱩᱞᱤ ᱡᱚᱝ ᱠᱟᱱᱟᱭ, ᱡᱮᱦᱮᱛᱩᱢ ᱞᱟᱹᱭ ᱠᱮᱜᱼᱟ ᱡᱮ ᱞᱩᱜᱩ ᱵᱟᱵᱟ ᱞᱩᱜᱩ ᱟᱭᱳ ᱫᱚ ᱠᱷᱚᱲ ᱵᱟᱹᱱᱩᱜᱼᱟ, ᱚᱱᱟ ᱪᱤᱠᱟᱹ ᱟᱵᱚᱨᱮᱱ ᱵᱚᱸᱜᱟ ᱫᱚᱠᱤᱱ ᱵᱟᱝ ᱠᱟᱱᱟ᱾ ᱢᱮᱱᱠᱷᱟᱱ ᱱᱚᱣᱟ ᱦᱚᱸ ᱥᱟᱶᱛᱟ ᱮᱵᱷᱮᱱ ᱵᱟᱭ ᱵᱟᱲᱟᱭᱟ, ᱠᱩᱞᱤ ᱡᱚᱝ ᱠᱟᱱᱟᱭ ᱡᱮ ᱡᱟᱦᱟᱸ ᱟᱵᱚᱨᱮᱱ ᱥᱤᱨᱡᱚᱱ, ᱢᱟᱱᱮ ᱴᱷᱟᱹᱠᱩᱨ ᱴᱷᱟᱹᱠᱨᱟᱹᱱ ᱟᱨ ᱥᱤᱨᱡᱚᱱᱤᱭᱟᱹ, ᱱᱩᱠᱩ ᱢᱟ ᱟᱵᱚᱨᱮᱱ ᱵᱚᱸᱜᱟ ᱠᱟᱱᱟ ᱠᱚ, ᱱᱩᱠᱩᱣᱟᱜ ᱠᱤ ᱠᱷᱚᱲ ᱧᱮᱞᱚᱜᱼᱟ ᱥᱟᱶᱛᱟ ᱛᱟᱞᱟᱨᱮ? ᱠᱟᱛᱷᱟ ᱦᱩᱭᱩᱜ ᱠᱟᱱᱟ, ᱱᱚᱣᱟ ᱟᱵᱚᱣᱟᱜ ᱥᱤᱨᱡᱚᱱ ᱨᱮᱱᱟᱜ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱡᱩᱫᱤ ᱵᱚᱱ ᱛᱩᱞᱟᱹᱡᱚᱠᱷᱟ ᱞᱮᱠᱷᱟᱱ ᱧᱮᱞᱟᱵᱚᱱ, ᱴᱷᱟᱹᱠᱩᱨ ᱟᱨ ᱴᱷᱟᱹᱠᱨᱟᱹᱱ ᱫᱚ ᱟᱵᱚ ᱥᱚᱡᱷᱮᱛᱮ ᱵᱟᱵᱚᱱ ᱵᱚᱸᱜᱟ ᱫᱟᱲᱮᱭᱟᱠᱤᱱᱟ᱾ ᱴᱷᱟᱹᱠᱩᱨ ᱪᱮᱫ ᱮ ᱞᱟᱹᱭ ᱠᱮᱫᱟ? ᱡᱮ ᱞᱤᱴᱟᱹ ᱢᱚᱧᱪᱚᱯᱩᱨᱤ ᱨᱮ ᱟᱹᱞᱤᱧ ᱦᱚᱭᱮ ᱟᱯᱮ ᱥᱤᱥᱤᱨᱡᱚᱱ ᱨᱟᱹᱲ ᱡᱚᱛᱚ ᱟᱛᱟᱝ ᱯᱮ, ᱢᱟᱹᱱᱢᱤᱭᱟᱜ ᱟᱛᱟᱝ ᱠᱟᱛᱮ ᱟᱹᱞᱤᱧ ᱴᱷᱮᱱ ᱥᱩᱯᱨᱩᱫ ᱯᱮ᱾ ᱟᱹᱞᱤᱧ ᱫᱚ ᱟᱯᱮ ᱨᱮᱱ ᱦᱚᱸ ᱥᱤᱨᱡᱚᱱᱤᱭᱟᱹ ᱠᱟᱱᱟᱞᱤᱧ᱾ ᱟᱹᱞᱤᱧ ᱡᱩᱫᱤ ᱥᱚᱡᱷᱮ ᱞᱤᱧ ᱦᱟᱛᱟᱣ ᱞᱮᱠᱷᱟᱱ ᱫᱚ ᱛᱟᱦᱚᱞᱮ ᱟᱯᱮᱭᱟᱜ ᱢᱟᱹᱱ ᱵᱟᱝ ᱛᱟᱦᱮᱱᱟ᱾ ᱚᱱᱟᱛᱮ ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱱᱩᱠᱤᱱ ᱛᱟᱞᱟ ᱛᱮᱜᱮ ᱴᱷᱟᱹᱠᱩᱨ ᱴᱷᱟᱹᱠᱨᱟᱹᱱᱟᱜ ᱢᱟᱹᱱ ᱪᱟᱞᱟᱜ ᱠᱟᱱᱟ᱾ ᱪᱤᱠᱟᱹᱛᱮ ᱱᱚᱣᱟ ᱦᱩᱭᱱᱟ? ᱤᱱᱫᱮᱱ ᱥᱤᱝ ᱢᱟᱫᱟᱱ ᱥᱤᱝ ᱨᱮᱱ ᱟᱯᱟᱛ ᱛᱮᱫ ᱠᱟᱰᱟ ᱠᱚ ᱨᱚ ᱜᱚᱡ ᱠᱮᱫᱮᱭᱟ ᱵᱷᱟᱸᱰᱟᱱ ᱵᱤᱱᱛᱤ ᱨᱮᱭᱟᱜ᱾ ᱛᱟᱦᱚᱞᱮ ᱤᱱᱫᱮᱱ ᱱᱩᱠᱩ ᱴᱩᱣᱟᱹᱨ ᱮᱱᱟ ᱠᱚ, ᱞᱤᱴᱟᱹᱭ ᱢᱮᱱ ᱠᱮᱫᱟ, "ᱫᱩ ᱟᱵᱮᱱ ᱛᱟᱦᱚᱞᱮ ᱥᱮᱨᱢᱟᱯᱩᱨᱤ", ᱩᱱ ᱢᱟᱠᱚ ᱥᱮᱱ ᱦᱤᱡᱩᱜ ᱠᱟᱱ ᱛᱟᱦᱮᱸᱱ᱾ ᱥᱮᱨᱢᱟᱯᱩᱨᱤ ᱤᱱᱫᱮᱱ ᱥᱤᱝ ᱢᱟᱫᱟᱱ ᱥᱤᱝ ᱠᱤᱱ ᱪᱟᱞᱟᱣ ᱮᱱᱟ᱾ ᱪᱟᱞᱟᱣ ᱠᱟᱛᱮ ᱢᱮᱛᱟ ᱫᱮᱭᱟ ᱠᱤᱱ, ᱴᱷᱟᱹᱠᱩᱨ ᱠᱤᱱ ᱢᱮᱛᱟ ᱫᱮᱭᱟ, "ᱤᱧ ᱵᱟᱵᱟᱭ ᱜᱚᱡ ᱟᱠᱟᱱᱟ, ᱪᱤᱠᱟᱹ ᱛᱮᱞᱮ ᱥᱩᱫᱷᱚᱜᱼᱟ?" ᱛᱟᱦᱚᱞᱮ ᱠᱮᱣᱥᱟᱹᱨᱤ ᱰᱟᱹᱰᱤ ᱨᱮᱱᱟᱜ ᱫᱟᱜ ᱯᱚᱭᱨᱟᱱᱤ ᱥᱟᱠᱟᱢ ᱨᱮ ᱱᱚᱝᱠᱟ ᱯᱚᱴᱚᱢ ᱠᱟᱛᱮ ᱩᱱᱤ ᱮᱢᱟᱫ ᱠᱤᱱᱟᱭ, ᱟᱹᱜᱩ ᱠᱮᱫᱟ ᱠᱤᱱ᱾ ᱛᱟᱦᱚᱞᱮ ᱩᱱᱠᱤᱱ ᱩᱱ ᱥᱚᱢᱚᱭ ᱟᱹᱠᱤᱱ ᱵᱟᱭ ᱟᱜᱷᱟᱛ ᱞᱮᱫ ᱠᱤᱱᱟ, ᱤᱭᱟᱹ ᱠᱮᱫ ᱠᱤᱱᱟᱹ ᱠᱮᱱ ᱨᱮᱦᱚᱸ, ᱚᱱᱟ ᱫᱟᱜ ᱮ ᱠᱩᱞᱟᱫ ᱠᱤᱱ ᱨᱮ, "ᱱᱚᱣᱟ ᱟᱯᱮ ᱚᱲᱟᱜ ᱨᱮ ᱤᱨᱪᱤ ᱯᱮ, ᱟᱯᱮ ᱡᱤᱣᱤ ᱥᱩᱫᱽᱫᱷᱤᱜ ᱛᱟᱯᱮᱭᱟ, ᱱᱟᱯᱟᱭ ᱯᱮ ᱛᱟᱦᱮᱱᱟ᱾" ᱛᱟᱦᱚᱞᱮ ᱟᱨᱚ ᱵᱩᱡᱽ ᱠᱟᱛᱮ ᱢᱤᱫᱴᱟᱝ ᱠᱤᱠᱤᱨ ᱵᱮᱱᱟᱣ ᱠᱟᱛᱮ ᱱᱚᱣᱟᱭ ᱛᱚᱵᱟᱜ ᱵᱷᱩᱜᱟᱹᱜ ᱦᱚᱴᱚ ᱠᱟᱫ ᱛᱟᱹᱠᱤᱱᱟ᱾ ᱢᱚᱧᱪᱚᱯᱩᱨᱤ ᱡᱚᱠᱷᱚᱱ ᱟᱲᱮ ᱠᱤᱱ ᱦᱮᱡ ᱮᱱᱟ, ᱥᱮᱨᱢᱟᱯᱩᱨᱤ ᱠᱷᱚᱱ ᱱᱚᱣᱟ ᱫᱟᱜ ᱧᱩᱨᱩᱭᱮᱱᱟ᱾ ᱯᱚᱭᱨᱟᱱᱤ ᱥᱟᱠᱟᱢ ᱫᱟᱜ ᱵᱟᱭ ᱥᱟᱵᱟ, ᱡᱚᱨᱚ ᱡᱚᱛᱚ ᱪᱟᱞᱟᱣ ᱮᱱᱟ᱾ ᱛᱟᱦᱚᱞᱮ ᱥᱮᱱ ᱠᱟᱛᱮ ᱚᱱᱟ ᱱᱩᱠᱤᱱ ᱞᱤᱴᱟᱹ ᱛᱟᱞᱟᱨᱮ ᱵᱤᱫᱷᱟᱱᱮ ᱮᱢ ᱠᱮᱫᱟ, ᱢᱚᱬᱮ ᱠᱚ ᱛᱩᱨᱩᱭ ᱠᱚ ᱩᱱᱠᱩ ᱴᱷᱮᱱ ᱠᱩᱞ ᱠᱮᱫ ᱠᱚᱣᱟ, ᱱᱩᱠᱩ ᱵᱚᱸᱜᱟ ᱨᱩᱯ ᱨᱮ, ᱥᱮᱨᱢᱟᱯᱩᱨᱤ ᱠᱷᱚᱱ ᱢᱚᱬᱮ ᱠᱚ ᱛᱩᱨᱩᱭ ᱠᱚ ᱨᱩᱯ ᱨᱮ ᱵᱚᱸᱜᱟ ᱠᱚ ᱠᱚᱲᱟ ᱦᱮᱡ ᱠᱟᱛᱮ ᱩᱱᱤᱭᱟᱜ ᱦᱟᱱᱟ ᱜᱚᱡ ᱜᱩᱨ ᱨᱮᱱᱟᱜ ᱠᱟᱹᱢᱤ ᱠᱚ ᱠᱟᱹᱢᱤ ᱠᱮᱫᱟ᱾ ᱛᱟᱦᱚᱞᱮ ᱞᱤᱴᱟᱹ ᱴᱷᱟᱹᱠᱩᱨ ᱥᱮᱨᱢᱟᱯᱩᱨᱤ ᱨᱮ ᱦᱚᱦᱚ ᱟᱫᱮᱭᱟᱭ, ᱢᱮᱱ ᱠᱮᱫᱟ, "ᱮ ᱞᱤᱴᱟᱹ, ᱟᱢ ᱫᱚ ᱢᱚᱧᱪᱚᱯᱩᱨᱤ ᱨᱮ ᱢᱟᱹᱱᱢᱤ ᱤᱧ ᱴᱷᱮᱱ ᱟᱞᱚᱢ ᱠᱩᱞ ᱠᱚᱣᱟ᱾ ᱢᱟᱹᱱᱢᱤᱭᱟᱜ ᱛᱤᱱᱟᱹᱜ ᱠᱟᱹᱢᱤ ᱦᱚᱨᱟ ᱟᱢ ᱛᱟᱞᱟᱛᱮ ᱤᱧ ᱴᱷᱮᱱ ᱤᱫᱤ ᱟᱹᱜᱩᱭ ᱢᱮ᱾ ᱟᱢ ᱟᱨ ᱟᱢ ᱫᱟᱹᱭ ᱡᱟᱦᱮᱨ ᱮᱨᱟ ᱟᱨ ᱡᱟᱦᱟᱸᱭ ᱦᱩᱰᱤᱧ ᱵᱚᱭᱦᱟ ᱵᱚᱠᱚᱢ ᱛᱟᱵᱮᱱ ᱫᱷᱚᱨᱚᱢ ᱛᱮ, ᱱᱩᱠᱩ ᱛᱮ ᱟᱞᱮᱭᱟᱜ ᱠᱟᱹᱢᱤ ᱟᱵᱮᱱ ᱵᱮᱱ ᱠᱟᱹᱢᱤᱭᱟ᱾ ᱚᱱᱟᱛᱮ ᱢᱟᱹᱱᱢᱤᱭᱟᱜ ᱫᱚ ᱴᱷᱟᱹᱠᱩᱨ ᱴᱷᱟᱹᱠᱨᱟᱹᱱᱟᱜ ᱫᱮᱵᱟ ᱥᱮᱵᱟ ᱨᱮᱱᱟᱜ ᱠᱟᱛᱷᱟ ᱫᱟᱲᱮ ᱫᱚ ᱵᱟᱹᱱᱩᱜᱼᱟ᱾ ᱢᱮᱱᱠᱷᱟᱱ ᱟᱯᱟᱞᱮᱫ ᱛᱮ ᱢᱟᱹᱱᱢᱤ ᱫᱚ ᱯᱨᱚᱛᱛᱮᱠ ᱡᱷᱚᱛᱚ ᱨᱮᱜᱮ ᱟᱵᱚ ᱴᱷᱟᱹᱠᱩᱨ ᱫᱚᱵᱚᱱ ᱥᱮᱵᱟᱭᱮ ᱠᱟᱱᱟ᱾ ᱪᱮᱫ ᱞᱮᱠᱟᱢ ᱥᱮᱵᱟᱭᱮ ᱠᱟᱱᱟ? ᱴᱷᱟᱹᱠᱨᱟᱹᱱ ᱫᱚ ᱴᱷᱟᱹᱠᱩᱨ ᱫᱚ ᱜᱚᱸᱥᱟᱭ ᱢᱮᱱᱛᱮ ᱢᱮᱛᱟᱭ ᱠᱮᱭᱟᱭ, ᱡᱮ, "ᱜᱚᱸᱥᱟᱭ, ᱟᱞᱚᱢ ᱨᱟᱹᱜᱤᱜ ᱛᱟᱵᱚᱱᱟ᱾" ᱱᱚᱣᱟ ᱜᱚᱸᱥᱟᱭ ᱠᱟᱛᱷᱟ ᱫᱚ ᱠᱳᱱᱳ ᱵᱳᱭᱥᱱᱚᱵ ᱫᱷᱚᱨᱚᱢ ᱨᱮᱱᱟᱜ ᱠᱟᱛᱷᱟ ᱫᱚ ᱵᱟᱝ ᱠᱟᱱᱟ᱾ ᱟᱹᱰᱤ ᱦᱚᱲ ᱠᱚ ᱢᱚᱱᱮᱭᱮᱫᱟ ᱵᱚᱞᱮ ᱩᱱᱠᱩ ᱵᱳᱭᱥᱱᱚᱵ ᱠᱚ ᱜᱚᱸᱥᱟᱭ ᱠᱚ ᱞᱟᱹᱭ, ᱚᱱᱟ ᱠᱟᱛᱷᱟ ᱠᱟᱱᱟ᱾ ᱵᱳᱭᱥᱱᱚᱵ ᱫᱷᱚᱨᱢᱚ ᱢᱟ ᱱᱚᱜᱼᱚᱭ 636-37 ᱵᱚᱪᱷᱚᱨ ᱞᱟᱦᱟᱨᱮ ᱛᱮᱭᱟᱨ ᱟᱠᱟᱱ, 536 ᱵᱚᱪᱷᱚᱨ ᱞᱟᱦᱟ ᱨᱮ, ᱚᱱᱟ ᱞᱟᱦᱟ ᱨᱮ ᱛᱚ ᱟᱵᱚ ᱵᱟᱝ ᱛᱟᱦᱮᱸ ᱠᱟᱱᱟ᱾ ᱢᱮᱱᱟᱜ ᱜᱮᱭᱟ᱾ ᱛᱟᱦᱚᱞᱮ ᱟᱵᱚ ᱱᱚᱜᱼᱚᱭ ᱡᱮ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱮᱨᱟ, ᱡᱟᱦᱮᱨ ᱮᱨᱟ ᱢᱟ ᱠᱩᱲᱤ ᱠᱟᱱᱟᱭ, ᱜᱚᱸᱥᱟᱭ ᱠᱟᱱᱟ ᱵᱚᱱ ᱪᱮᱫᱟᱜ? ᱜᱚᱸᱥᱟᱭ ᱫᱚ ᱯᱩᱝᱞᱤᱝᱜᱚ ᱠᱟᱱᱟ ᱛᱚ᱾ ᱛᱟᱦᱚᱞᱮ ᱡᱟᱦᱮᱨ ᱮᱨᱟ ᱠᱷᱮᱛᱨᱮ ᱜᱚᱸᱥᱟᱭ ᱪᱮᱫᱟᱜ ᱵᱚᱱ ᱠᱚᱨᱟᱣ ᱮᱫᱟ? ᱡᱚᱦᱟᱨ ᱜᱚᱸᱥᱟᱭ ᱫᱷᱚᱨᱚᱢ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱦᱮᱸ ᱥᱮ, ᱱᱚᱜᱼᱚᱭ ᱠᱚ ᱞᱟᱹᱭᱮᱫ ᱫᱚ, ᱡᱚᱦᱟᱨ ᱜᱚᱸᱥᱟᱭ ᱢᱟᱨᱟᱝ ᱵᱩᱨᱩ, ᱱᱮᱜᱼᱮ ᱱᱚᱜᱼᱚᱭ ᱵᱟᱦᱟ ᱧᱩᱛᱩᱢ ᱛᱮ ᱥᱮ ᱢᱟᱜᱽ ᱥᱤᱢ ᱧᱩᱛᱩᱢ ᱛᱮ ᱥᱮ ᱜᱚᱴ ᱥᱤᱢ ᱧᱩᱛᱩᱢ ᱛᱮ ᱱᱚᱣᱟ ᱞᱮ ᱮᱢᱟᱢ ᱠᱟᱱ, ᱪᱟᱞ ᱠᱩᱥᱤ ᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ᱾ ᱚᱱᱮ ᱡᱮ ᱜᱚᱸᱥᱟᱭ ᱠᱟᱛᱷᱟ ᱵᱚᱱ ᱞᱟᱹᱭᱮᱫ ᱫᱚ, ᱟᱯᱟᱞᱮᱫ ᱛᱮ ᱴᱷᱟᱹᱠᱩᱨ ᱫᱚ ᱯᱨᱚᱛᱛᱮᱠ ᱠᱷᱮᱛᱨᱮ ᱨᱮᱵᱚᱱ ᱩᱱᱤ ᱫᱚᱵᱚᱱ ᱥᱮᱵᱟᱭᱮ ᱠᱟᱱᱟ᱾ ᱱᱩᱭᱟᱜ ᱫᱚ ᱟᱵᱚ ᱴᱷᱮᱱ ᱚᱱᱟ ᱠᱟᱹᱢᱤ ᱦᱚᱨᱟ, ᱱᱩᱠᱩ ᱩᱱᱤ ᱨᱮᱱ ᱡᱟᱦᱟᱸᱭ ᱵᱚᱸᱜᱟ ᱦᱟᱹᱴᱤᱧ ᱛᱮᱜᱮ ᱦᱮᱡ ᱥᱮᱱᱚᱜ ᱠᱟᱱᱟ᱾ ᱟᱵᱚ ᱢᱚᱱᱮ ᱠᱟᱜ ᱢᱤᱫᱴᱟᱝ ᱠᱟᱛᱷᱟ ᱵᱩᱡᱽ ᱫᱚᱨᱠᱟᱨᱚᱜ ᱠᱟᱱᱟ, ᱵᱷᱚᱜᱚᱵᱟᱱᱟᱜ ᱠᱳᱱᱳ ᱢᱚᱱᱫᱤᱨ ᱵᱟᱹᱱᱩᱜᱼᱟ᱾ ᱵᱷᱚᱜᱚᱵᱟᱱ ᱥᱚᱦᱟᱭ ᱞᱟᱹᱭᱟ ᱠᱚ ᱛᱚ, ᱫᱤᱠᱩ ᱠᱚ ᱞᱟᱹᱭᱟ, ᱦᱤᱞᱳ ᱟᱞᱞᱟ ᱥᱚᱦᱟᱭ, ᱟᱞᱞᱟᱜ ᱠᱳᱱᱳ ᱢᱚᱱᱫᱤᱨ ᱵᱟᱹᱱᱩᱜᱼᱟ, ᱟᱞᱞᱟᱜ ᱥᱮᱵᱟ ᱵᱟᱹᱱᱩᱜᱼᱟ, ᱵᱷᱚᱜᱚᱵᱟᱱᱟᱜ ᱥᱮᱵᱟ ᱵᱟᱹᱱᱩᱜᱼᱟ᱾ ᱵᱷᱚᱜᱚᱵᱟᱱᱟᱜ ᱧᱩᱛᱩᱢ ᱫᱚ ᱚᱠᱚᱭ ᱢᱮᱱᱟᱜᱼᱟ? ᱱᱩᱠᱩ ᱯᱨᱚᱛᱤᱢᱟ ᱢᱮᱱᱟᱜ ᱠᱚᱣᱟ, ᱱᱩᱠᱩ ᱟᱨᱚ ᱱᱚᱝᱠᱟ ᱵᱚᱸᱜᱟ ᱢᱮᱱᱟᱜ ᱠᱚᱣᱟ, ᱥᱤᱵ, ᱛᱟᱨᱯᱚᱨᱮ ᱪᱤᱞᱤ ᱠᱚ ᱞᱟᱹᱭᱟ, ᱱᱩᱠᱩ ᱟᱠᱚᱨᱮᱱ ᱵᱨᱚᱦᱢᱟ, ᱵᱤᱥᱱᱩ, ᱢᱚᱦᱮᱥᱥᱚᱨ ᱢᱮᱱᱟᱜ ᱠᱚᱣᱟ, ᱱᱩᱠᱩ ᱛᱟᱞᱟ ᱛᱮᱠᱚ ᱠᱚᱨᱟᱣ ᱮᱫᱟ᱾ ᱛᱟᱦᱚᱞᱮ ᱚᱱᱮ ᱚᱱᱟ ᱞᱮᱠᱟᱨᱮ ᱩᱱᱠᱩᱣᱟᱜ ᱡᱮᱢᱚᱱ, ᱟᱫᱚ ᱤᱧ ᱫᱚ ᱠᱚᱢᱯᱮᱴᱤᱵᱷ ᱤᱧ ᱞᱟᱹᱭᱫᱟ, ᱟᱵᱚ ᱫᱚ ᱟᱵᱚ ᱞᱮᱠᱟᱜᱮ, ᱦᱚᱭᱛᱳ ᱟᱵᱚ ᱧᱮᱞ ᱠᱟᱛᱮ ᱩᱱᱠᱩ ᱫᱚᱠᱚ ᱠᱚᱨᱟᱣ ᱫᱟᱲᱮᱭᱟᱜᱼᱟ᱾ ᱚᱱᱟ ᱴᱷᱟᱹᱠᱩᱨ ᱠᱟᱛᱷᱟ ᱫᱚ ᱟᱵᱚ ᱥᱟᱱᱛᱟᱲ ᱠᱟᱛᱷᱟ ᱠᱟᱱᱟ, ᱜᱚᱸᱥᱟᱭ ᱠᱟᱛᱷᱟ ᱫᱚ ᱟᱵᱚ ᱥᱟᱱᱛᱟᱲ ᱠᱟᱛᱷᱟ ᱠᱟᱱᱟ᱾ ᱟᱵᱚ ᱡᱚᱠᱷᱚᱱ ᱜᱮ ᱵᱟᱸᱠᱷᱮᱲ ᱵᱚᱱ ᱧᱮᱞᱟ, ᱧᱮᱞᱟᱵᱚᱱ ᱡᱮ ᱟᱵᱚ ᱚᱱᱟ ᱡᱚᱦᱟᱨ ᱜᱚᱸᱥᱟᱭ ᱠᱟᱛᱷᱟ ᱞᱟᱹᱭ ᱜᱮ ᱦᱩᱭᱩᱜᱼᱟ᱾ ᱟᱵᱚ ᱡᱚᱠᱷᱚᱱ ᱜᱮ ᱡᱚᱢᱥᱤᱢ ᱵᱤᱱᱛᱤ ᱨᱮᱵᱚᱱ ᱵᱚᱞᱚᱱᱟ, ᱴᱷᱟᱹᱠᱩᱨᱟᱜ ᱠᱟᱛᱷᱟ ᱵᱚᱱ ᱵᱟᱲᱟᱭ ᱜᱮ ᱦᱩᱭᱩᱜ ᱛᱟᱵᱚᱱᱟ, ᱵᱟᱠᱷᱟᱱ ᱫᱚ ᱚᱱᱟ ᱵᱤᱱᱛᱤ ᱜᱮ ᱵᱟᱝ ᱛᱟᱦᱮᱱᱟ᱾ ᱛᱟᱦᱚᱞᱮ ᱟᱵᱚ ᱱᱚᱜᱼᱚᱭ ᱟᱵᱚ ᱡᱟᱦᱮᱨ ᱛᱷᱟᱱ ᱵᱚᱱ ᱧᱟᱢ ᱠᱮᱫᱟ ᱡᱚᱢᱥᱤᱢ ᱵᱤᱱᱛᱤ ᱨᱮ, ᱟᱵᱚ ᱞᱤᱴᱟᱹ ᱵᱚᱱ ᱧᱟᱢ ᱠᱮᱫᱟ ᱡᱚᱢᱥᱤᱢ ᱵᱤᱱᱛᱤ ᱨᱮ᱾ ᱞᱤᱴᱟᱹ ᱚᱠᱟ ᱨᱮᱵᱚᱱ ᱧᱟᱢᱟ? ᱚᱠᱟ ᱠᱟᱛᱷᱟ ᱨᱮᱵᱚᱱ ᱧᱟᱢᱟ? ᱚᱠᱟ ᱩᱯᱟᱠᱷᱟᱱ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱟᱵᱚ ᱞᱤᱴᱟᱹ ᱜᱮ ᱢᱟᱨᱟᱝ ᱵᱩᱨᱩᱭᱮᱱᱟ, ᱚᱱᱟ ᱠᱟᱛᱷᱟ ᱵᱚᱱ ᱵᱟᱲᱟᱭᱟ᱾ ᱞᱤᱴᱟᱹ ᱧᱩᱛᱩᱢ ᱛᱮ ᱱᱮᱢᱟᱪᱟᱨ ᱥᱮᱬᱟᱭᱮᱫᱟ, ᱢᱟᱨᱟᱝ ᱵᱩᱨᱩ ᱧᱩᱛᱩᱢ ᱛᱮ ᱫᱮᱵᱟ ᱥᱮᱵᱟᱭ ᱟᱛᱟᱝ ᱮᱫᱟ᱾ ᱞᱤᱴᱟᱹ ᱧᱩᱛᱩᱢ ᱛᱮ ᱪᱮᱫ ᱦᱚᱸ ᱵᱚᱸᱜᱟ ᱵᱩᱨᱩ ᱟᱵᱚᱣᱟᱜ ᱵᱟᱹᱱᱩᱜ ᱛᱟᱵᱚᱱᱟ, ᱡᱟ ᱠᱤᱪᱷᱩ ᱢᱮᱱᱟᱜᱼᱟ ᱢᱟᱨᱟᱝ ᱵᱩᱨᱩ ᱧᱩᱛᱩᱢ ᱛᱮ᱾ ᱛᱟᱦᱚᱞᱮ ᱱᱚᱣᱟ ᱟᱵᱚ ᱚᱠᱟ ᱨᱮᱵᱚᱱ ᱵᱟᱲᱟᱭ ᱠᱮᱫᱟ? ᱡᱚᱢᱥᱤᱢ ᱵᱤᱱᱛᱤ ᱵᱚᱱ ᱵᱟᱲᱟᱭ ᱠᱮᱫᱟ᱾ ᱛᱟᱦᱚᱞᱮ ᱡᱚᱢᱥᱤᱢ ᱵᱤᱱᱛᱤ ᱨᱮᱱᱟᱜ ᱡᱟᱦᱮᱨ ᱨᱮᱱᱟᱜ ᱠᱟᱛᱷᱟ ᱵᱚᱱ ᱦᱟᱛᱟᱣᱟ, ᱞᱤᱴᱟᱹᱣᱟᱜ ᱠᱟᱛᱷᱟ ᱵᱚᱱ ᱦᱟᱛᱟᱣᱟ, ᱴᱷᱟᱹᱠᱩᱨ ᱴᱷᱟᱹᱠᱨᱟᱹᱱᱟᱜ ᱠᱟᱛᱷᱟ ᱪᱤᱠᱟᱹᱛᱮ ᱵᱟᱵᱚᱱ ᱦᱟᱛᱟᱣᱟ? ᱚᱱᱟ ᱦᱚᱸ ᱟᱵᱚᱣᱟᱜ ᱠᱟᱛᱷᱟ ᱠᱟᱱᱟ᱾ ᱚᱱᱟ ᱟᱹᱲᱟᱹ ᱢᱟ ᱟᱵᱚ ᱴᱷᱮᱱ ᱠᱷᱚᱱ ᱥᱮᱱ ᱟᱠᱟᱱ᱾ ᱱᱩᱭ ᱛᱚ ᱤᱭᱟᱹᱭ ᱢᱮᱱ ᱠᱮᱫᱟ, ᱪᱤᱞᱤ ᱠᱚ ᱞᱟᱹᱭᱟ, ᱱᱚᱣᱟ ᱛᱳᱢᱟᱨ ᱥᱩᱱᱤᱛᱤ ᱪᱚᱴᱴᱳᱯᱟᱫᱽᱫᱷᱟᱭ ᱢᱮᱱ ᱠᱮᱫᱟ, ᱥᱩᱠᱩᱢᱟᱨ ᱥᱮᱱᱮ ᱢᱮᱱ ᱠᱮᱫᱟ ᱡᱮ ᱱᱚᱜᱼᱚ ᱱᱟ ᱴᱨᱟᱭᱵᱮᱞ ᱜᱨᱩᱯ ᱨᱮᱱᱟᱜ ᱱᱤᱱᱟᱹᱜ ᱟᱹᱲᱟᱹ ᱠᱷᱚᱱᱟᱜ, ᱥᱟᱱᱛᱟᱲᱤ ᱵᱷᱟᱥᱟ ᱠᱷᱚᱱᱟᱜ ᱱᱚᱣᱟ ᱵᱟᱝᱞᱟ ᱵᱷᱟᱥᱟ ᱨᱮ ᱱᱚᱜᱼᱚ ᱱᱟ ᱚᱥᱴᱨᱤᱠ ᱵᱷᱟᱥᱟ ᱜᱳᱥᱴᱷᱤ ᱦᱮᱡ ᱟᱠᱟᱱᱟ, ᱥᱚᱛᱠᱚᱨᱟ 80 ᱵᱷᱟᱜᱽ ᱦᱮᱡ ᱟᱠᱟᱱᱟ᱾ ᱡᱮ ᱠᱟᱦᱚᱱ ᱟᱵᱚ ᱵᱚᱱ ᱞᱟᱹᱭᱟ, ᱡᱮ ᱚᱱᱟ ᱢᱤᱫ ᱠᱟᱦᱚᱱ, ᱮᱠ ᱠᱟᱦᱚᱱ ᱠᱚᱲᱮ ᱜᱚᱱᱰᱟ, ᱫᱩ ᱠᱟᱦᱚᱱ, ᱟᱫᱚ ᱪᱮᱫ ᱠᱚ ᱞᱟᱹᱭᱟ, ᱛᱤᱱᱟᱹᱜ ᱨᱮ ᱟᱵᱚ ᱫᱚ 20 ᱯᱚᱱ ᱨᱮ ᱢᱤᱫ ᱠᱟᱦᱚᱱ ᱵᱚᱱ ᱞᱟᱹᱭᱟ᱾ ᱱᱚᱣᱟ ᱠᱟᱦᱚᱱ ᱠᱟᱛᱷᱟ ᱚᱠᱚᱭᱟᱜ ᱠᱟᱱᱟ? ᱟᱫᱚᱢ ᱞᱟᱹᱭᱟ, ᱵᱟᱝ, ᱫᱤᱠᱩ ᱠᱟᱛᱷᱟ ᱠᱟᱱᱟ᱾ ᱚᱱᱠᱟ ᱫᱚ ᱵᱟᱝ ᱠᱟᱱᱟ᱾ ᱟᱵᱚᱣᱟᱜ ᱡᱟᱦᱟᱸ ᱠᱟᱛᱷᱟ ᱦᱟᱱᱛᱮ ᱥᱮᱱ ᱠᱟᱱᱟ, ᱞᱟᱹᱭ ᱫᱚ ᱫᱟᱜ ᱫᱚ ᱪᱮᱛᱟᱱ ᱠᱷᱚᱱ ᱦᱮᱡ ᱠᱟᱱᱟ, ᱞᱟᱛᱟᱨ ᱨᱮᱱᱟᱜ ᱫᱟᱜ ᱪᱮᱛᱟᱱ ᱥᱮᱫ ᱵᱟᱭ ᱫᱟᱹᱲᱟ᱾ ᱩᱱᱠᱩ ᱢᱟ ᱞᱟᱛᱟᱨ ᱨᱮ ᱥᱤᱨᱡᱚᱱ ᱦᱚᱲ ᱠᱟᱱ ᱠᱚ, ᱛᱨᱤᱵᱮᱱᱤ ᱢᱟ ᱞᱟᱛᱟᱨ ᱨᱮ ᱢᱮᱱᱟᱜ, ᱢᱟᱱᱮ ᱠᱟᱛᱷᱟ ᱨᱮᱱᱟᱜ ᱤᱧ ᱞᱟᱹᱭ ᱮᱫᱟ᱾ ᱛᱟᱦᱚᱞᱮ ᱚᱱᱟ ᱞᱮᱠᱟᱛᱮ ᱟᱵᱚ ᱱᱚᱜᱼᱚ ᱱᱟ ᱟᱹᱲᱟᱹ ᱠᱚᱫᱚ ᱡᱟᱦᱟᱸ ᱜᱚᱸᱥᱟᱭ ᱫᱚ ᱵᱟᱵᱚᱱ ᱥᱮᱵᱟ ᱫᱟᱲᱮᱭᱟᱭᱟ, ᱠᱤᱱᱛᱩ ᱟᱵᱚ ᱞᱟᱹᱜᱤᱫ ᱛᱮ ᱥᱮᱵᱟᱭ ᱠᱟᱱᱟ ᱵᱚᱱ᱾ ᱪᱮᱫᱟᱜ ᱵᱚᱱ ᱥᱮᱵᱟᱭᱮ ᱠᱟᱱᱟ? ᱟᱵᱚ ᱪᱮᱫ ᱵᱚᱱ ᱵᱚᱸᱜᱟᱜ ᱠᱟᱱᱟ? ᱥᱟᱨᱡᱚᱢ ᱫᱟᱨᱮ ᱵᱚᱱ ᱥᱮᱵᱟᱜ ᱠᱟᱱᱟ᱾ ᱥᱟᱨᱡᱚᱢ ᱫᱟᱨᱮ ᱚᱠᱚᱭ ᱠᱟᱱᱟᱭ? ᱢᱟᱨᱟᱝ ᱵᱩᱨᱩ ᱠᱟᱱᱟᱭ? ᱵᱟᱝ ᱠᱟᱱᱟᱭ᱾ ᱡᱟᱦᱮᱨ ᱮᱨᱟ ᱠᱟᱱᱟᱭ? ᱵᱟᱝ ᱠᱟᱱᱟᱭ᱾ ᱱᱩᱭ ᱫᱚ ᱴᱷᱟᱹᱠᱩᱨ ᱠᱟᱱᱟᱭ᱾ ᱴᱷᱟᱹᱠᱩᱨᱟᱜ ᱫᱟᱲᱮ ᱜᱮ ᱟᱵᱚᱣᱟᱜ ᱫᱟᱲᱮ ᱠᱟᱱᱟ ᱵᱚᱱ᱾ ᱚᱱᱮ ᱴᱷᱟᱹᱠᱩᱨ ᱥᱟᱨᱡᱚᱢ ᱫᱟᱨᱮ ᱨᱩᱯ ᱛᱮ ᱨᱚᱦᱚᱭ ᱠᱟᱱᱛᱮ, ᱢᱟᱨᱟᱝ ᱵᱩᱨᱩ ᱫᱚ ᱟᱡ ᱵᱟᱭ ᱨᱚᱦᱚᱭ ᱠᱟᱱᱟ ᱚᱠᱟ ᱨᱮᱦᱚᱸ᱾ ᱟᱛᱱᱟᱜ ᱥᱟᱠᱟᱢ ᱨᱚᱦᱚᱭ ᱠᱟᱱᱟ, ᱢᱟᱨᱟᱝ ᱵᱩᱨᱩ ᱛᱮ ᱯᱤᱪᱷᱟᱹ ᱦᱚᱪᱚᱭᱮᱫ ᱠᱚᱣᱟᱭ ᱫᱷᱚᱨᱚᱢ, ᱡᱮ ᱱᱚᱝᱠᱟ ᱯᱤᱪᱷᱟᱹᱭ ᱯᱮ, ᱱᱚᱝᱠᱟ ᱱᱚᱣᱟ ᱞᱟᱹᱭ ᱯᱮ, ᱱᱚᱣᱟ ᱯᱟᱸᱡᱟᱭ ᱯᱮ, ᱪᱚᱞᱚ᱾ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱟᱨᱚᱢ ᱛᱤᱭᱳᱜ ᱠᱟᱛᱮ, ᱞᱤᱴᱟᱹ ᱥᱩᱠᱨᱤ ᱪᱮᱫᱟᱜ ᱠᱚ ᱞᱟᱹᱭᱫᱟ? ᱞᱤᱴᱟᱹ ᱚᱱᱟ ᱩᱱᱤ ᱮᱢ ᱠᱟᱫ ᱠᱚ, ᱱᱩᱭ ᱦᱚᱵᱚᱨ ᱤᱫᱤᱭᱮ ᱯᱮ ᱫᱚ᱾ ᱚᱱᱟ ᱞᱤᱴᱟᱹ ᱥᱩᱠᱨᱤ ᱠᱟᱛᱷᱟ ᱨᱮᱜᱮ ᱟᱵᱚᱣᱟᱜ ᱫᱷᱚᱨᱚᱢ ᱨᱮᱱᱟᱜ ᱵᱟᱲ ᱢᱮᱱᱟᱜᱼᱟ᱾ ᱟᱵᱚ ᱮᱴᱟᱜ ᱡᱟᱹᱛᱤ ᱵᱟᱠᱚ ᱦᱟᱛᱟᱣ ᱵᱚᱱᱟ, ᱥᱩᱠᱨᱤ ᱵᱚᱱ ᱡᱚᱢ ᱠᱚᱣᱟ ᱛᱚ, ᱵᱚᱸᱜᱟ ᱠᱟᱱ, ᱫᱟᱲᱮ ᱠᱟᱱ ᱛᱟᱵᱚᱱᱟ ᱠᱚ᱾ ᱛᱟᱦᱚᱞᱮ ᱞᱤᱴᱟᱹ ᱫᱚ ᱵᱟᱭ ᱨᱚᱦᱚᱭ ᱠᱟᱱᱟ, ᱮᱴᱟᱜ ᱵᱚᱸᱜᱟ ᱠᱚ ᱨᱚᱦᱚᱭ ᱠᱟᱱᱟ᱾ ᱟᱛᱱᱟᱜ ᱫᱟᱨᱮ ᱨᱩᱯ ᱨᱮ ᱮᱲᱮ ᱟᱛᱱᱟᱜ ᱮᱱᱟ, ᱮᱲᱮ ᱦᱮᱲᱮ ᱨᱮ ᱟᱛᱱᱟᱜ ᱥᱟᱠᱟᱢ ᱨᱮ ᱦᱚᱵᱚᱨ ᱠᱟᱛᱮ ᱜᱤᱫᱽᱨᱟᱹ ᱵᱚᱱ ᱪᱟᱯᱟᱞ ᱠᱚᱣᱟ, ᱡᱟᱹᱛᱤ ᱵᱚᱱ ᱪᱟᱞ ᱟᱠᱚᱣᱟ, ᱠᱤᱱᱛᱩ ᱢᱩᱪᱟᱹᱫ ᱨᱮᱫᱚ ᱵᱷᱟᱸᱰᱟᱱ ᱠᱟᱹᱢᱤ ᱨᱮ ᱥᱟᱹᱨᱤ ᱥᱟᱨᱡᱚᱢ ᱰᱟᱹᱨ ᱵᱤᱫ ᱠᱟᱛᱮ ᱵᱷᱟᱸᱰᱟᱱ ᱵᱚᱱ ᱠᱟᱹᱢᱤᱭᱟ᱾ ᱛᱟᱦᱚᱞᱮ ᱮᱲᱮ ᱠᱷᱚᱱᱟᱜ ᱥᱟᱹᱨᱤ ᱨᱮ ᱥᱮᱴᱮᱨ ᱨᱮᱱᱟᱜ ᱧᱩᱛᱩᱢ ᱦᱩᱭᱩᱜ ᱠᱟᱱᱟ ᱫᱷᱚᱨᱚᱢ ᱯᱟᱸᱡᱟ᱾ ᱛᱟᱦᱚᱞᱮ ᱚᱱᱟ ᱫᱷᱚᱨᱚᱢ ᱯᱟᱸᱡᱟ ᱰᱟᱦᱟᱨ ᱨᱮ ᱴᱷᱟᱹᱠᱨᱟᱹᱱ ᱟᱭᱳ ᱢᱟᱛᱠᱚᱢ ᱫᱟᱨᱮ ᱨᱮ ᱨᱚᱦᱚᱭ ᱠᱟᱱᱟ᱾ ᱱᱩᱭ ᱴᱷᱟᱹᱠᱨᱟᱹᱱ ᱫᱟᱨᱮ ᱢᱟᱛᱠᱚᱢ ᱫᱟᱨᱮ ᱨᱩᱯ ᱛᱮ ᱨᱚᱦᱚᱭ ᱠᱟᱱ ᱠᱷᱟᱹᱛᱤᱨ ᱛᱮ ᱟᱵᱚᱣᱟᱜ ᱢᱟᱛᱠᱚᱢ ᱵᱟᱦᱟ ᱞᱟᱜᱟᱜᱼᱟ, ᱜᱮᱞᱮ ᱞᱟᱜᱟᱜᱼᱟ᱾ ᱴᱷᱟᱹᱠᱩᱨ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭ ᱛᱮ ᱥᱟᱨᱡᱚᱢ ᱜᱮᱞᱮ, ᱥᱟᱨᱡᱚᱢ ᱵᱟᱦᱟ ᱞᱟᱜᱟᱜᱼᱟ᱾ ᱴᱷᱟᱹᱠᱨᱟᱹᱱ ᱫᱚ ᱢᱟᱛᱠᱚᱢ ᱫᱟᱨᱮ ᱨᱩᱯ ᱨᱮ ᱨᱚᱦᱚᱭ ᱢᱮᱱᱟᱭ ᱠᱷᱟᱹᱛᱤᱨ ᱛᱮ ᱟᱵᱚᱣᱟᱜ ᱡᱚᱠᱷᱚᱱ ᱥᱚᱢᱟᱡᱽ ᱨᱮᱱᱟᱜ ᱵᱟᱯᱞᱟ ᱦᱩᱭᱩᱜᱼᱟ, ᱡᱚᱠᱷᱚᱱ ᱵᱚᱱ ᱵᱟᱹᱦᱩ ᱡᱟᱶᱟᱭ ᱵᱚᱱ ᱵᱤᱫᱟᱹᱭ ᱠᱤᱱᱟᱹ, ᱱᱩᱠᱤᱱ ᱵᱚᱱ ᱥᱤᱠᱷᱟᱹᱣ ᱠᱤᱱ ᱫᱚ, ᱢᱟᱹᱡᱷᱤ ᱜᱚᱰᱮᱛ ᱠᱤᱱ ᱵᱟᱨ ᱛᱚᱨᱚᱯ ᱨᱮ ᱢᱟᱹᱡᱷᱤ ᱫᱩᱲᱩᱵ ᱠᱟᱛᱮ ᱠᱤᱱ ᱥᱤᱠᱷᱱᱟᱹᱛ ᱨᱮᱱᱟᱜ ᱠᱟᱛᱷᱟ ᱠᱚ ᱞᱟᱹᱭ ᱠᱤᱱ ᱫᱚ, ᱱᱚᱜᱼᱚ ᱱᱟ ᱡᱟᱭᱜᱟ ᱠᱚ ᱢᱮᱛᱟᱜᱼᱟ ᱢᱟᱛᱠᱚᱢ ᱵᱩᱴᱟᱹ᱾ ᱢᱟᱛᱠᱚᱢ ᱫᱟᱨᱮ ᱛᱟᱦᱮᱱ ᱪᱟᱦᱮ ᱵᱟᱝ ᱛᱟᱦᱮᱱ, ᱪᱟᱦᱮ ᱩᱞ ᱫᱟᱨᱮ ᱛᱟᱦᱮᱱ, ᱪᱟᱦᱮ ᱟᱵᱚ ᱡᱟᱦᱟᱸ ᱫᱟᱨᱮ ᱜᱮ ᱛᱟᱦᱮᱸ, ᱚᱱᱟ ᱠᱚ ᱫᱩᱲᱩᱵ ᱠᱟᱛᱮ ᱠᱚ ᱞᱟᱹᱭᱟᱠᱚ ᱢᱟᱛᱠᱚᱢ ᱵᱩᱴᱟᱹ᱾ ᱛᱟᱦᱚᱞᱮ ᱚᱱᱟ ᱫᱚ ᱟᱯᱟᱞᱮᱫ ᱨᱮ ᱱᱚᱝᱠᱟᱛᱮ ᱱᱩᱠᱩ ᱨᱚᱦᱚᱭ ᱢᱮᱱᱟᱜ ᱠᱚᱣᱟ᱾ ᱞᱤᱴᱟᱹ ᱫᱚ ᱟᱡ ᱫᱚ ᱵᱟᱭ ᱨᱚᱦᱚᱭ ᱠᱟᱱᱟ, ᱞᱤᱴᱟᱹ ᱫᱚ ᱱᱩᱠᱩ ᱤᱫᱤ ᱟᱹᱜᱩ ᱨᱮᱱ ᱦᱚᱲ ᱠᱟᱱᱟᱭ᱾ ᱛᱚ ᱡᱟᱭᱦᱳᱠ, ᱛᱚ ᱜᱚᱢᱠᱮ, ᱢᱤᱫᱴᱮᱱ ᱦᱟᱸᱜ ᱠᱟᱣᱩᱱᱴᱟᱨ ᱠᱚᱥᱪᱮᱱ ᱤᱧ ᱫᱚᱦᱚᱭᱮᱫᱼᱟ᱾ ᱡᱮᱦᱮᱛᱩ ᱦᱟᱸᱜ ᱞᱟᱹᱭ ᱠᱮᱜᱼᱟᱢ ᱢᱤᱛᱷᱳᱞᱚᱡᱤ ᱞᱮᱠᱟᱛᱮ ᱡᱮ ᱞᱩᱜᱩᱵᱩᱨᱩ ᱫᱚ ᱦᱟᱸᱜ ᱦᱚᱲᱢᱚ ᱠᱟᱱᱟ, ᱥᱮ ᱚᱱᱟᱴᱟᱜ ᱡᱟᱦᱟᱸ ᱞᱟᱞᱯᱟᱹᱱᱤ ᱨᱮᱱᱟᱜ ᱞᱩᱜᱩᱵᱩᱨᱩ ᱫᱚ, ᱚᱱᱟ ᱞᱩᱜᱩᱵᱩᱨᱩ ᱫᱚ ᱵᱟᱝ ᱠᱟᱱᱟ ᱡᱮ ᱚᱸᱰᱮ ᱠᱷᱚᱡ ᱠᱚ ᱥᱤᱨᱡᱟᱹᱣ ᱟᱠᱟᱱᱟ ᱥᱮ ᱚᱸᱰᱮ ᱠᱚ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ, ᱱᱚᱝᱠᱟ ᱫᱚ ᱵᱟᱝ ᱦᱩᱭ ᱟᱠᱟᱱᱟ᱾ ᱛᱟᱦᱚᱞᱮ ᱡᱩᱫᱤ ᱟᱢ ᱚᱱᱟᱢ ᱞᱟᱹᱭ ᱫᱟᱲᱮᱭᱟᱜᱼᱟ ᱡᱮ ᱚᱱᱟ ᱫᱚ ᱵᱟᱝ ᱠᱟᱱᱟ, ᱛᱚ ᱟᱵᱚᱣᱟᱜ ᱡᱟᱦᱟᱸ ᱢᱤᱫᱴᱮᱱ ᱱᱟᱜᱟᱢ, ᱟᱵᱚᱣᱟᱜ ᱥᱟᱱᱛᱟᱲ ᱱᱟᱜᱟᱢ ᱟᱵᱚ ᱞᱮᱠᱟᱛᱮ ᱢᱮᱱᱟᱜᱼᱟ, ᱫᱷᱟᱹᱨᱛᱤ ᱥᱤᱨᱡᱚᱱ ᱠᱟᱛᱷᱟ ᱢᱮᱱᱟᱜᱼᱟ, ᱢᱟᱱᱣᱟ ᱥᱤᱨᱡᱚᱱ ᱠᱟᱛᱷᱟ ᱢᱮᱱᱟᱜᱼᱟ, ᱢᱮᱱᱠᱷᱟᱱ ᱮᱴᱟᱜ ᱢᱟᱱᱣᱟ ᱦᱚᱸᱛᱚ ᱠᱚ ᱥᱤᱨᱡᱚᱱ ᱟᱠᱟᱱ ᱜᱮᱭᱟ, ᱮᱴᱟᱜ ᱪᱷᱟᱹᱛᱤᱠ ᱡᱟᱹᱛ ᱠᱚ᱾ ᱛᱟᱦᱚᱞᱮ ᱱᱩᱠᱩ ᱫᱚ ᱚᱠᱟ ᱞᱮᱠᱟᱨᱮ, ᱩᱱᱠᱩ ᱫᱚ ᱠᱤ ᱟᱨᱚ ᱵᱷᱮᱜᱟᱨ ᱫᱷᱟᱹᱨᱛᱤ ᱢᱮᱱᱟᱜ ᱛᱟᱠᱚᱣᱟ? ᱵᱟᱝ᱾ ᱛᱟᱦᱚᱞᱮ ᱱᱚᱣᱟ ᱡᱤᱱᱤᱥᱴᱟ ᱟᱢ ᱚᱠᱟ ᱞᱮᱠᱟᱨᱮᱢ ᱞᱟᱹᱭ ᱦᱚᱪᱚᱭᱮᱫᱼᱟ ᱡᱮ ᱚᱱᱟ ᱫᱚ ᱵᱟᱝ ᱠᱟᱱᱟ, ᱛᱟᱦᱚᱞᱮ ᱱᱚᱣᱟᱴᱟᱜ ᱫᱚ ᱪᱮᱫᱟᱜ ᱚᱱᱠᱟ ᱫᱚ ᱦᱩᱭᱩᱜ ᱠᱟᱱᱟ? ᱦᱮᱸ, ᱞᱟᱹᱭᱫᱟᱹᱧ᱾ ᱠᱟᱛᱷᱟ ᱦᱩᱭᱩᱜ ᱠᱟᱱᱟ, ᱢᱤᱛᱷᱳᱞᱚᱡᱤ ᱫᱚ ᱵᱟᱥᱛᱚᱵ ᱨᱮ ᱛᱤᱥ ᱦᱚᱸ ᱵᱟᱝ ᱦᱩᱭᱩᱜᱼᱟ᱾ ᱢᱤᱛᱷᱳᱞᱚᱡᱤ ᱫᱚ ᱢᱤᱛᱷᱳᱞᱚᱡᱤ ᱠᱟᱱ ᱜᱮᱭᱟ᱾ ᱱᱚᱣᱟ ᱫᱚ ᱱᱟᱜᱟᱢ ᱫᱚ ᱵᱟᱝ ᱠᱟᱱᱟ, ᱱᱚᱣᱟ ᱫᱚ ᱟᱵᱚᱣᱟᱜ ᱡᱮ ᱥᱤᱥᱤᱨᱡᱚᱱ ᱨᱟᱹᱲ ᱯᱳᱨᱟᱱᱤᱠ ᱠᱟᱱᱟ᱾ ᱱᱟᱜᱟᱢ ᱨᱮᱱᱟᱜ ᱡᱩᱫᱤ ᱡᱟᱦᱟᱸ ᱠᱟᱛᱷᱟ ᱟᱵᱚ ᱵᱚᱱ ᱥᱟᱵᱟ, ᱞᱟᱹᱭᱟᱵᱚᱱ, ᱚᱱᱟ ᱫᱚ ᱯᱚᱨᱚᱢᱯᱚᱨᱟ ᱤᱛᱤᱦᱟᱥ ᱦᱮᱡ ᱟᱠᱟᱱᱟ᱾ ᱱᱚᱣᱟ ᱫᱚ ᱚᱱᱟ ᱫᱚ ᱵᱟᱝ ᱠᱟᱱᱟ᱾ ᱟᱵᱚᱣᱟᱜ ᱥᱤᱨᱡᱚᱱ ᱨᱟᱹᱲ ᱨᱮ ᱵᱟᱨ ᱦᱤᱸᱥ ᱨᱮ ᱴᱷᱟᱹᱠᱩᱨ ᱢᱟᱹᱱᱢᱤᱭ ᱥᱤᱨᱡᱚᱱ ᱟᱠᱟᱫ ᱠᱚᱣᱟ᱾ ᱡᱚᱢᱥᱤᱢ ᱵᱤᱱᱛᱤ ᱵᱟᱲᱟᱭ ᱦᱩᱭᱩᱜᱼᱟ ᱛᱚ᱾ ᱱᱚᱣᱟ ᱵᱟᱢ ᱵᱟᱲᱟᱭ ᱞᱮᱠᱷᱟᱱ, ᱱᱚᱣᱟ ᱵᱟᱢ ᱯᱟᱲᱦᱟᱣ ᱞᱮᱱᱟ, ᱪᱤᱠᱟᱹᱛᱮ ᱱᱚᱣᱟ ᱠᱟᱛᱷᱟᱢ ᱞᱟᱹᱭ ᱵᱩᱡᱽ ᱫᱟᱲᱮᱭᱟᱜᱼᱟ? ᱥᱟᱯᱳᱡᱽ ᱡᱟᱦᱟᱸᱭ ᱜᱮ ᱟᱨᱠᱤ, ᱯᱟᱲᱦᱟᱣ ᱦᱩᱭᱩᱜᱼᱟ᱾ ᱵᱟᱨ ᱦᱤᱸᱥ ᱛᱮ ᱴᱷᱟᱹᱠᱩᱨ ᱢᱟᱹᱱᱢᱤᱭ ᱥᱤᱨᱡᱚᱱ ᱟᱠᱟᱫ ᱠᱚᱣᱟ᱾ ᱢᱤᱫᱴᱟᱝ ᱦᱤᱸᱥ ᱛᱮ ᱡᱚᱠᱷᱚᱱ ᱢᱚᱧᱪᱚᱯᱩᱨᱤ ᱨᱮ ᱟᱡ ᱡᱚᱠᱷᱚᱱ ᱟᱬᱜᱚᱭᱮᱱᱟ, ᱱᱚᱣᱟ ᱫᱷᱟᱹᱨᱛᱤᱯᱩᱨᱤ ᱪᱤᱭᱟᱹ ᱦᱚᱪᱚ ᱠᱮᱫ ᱠᱚᱣᱟ, ᱞᱤᱴᱟᱹ ᱟᱬᱜᱚ ᱠᱟᱛᱮ ᱱᱩᱠᱤᱱ ᱚᱲᱟᱜ ᱵᱮᱱᱟᱣ ᱠᱮᱫᱟ᱾ ᱟᱡ ᱫᱟᱹᱭ ᱛᱮ ᱟᱡ ᱛᱮ ᱚᱲᱟᱜ ᱠᱤᱱ ᱵᱮᱱᱟᱣ ᱮᱫᱟ᱾ ᱢᱟᱜ ᱞᱤᱴᱟᱹ ᱢᱟᱜᱽ ᱢᱮᱥᱮ ᱢᱟᱨᱟᱝ ᱚᱲᱟᱜ ᱥᱮᱱᱮᱨ ᱫᱚ ᱟᱥᱢᱟᱱᱤ ᱨᱮ ᱰᱤᱜᱤ ᱨᱮ ᱤᱯᱤᱞ ᱫᱚᱠᱤᱱ ᱨᱟᱠᱟᱵ ᱮᱱᱟ ᱨᱮ᱾ ᱟᱨᱚ ᱞᱤᱴᱟᱹᱭ ᱞᱟᱹᱭᱫᱟ, ᱡᱚᱞᱚᱢ ᱵᱚᱭᱚ ᱡᱚᱞᱚᱢ ᱢᱮ ᱢᱟᱨᱟᱝ ᱚᱲᱟᱜ ᱡᱟᱹᱞᱤᱢ ᱫᱚ ᱥᱟᱹᱨᱤᱜᱮ ᱟᱥᱢᱟᱱᱤ ᱨᱮ ᱰᱤᱜᱤ ᱨᱮ ᱤᱯᱤᱞ ᱫᱚᱠᱤᱱ, ᱤᱯᱤᱞ ᱢᱟᱱᱮ ᱩᱱᱤ ᱴᱷᱟᱹᱠᱩᱨ ᱟᱨ ᱴᱷᱟᱹᱠᱨᱟᱹᱱ ᱠᱤᱱ ᱦᱮᱡ ᱮᱱᱟ᱾ ᱱᱚᱣᱟ ᱡᱮ ᱢᱚᱧᱪᱚᱯᱩᱨᱤ ᱨᱮᱠᱤᱱ ᱦᱮᱡ ᱮᱱ ᱠᱷᱟᱱ ᱫᱚ ᱫᱮᱵᱟᱞᱳᱠ ᱠᱚ ᱥᱮᱨᱢᱟᱯᱩᱨᱤ ᱠᱷᱚᱱ ᱱᱩᱠᱩ ᱦᱚᱸᱠᱚ ᱯᱟᱸᱡᱟ ᱯᱟᱸᱡᱟ ᱛᱮᱠᱚ ᱦᱮᱡ ᱮᱱᱟ᱾ ᱛᱚ ᱴᱷᱟᱹᱠᱩᱨᱮ ᱢᱮᱱ ᱠᱮᱫᱟ, ᱦᱮᱸ, ᱡᱚᱛᱚ ᱯᱮ ᱦᱮᱡ ᱮᱱ ᱫᱚ, ᱟᱹᱞᱤᱧ ᱫᱚ ᱵᱟᱨᱥᱤᱧ ᱜᱟᱱ ᱢᱚᱱᱮ ᱡᱤᱣᱤ ᱞᱟᱲᱮᱡ ᱡᱤᱣᱤ ᱫᱷᱤᱨᱡᱟᱹᱣ ᱞᱤᱧ ᱦᱮᱡ ᱮᱱ ᱫᱚ, ᱛᱟᱦᱚᱞᱮ ᱯᱮ ᱯᱩᱨᱤ ᱨᱮᱱᱟᱜ ᱚᱠᱚᱭ ᱯᱚᱨᱤᱪᱟᱞᱚᱱ ᱛᱟᱵᱚᱱᱟ ᱥᱮᱨᱢᱟᱯᱩᱨᱤ? ᱫᱩ ᱟᱵᱮᱱ ᱧᱮᱞ ᱵᱮᱱ ᱵᱟᱵᱟ᱾ ᱛᱟᱦᱚᱞᱮ ᱩᱱᱠᱩ ᱧᱮᱞ ᱯᱮ, ᱟᱫᱚ ᱠᱚ ᱞᱟᱹᱭᱟ, ᱵᱟᱝ, ᱟᱯᱮ ᱵᱟᱹᱱᱩᱜ ᱯᱮᱭᱟ, ᱟᱵᱮᱱ ᱵᱟᱹᱱᱩᱜ ᱵᱮᱱᱟ, ᱞᱤᱴᱟᱹ ᱵᱟᱹᱱᱩᱭᱟ, ᱟᱞᱮ ᱵᱟᱞᱮ ᱪᱟᱞᱟᱜᱼᱟ᱾ ᱵᱟᱠᱚ ᱪᱟᱞᱟᱣ ᱮᱱᱟ᱾ ᱛᱟᱦᱚᱞᱮ ᱢᱚᱧᱪᱚᱯᱩᱨᱤ ᱨᱮᱜᱮ ᱪᱟᱹᱣᱲᱤᱭᱟᱹ ᱢᱮᱞᱟ ᱮᱱᱦᱤᱞᱳᱜ ᱵᱟᱹᱭᱥᱟᱹᱣ ᱮᱱᱟ᱾ ᱵᱟᱹᱭᱥᱟᱹᱣ ᱮᱱ ᱠᱷᱟᱱ ᱫᱚ ᱞᱤᱴᱟᱹ ᱟᱠᱚᱣᱟᱜ ᱱᱚᱣᱟ ᱯᱚᱫᱽ ᱡᱚᱛᱚᱱ ᱡᱚᱜᱟᱣ ᱞᱟᱹᱜᱤᱫ ᱵᱟᱨᱭᱟ ᱢᱟᱹᱱᱢᱤᱭ ᱵᱮᱱᱟᱣ ᱞᱮᱫ ᱠᱤᱱᱟ᱾ ᱪᱮᱫ ᱞᱮᱠᱟ ᱵᱮᱱᱟᱣ ᱞᱮᱫ ᱠᱤᱱᱟ? ᱟᱭᱟᱜ ᱦᱚᱲᱢᱚ ᱨᱮᱱᱟᱜ ᱢᱟᱹᱭᱞᱟᱹ ᱛᱮ ᱫᱷᱟᱹᱨᱛᱤ ᱯᱩᱨᱤ ᱨᱮᱱᱟᱜ ᱢᱟᱹᱭᱞᱟᱹ ᱦᱟᱛᱟᱣ ᱠᱟᱛᱮ ᱚᱝ ᱫᱟᱲᱮᱛᱮ ᱵᱟᱨᱭᱟ ᱩᱠᱷᱩᱲ ᱞᱮᱠᱟ ᱢᱮᱫ ᱛᱤ ᱡᱟᱸᱜᱟ ᱵᱟᱹᱱᱩᱜ ᱛᱟᱹᱠᱤᱱ ᱵᱟᱨᱭᱟ ᱦᱚᱲᱮ ᱵᱮᱱᱟᱣ ᱞᱮᱫ ᱠᱤᱱᱟ᱾ ᱛᱤ ᱟᱨ ᱡᱟᱸᱜᱟ ᱵᱟᱝ ᱛᱟᱦᱮᱸ ᱠᱟᱱ ᱠᱷᱟᱹᱛᱤᱨ ᱛᱮ ᱫᱮᱵᱟᱞᱳᱠ ᱨᱮ ᱱᱤ ᱜᱩᱲᱤᱭᱟᱹ ᱱᱤ ᱢᱩᱲᱤᱭᱟᱹ ᱠᱚ ᱧᱩᱛᱩᱢᱟᱫ ᱠᱤᱱ ᱛᱟᱦᱮᱸᱫ᱾ ᱛᱟᱦᱞᱮ ᱞᱤᱴᱟᱹ ᱞᱟᱹᱭ ᱠᱮᱫᱟ ᱠᱚ, ᱦᱮᱸ, ᱴᱷᱤᱠ ᱜᱮᱭᱟ, ᱠᱤᱱ ᱛᱤ ᱡᱟᱸᱜᱟ ᱫᱚ ᱵᱟᱹᱱᱩᱜ ᱛᱟᱹᱠᱤᱱᱟ᱾ ᱟᱫᱚ ᱴᱷᱟᱹᱠᱩᱨᱮ ᱢᱮᱱ ᱠᱮᱫᱟ, ᱱᱚᱣᱟ ᱠᱚᱫᱚ ᱟᱯᱮ ᱵᱮᱱᱟᱣ ᱯᱮ᱾ ᱫᱮᱵᱟᱞᱳᱠ ᱠᱚ ᱢᱮᱱ ᱠᱮᱫᱟ, ᱞᱤᱴᱟᱹ ᱜᱮ ᱢᱚᱧᱪᱚᱯᱩᱨᱤ ᱪᱤᱭᱟᱹ ᱠᱟᱫᱟ, ᱞᱤᱴᱟᱹ ᱜᱮ ᱱᱚᱣᱟ ᱠᱚᱫᱚ ᱵᱮᱱᱟᱣᱟ᱾ ᱛᱟᱦᱞᱮ ᱞᱤᱴᱟᱹ ᱮᱢᱟᱜ ᱛᱤ ᱡᱟᱸᱜᱟ ᱢᱮᱫ ᱢᱚᱪᱟ ᱛᱮ ᱟᱵᱚ ᱢᱟᱹᱱᱢᱤ ᱠᱚ ᱥᱤᱨᱡᱚᱱ᱾ ᱛᱟᱦᱞᱮ ᱱᱩᱜᱼᱩ ᱱᱩᱠᱤᱱ ᱢᱟᱹᱱᱢᱤᱭᱟᱜ ᱫᱟᱜ, ᱢᱚᱧᱪᱚᱯᱩᱨᱤ ᱨᱮ ᱫᱟᱜ ᱵᱟᱹᱱᱩᱜᱼᱟ, ᱞᱤᱴᱟᱹ ᱥᱮᱨᱢᱟᱯᱩᱨᱤ ᱠᱷᱚᱱ ᱫᱟᱜ ᱟᱹᱜᱩ ᱛᱮ ᱴᱚᱠ ᱡᱚᱠᱚᱜ ᱠᱟᱱ ᱛᱟᱦᱮᱸᱫ᱾ ᱛᱟᱦᱞᱮ ᱪᱟᱹᱣᱲᱤᱭᱟᱹ ᱢᱮᱞᱟ ᱚᱠᱚᱭ ᱡᱟᱣᱨᱟ ᱠᱚᱣᱟ, ᱱᱤᱥᱩᱱᱚᱜ ᱠᱟᱱ ᱛᱟᱦᱮᱸᱫ᱾ ᱛᱟᱦᱞᱮ ᱴᱷᱟᱹᱠᱩᱨ ᱦᱚᱸ ᱦᱟᱹᱱᱠᱤᱱᱟᱜ ᱡᱚᱛᱚᱱ ᱡᱚᱜᱟᱣ ᱛᱮ ᱵᱤᱞᱚᱢᱚᱜ ᱠᱟᱱ ᱛᱟᱦᱮᱸᱱᱮ, ᱚᱲᱟᱜ ᱨᱮ ᱦᱤᱡᱩᱜ ᱛᱮ ᱫᱮᱨᱤᱭᱮᱜ ᱠᱟᱱ ᱛᱟᱦᱮᱸᱱᱮ᱾ ᱛᱟᱦᱞᱮ ᱟᱫᱚ ᱫᱮᱵᱟᱞᱳᱠ ᱠᱚ ᱢᱮᱛᱟ ᱫᱮᱭᱟ, ᱞᱤᱴᱟᱹ ᱠᱚ ᱢᱮᱛᱟ ᱫᱮᱭᱟ, ᱢᱟ ᱯᱟᱪᱮᱫ ᱴᱷᱟᱹᱠᱩᱨᱮ ᱵᱮᱡᱟᱨ ᱟᱵᱚᱱ ᱠᱟᱱ, ᱟᱵᱚ ᱢᱟᱵᱚᱱ ᱦᱮᱡ ᱟᱠᱟᱱᱟ, ᱵᱤᱞᱚᱢᱚᱜ ᱠᱟᱱᱟ ᱯᱟᱹᱦᱤᱞ ᱫᱚ, ᱟᱨ ᱟᱢ ᱦᱚᱸ ᱚᱠᱟᱛᱮᱢ ᱥᱮᱱᱚᱜ ᱠᱟᱱᱟ, ᱵᱟᱢ ᱦᱤᱡᱩᱜ ᱠᱟᱱᱟ, ᱫᱟᱜ ᱮᱢ ᱟᱹᱜᱩᱭᱮᱫᱟ, ᱪᱮᱫ ᱮᱢ ᱟᱹᱜᱩᱭᱮᱫᱟ, ᱛᱚᱲᱮ ᱥᱩᱛᱟᱹᱢ ᱛᱮ ᱥᱮᱨᱢᱟᱯᱩᱨᱤ ᱠᱷᱚᱱ᱾ ᱟᱫᱚ ᱚᱱᱟ ᱠᱟᱛᱷᱟ ᱞᱤᱴᱟᱹ ᱴᱷᱟᱹᱠᱩᱨᱮ ᱢᱮᱛᱟ ᱫᱮᱭᱟ, ᱮ ᱜᱚᱸᱥᱟᱭ, ᱟᱞᱮ ᱱᱚᱜᱼᱚ ᱱᱚᱝᱠᱟ ᱠᱚ ᱢᱮᱱ ᱮᱫᱟ᱾ ᱟᱫᱚ ᱵᱟᱝ ᱭᱟ, ᱚᱱᱟ ᱫᱚ ᱪᱮᱫ ᱦᱚᱸ ᱵᱟᱝ ᱠᱟᱱᱟ, ᱟᱵᱚ ᱱᱚᱣᱟ ᱢᱚᱧᱪᱚᱯᱩᱨᱤ ᱨᱮ ᱵᱟᱨᱥᱤᱧ ᱞᱟᱹᱜᱤᱫ ᱵᱚᱱ ᱦᱮᱡ ᱟᱠᱟᱱᱟ ᱛᱚ, ᱟᱨᱦᱚᱸ ᱵᱚᱱ ᱨᱩᱣᱟᱹᱲ ᱥᱮᱱᱚᱜᱼᱟ᱾ ᱛᱟᱦᱞᱮ ᱱᱚᱰᱮ ᱡᱟᱦᱟᱸ ᱟᱵᱚ ᱵᱚᱱ ᱱᱚᱜᱼᱚᱭ ᱯᱚᱫ ᱠᱚᱵᱚᱱ ᱫᱩᱲᱩᱵ ᱛᱤᱸᱜᱩᱣᱟᱜ ᱠᱟᱱ ᱫᱚ, ᱱᱚᱜᱼᱚᱭ ᱡᱮ ᱟᱵᱚ ᱪᱟᱹᱣᱲᱤᱭᱟᱹ ᱵᱚᱱ ᱵᱮᱱᱟᱣ ᱠᱮᱫᱟ, ᱟᱹᱞᱤᱧᱟᱜ ᱫᱩᱲᱩᱵ ᱴᱷᱟᱶ ᱵᱚᱱ ᱵᱮᱱᱟᱣ ᱠᱮᱫᱟ, ᱚᱠᱚᱭ ᱡᱚᱛᱚᱱ ᱡᱚᱜᱟᱣᱟ? ᱚᱱᱟ ᱡᱚᱛᱚᱱ ᱡᱚᱜᱟᱣ ᱞᱟᱹᱜᱤᱫ ᱵᱟᱨᱭᱟ ᱢᱟᱹᱱᱢᱤ ᱞᱤᱧ ᱵᱮᱱᱟᱣ ᱟᱠᱟᱫ ᱠᱤᱱᱟ᱾ ᱛᱟᱦᱞᱮ ᱱᱩᱱᱠᱤᱱ ᱢᱟᱹᱱᱢᱤᱭᱟᱜ ᱫᱟᱜ ᱟᱹᱜᱩ ᱛᱮᱜᱮ ᱞᱤᱴᱟᱹ ᱦᱚᱸᱭ ᱴᱚᱠ ᱡᱷᱚᱠᱚᱜ ᱠᱟᱱᱟ᱾ ᱛᱟᱦᱞᱮ ᱟᱯᱮ ᱫᱮᱵᱟᱞᱳᱠᱟ ᱢᱚᱧᱪᱚᱯᱩᱨᱤ ᱨᱮ ᱢᱟ ᱠᱩᱸᱭ ᱞᱟᱭ ᱯᱮ᱾ ᱱᱚᱣᱟ ᱠᱟᱛᱷᱟ ᱫᱚᱵᱚᱱ ᱟᱸᱡᱚᱢ ᱟᱠᱟᱫᱟ, ᱠᱩᱸᱭ ᱞᱟ ᱨᱮᱱᱟᱜ ᱠᱟᱛᱷᱟ᱾ ᱪᱮᱫᱟᱜ ᱠᱩᱸᱭ ᱞᱟ ᱦᱩᱭᱱᱟ? ᱩᱱᱠᱤᱱ ᱞᱟᱹᱜᱤᱫ ᱫᱟᱜ ᱟᱹᱜᱩ ᱞᱟᱹᱜᱤᱫ ᱠᱩᱸᱭ ᱞᱟ ᱦᱩᱭᱱᱟ᱾ ᱠᱩᱸᱭ ᱞᱟ ᱦᱩᱭᱮᱱ ᱠᱷᱟᱱ ᱫᱚ ᱢᱚᱧᱪᱚᱯᱩᱨᱤ ᱥᱮ ᱚᱱᱟ ᱯᱟᱛᱟᱞᱯᱩᱨᱤ ᱨᱮᱱᱟᱜ ᱫᱟᱜ ᱵᱷᱮᱫ ᱠᱟᱛᱮ ᱜᱚᱡᱚᱢᱩᱛᱤ ᱦᱟᱹᱛᱤ ᱛᱮᱠᱚ ᱞᱮᱵᱮᱫ ᱦᱚᱪᱚ ᱠᱮᱫᱟ᱾ ᱴᱷᱟᱹᱠᱩᱨᱤᱡ ᱦᱟᱹᱛᱤ ᱡᱟᱹᱯᱤᱫ ᱞᱮᱫᱟᱭ, ᱵᱮᱨᱮᱫ ᱠᱮᱫᱮᱭᱟ ᱠᱚ᱾ ᱨᱩᱱᱩ ᱡᱷᱩᱱᱩ, ᱨᱩᱱᱩ ᱡᱷᱩᱱᱩ, ᱨᱩᱭ ᱯᱮ ᱢᱟ ᱞᱤᱯᱩᱨ, ᱫᱮᱥ ᱵᱚᱱ ᱵᱮᱨᱮᱫᱮᱭᱟ᱾ ᱜᱚᱡᱚᱢᱩᱛᱤ ᱦᱟᱹᱛᱤ ᱫᱚ ᱨᱩᱱᱩ ᱡᱷᱩᱱᱩ, ᱨᱩᱱᱩ ᱡᱷᱩᱱᱩ, ᱨᱩᱭ ᱯᱮ ᱢᱟ ᱞᱤᱯᱩᱨ᱾ ᱟᱫᱚ ᱜᱚᱡᱚᱢᱩᱛᱤ ᱠᱟᱛᱷᱟ ᱡᱩᱫᱤ ᱫᱤᱠᱩ ᱴᱟᱨᱢ ᱵᱚᱱ ᱥᱟᱵᱟ, ᱛᱟᱦᱚᱞᱮ ᱠᱷᱟᱱ ᱛᱚ ᱵᱤᱯᱚᱫ᱾ ᱟᱵᱚᱣᱟᱜ ᱠᱟᱛᱷᱟ ᱠᱟᱱᱟ ᱛᱚ, ᱦᱟᱹᱛᱤ ᱠᱟᱛᱷᱟ ᱡᱩᱫᱤ ᱫᱤᱠᱩ ᱵᱚᱱ ᱥᱟᱵᱟ, ᱛᱟᱦᱚᱞᱮ ᱛᱚ ᱵᱤᱯᱚᱫ᱾ ᱫᱤᱠᱩ ᱛᱚ ᱦᱟᱹᱛᱤ ᱜᱮᱠᱚ ᱞᱟᱹᱭᱟ᱾ ᱛᱟᱦᱚᱞᱮ ᱚᱱᱮ ᱚᱱᱟ ᱞᱮᱠᱟᱛᱮ ᱟᱵᱚ ᱚᱱᱟ ᱥᱤᱨᱡᱚᱱ ᱨᱮ ᱩᱱᱠᱤᱱ ᱠᱟᱛᱮ ᱱᱩᱠᱤᱱ ᱵᱟᱨᱭᱟ ᱢᱟᱹᱱᱢᱤ ᱰᱚᱭᱞᱚᱝ ᱮᱱᱟ ᱠᱤᱱ᱾ ᱱᱩᱭ ᱰᱚᱭᱞᱚᱝ ᱠᱟᱛᱮ ᱞᱤᱴᱟᱹᱭ ᱵᱚᱨᱟᱫ ᱠᱤᱱᱟ, ᱢᱤᱫ ᱫᱷᱟᱨᱮ ᱨᱮ ᱥᱮᱱ ᱠᱟᱛᱮ ᱡᱟᱦᱟᱸ ᱨᱮ ᱰᱷᱟᱝᱚᱜ ᱵᱮᱱᱟ, ᱱᱚᱣᱟ ᱫᱷᱟᱹᱨᱛᱤᱯᱩᱨᱤ ᱡᱟᱦᱟᱸ ᱛᱟᱦᱮᱸ ᱠᱟᱱ ᱫᱚ ᱢᱚᱧᱪᱚᱯᱩᱨᱤ, ᱚᱱᱟ ᱯᱮ ᱵᱷᱟᱜᱽ ᱫᱟᱜ ᱛᱮ ᱩᱱᱩᱢᱮᱱᱟ᱾ ᱟᱨ ᱚᱱᱠᱟ ᱢᱤᱫ ᱠᱚᱬ ᱨᱮ ᱚᱱᱟ ᱛᱟᱦᱮᱸ ᱠᱟᱱᱟ᱾ ᱞᱩᱜᱩᱵᱩᱨᱩ ᱡᱟᱦᱟᱸ ᱫᱷᱟᱨᱮ ᱛᱟᱦᱮᱸ ᱠᱟᱱ ᱫᱚ, ᱚᱱᱟ ᱨᱮᱜᱮ ᱰᱷᱟᱝ ᱮᱱᱟ᱾ ᱱᱩᱠᱤᱱ ᱚᱸᱰᱮ ᱞᱤᱴᱟᱹ ᱡᱚᱛᱚᱱ ᱡᱚᱜᱟᱣ ᱨᱮᱜᱮ ᱱᱤᱢ ᱫᱟᱜ ᱫᱟᱠᱟ ᱟᱹᱜᱩ ᱞᱮᱫ ᱠᱷᱟᱹᱛᱤᱨ ᱛᱮ ᱟᱡ ᱫᱟᱹᱭ ᱫᱚᱭ ᱞᱟᱜᱟ ᱞᱮᱫᱮᱭᱟ᱾ ᱛᱟᱦᱞᱮ ᱩᱱᱤ ᱥᱮᱱ ᱠᱟᱛᱮ ᱞᱟᱹᱭᱫᱟ, "ᱤᱧ ᱟᱯᱮ ᱡᱚᱛᱚᱧ ᱧᱮᱞ ᱯᱮᱭᱟ ᱦᱟᱸᱜ, ᱪᱟᱞᱟᱜ ᱵᱮᱱ ᱫᱩ᱾" ᱵᱚᱨ ᱮ ᱮᱢᱟᱫ ᱠᱤᱱᱟ, ᱚᱱᱟ ᱡᱟᱦᱟᱸᱛᱮ ᱫᱟᱜ ᱟᱹᱜᱩᱭᱮᱫ ᱛᱟᱦᱮᱸ, ᱱᱚᱣᱟᱭ ᱰᱚᱭᱞᱟᱝ ᱟᱫ ᱠᱤᱱᱟ, "ᱫᱩ ᱚᱱᱟ ᱛᱮᱜᱮ ᱪᱟᱞᱟᱜ ᱵᱮᱱ, ᱢᱤᱫ ᱫᱷᱟᱨᱮ ᱵᱮᱱ ᱰᱷᱟᱝᱚᱜ, ᱤᱧ ᱥᱮᱱᱚᱜ ᱤᱧ ᱦᱟᱸᱜ᱾" ᱛᱚ ᱱᱩᱭ ᱥᱮᱱ ᱠᱟᱛᱮ ᱵᱮᱱᱟᱣ ᱠᱮᱫ ᱠᱤᱱᱟ᱾ ᱱᱩᱠᱩ ᱫᱮᱵᱚᱝᱥᱤ ᱡᱟᱦᱟᱸᱭ ᱦᱚᱲ, ᱱᱩᱠᱩ ᱦᱚᱲ ᱜᱮ ᱦᱩᱭᱩᱜ ᱠᱟᱱᱟ ᱠᱚ ᱫᱤᱠᱩ ᱯᱩᱥᱤ, ᱱᱩᱠᱩ ᱠᱟᱱᱟ ᱠᱚ᱾ ᱱᱩᱠᱩ ᱢᱤᱫ ᱜᱟᱫᱟ ᱠᱚ ᱵᱮᱱᱟᱣ ᱮᱱᱟ᱾ ᱵᱮᱱᱟᱣ ᱠᱟᱛᱮ ᱪᱤᱠᱟᱹ, ᱪᱟᱸᱫᱚ ᱠᱚ ᱵᱮᱲᱟ ᱠᱚ ᱜᱚᱫᱮ ᱠᱟᱱᱟ, ᱴᱷᱟᱹᱠᱩᱨᱟᱜ ᱚᱨᱥᱚᱝ ᱠᱚ ᱜᱚᱫ ᱮᱫᱟ᱾ ᱛᱟᱦᱞᱮ ᱠᱷᱟᱱ ᱫᱚ ᱞᱤᱴᱟᱹ ᱥᱮᱱ ᱠᱟᱛᱮ ᱴᱮᱸᱜᱚᱡ ᱛᱮ ᱞᱟᱜᱟ ᱞᱮᱫ ᱠᱚᱣᱟᱭ᱾ ᱱᱩᱠᱩ ᱢᱩᱫᱽᱨᱮ ᱟᱵᱟᱨ ᱚᱱᱟ ᱦᱟᱨᱟ ᱤᱭᱟᱹ ᱞᱟᱛᱟᱨ ᱨᱮ ᱵᱟᱨ ᱦᱚᱲ ᱠᱤᱱ ᱩᱠᱩ ᱞᱮᱱᱟ᱾ ᱚᱱᱠᱟ ᱠᱟᱛᱮ ᱱᱩᱠᱩ ᱠᱚ ᱡᱚᱠᱷᱚᱱ ᱫᱷᱚᱨᱚᱢ ᱵᱟᱠᱚ ᱪᱟᱞᱟᱣ ᱮᱱᱟ, ᱚᱱᱟ ᱪᱟᱸᱫᱚ ᱵᱮᱲᱟ ᱜᱚᱡ ᱠᱚ ᱞᱟᱦᱟᱭᱮᱱᱟ, ᱛᱟᱦᱞᱮ ᱚᱱᱟ ᱡᱟᱞᱟᱯᱩᱨᱤ ᱢᱟ ᱡᱟᱞᱟᱯᱩᱨᱤ ᱞᱮᱱ ᱜᱮ, ᱱᱩᱠᱤᱱ ᱛᱩᱯᱩᱱ ᱠᱤᱱ ᱟᱬᱜᱚ ᱞᱮᱱᱟ᱾ ᱩᱱᱨᱮ ᱞᱟᱹᱭ ᱫᱟᱭ, "ᱵᱟᱝ, ᱟᱨᱚ ᱢᱤᱫᱴᱟᱝ ᱟᱵᱚᱨᱮᱱ ᱱᱤᱡᱚᱥᱥᱚ ᱥᱚᱛ ᱦᱚᱲ ᱵᱮᱱᱟᱣ ᱠᱚ ᱦᱩᱭᱩᱜᱼᱟ᱾" ᱩᱱᱨᱮ ᱯᱤᱞᱪᱩ ᱦᱟᱲᱟᱢ ᱦᱟᱸᱥ ᱦᱟᱸᱥᱤᱞ ᱵᱮᱱᱟᱣ ᱠᱟᱛᱮ ᱟᱵᱚ ᱵᱚᱱ ᱦᱮᱡ ᱟᱠᱟᱱᱟ᱾ ᱩᱱᱠᱩ ᱡᱟᱦᱟᱸ ᱦᱚᱲ ᱜᱮ ᱡᱚᱠᱷᱚᱱ ᱱᱚᱣᱟ ᱢᱚᱧᱪᱚᱯᱩᱨᱤ ᱴᱩᱸᱰᱟᱹᱝ ᱴᱩᱸᱰᱟᱹᱝ ᱛᱮ ᱟᱵᱟᱨ ᱟᱵᱚ ᱴᱷᱮᱱ ᱠᱚ ᱦᱮᱡ ᱢᱮᱥᱟ ᱟᱠᱟᱱᱟ᱾ ᱚᱱᱟᱛᱮ ᱩᱱᱠᱩ ᱫᱚ ᱱᱚᱰᱮ ᱛᱟᱭᱚᱢ ᱫᱟᱨᱟᱢ ᱦᱚᱲ ᱠᱟᱱᱟ ᱠᱚ᱾ ᱛᱚ ᱟᱸᱡᱚᱢ ᱥᱟᱸᱜᱮᱭᱮᱫᱼᱟ ᱵᱚᱱ ᱡᱮ ᱚᱠᱟ ᱞᱮᱠᱟ ᱠᱟᱛᱮᱫ ᱮᱴᱟᱜ ᱪᱷᱟᱹᱛᱤᱠ ᱡᱟᱹᱛ ᱠᱚ ᱡᱟᱱᱟᱢ ᱮᱱᱟ ᱢᱮᱱᱛᱮ ᱟᱨ ᱟᱵᱚ ᱫᱚᱵᱚᱱ ᱚᱠᱚᱭ ᱠᱟᱱᱟ ᱢᱮᱱᱛᱮ᱾ ᱟᱪᱪᱷᱟ ᱜᱚᱢᱠᱮ, ᱛᱚ ᱦᱟᱸᱜ ᱱᱚᱣᱟ ᱠᱚᱥᱪᱮᱱ ᱤᱧ ᱢᱩᱪᱟᱹᱫ ᱠᱟᱜ ᱠᱟᱱᱟ᱾ ᱛᱟᱦᱚᱞᱮ ᱚᱱᱟ ᱡᱟᱦᱟᱸ ᱞᱟᱞᱯᱟᱹᱱᱤ ᱨᱮᱱᱟᱜ ᱞᱩᱜᱩ ᱵᱩᱨᱩ ᱫᱚ ᱪᱮᱫ ᱢᱮᱱᱛᱮ ᱵᱚᱱ ᱢᱚᱱᱮᱭᱟ? ᱫᱮᱠᱷᱚ, ᱠᱟᱛᱷᱟ ᱦᱩᱭᱩᱜ ᱠᱟᱱᱟ, ᱢᱤᱫᱴᱟᱝ ᱦᱚᱲᱟᱜ ᱫᱷᱚᱨᱢᱤᱭᱚ ᱢᱤᱫᱴᱟᱝ ᱟᱵᱮᱜᱽ, ᱵᱷᱟᱵᱟᱵᱮᱜᱽ ᱢᱮᱱᱟᱜᱼᱟ, ᱴᱷᱤᱠ ᱟᱪᱷᱮ? ᱦᱚᱲ ᱡᱚᱠᱷᱚᱱ ᱱᱚᱣᱟ ᱨᱮᱱᱟᱜ ᱡᱚᱢᱥᱤᱢ ᱵᱤᱱᱛᱤ ᱨᱮᱱᱟᱜ ᱢᱩᱞ ᱥᱤᱨᱡᱚᱱ ᱨᱮᱱᱟᱜ ᱠᱟᱛᱷᱟ ᱥᱮᱱ ᱦᱚᱲ ᱠᱚ ᱫᱟᱱᱟᱝ ᱮᱱᱟ, ᱛᱟᱦᱚᱞᱮ ᱱᱚᱣᱟ ᱫᱚ ᱡᱟᱦᱟᱸ ᱠᱚ ᱥᱟᱵ ᱮᱫᱟ, ᱞᱩᱜᱩ ᱵᱩᱨᱩ ᱨᱮᱱᱟᱜ ᱠᱟᱛᱷᱟ ᱠᱚ ᱟᱸᱡᱚᱢ ᱠᱟᱜ, ᱚᱱᱟ ᱜᱮᱠᱚ ᱥᱟᱵ ᱠᱟᱛᱮ ᱠᱚ ᱦᱟᱹᱲᱩᱵ ᱠᱟᱱᱟ᱾ ᱱᱚᱣᱟ ᱪᱮᱛᱟᱱ ᱨᱮ ᱨᱟᱡᱽᱱᱤᱛᱤ ᱪᱟᱞᱟᱜ ᱠᱟᱱᱟ᱾ ᱦᱚᱲ ᱡᱮᱦᱮᱛᱩ ᱵᱮᱥᱤ ᱠᱚ ᱡᱟᱣᱨᱟᱜ ᱠᱟᱱᱟ ᱮᱵᱚᱝ ᱚᱱᱟ ᱫᱚ ᱟᱵᱚ ᱡᱷᱟᱲᱠᱷᱚᱸᱰ ᱨᱮᱱᱟᱜ ᱥᱟᱱᱛᱟᱲ ᱮᱞᱟᱠᱟ ᱠᱟᱱᱟ, ᱟᱵᱚ ᱦᱚᱲᱟᱜ, ᱛᱟᱦᱚᱞᱮ ᱚᱸᱰᱮ ᱨᱟᱡᱽᱱᱳᱭᱛᱤᱠ ᱦᱚᱲ ᱢᱟᱛᱨᱟ ᱠᱚ ᱡᱳᱜᱟᱜ ᱠᱟᱱᱟ, ᱦᱮᱸ, ᱱᱚᱰᱮ ᱠᱷᱚᱱ ᱩᱢᱩᱠ ᱵᱚᱱ ᱮᱢᱟ ᱠᱚᱣᱟ, ᱛᱩᱢᱩᱠ ᱵᱚᱱ ᱮᱢᱟ ᱠᱚᱣᱟ᱾ ᱚᱱᱟ ᱠᱟᱛᱷᱟ ᱦᱩᱭ ᱠᱟᱛᱮ ᱞᱟᱞᱯᱟᱹᱱᱤᱭᱟᱹ ᱨᱮ ᱱᱚᱣᱟ ᱢᱤᱫᱴᱮᱱ ᱫᱷᱚᱨᱢᱤᱭᱚ ᱟᱵᱮᱜᱽ ᱥᱤᱨᱡᱚᱱ ᱟᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱮᱲᱮ ᱠᱟᱛᱷᱟ ᱨᱮ ᱟᱵ ᱠᱟᱛᱮ ᱟᱵᱚ ᱛᱚ ᱥᱚᱢᱟᱡᱽ ᱵᱟᱝ ᱪᱟᱞᱟᱜ ᱛᱟᱵᱚᱱᱟ᱾ ᱚᱱᱟ ᱞᱮᱠᱟᱛᱮ ᱞᱟᱞᱯᱟᱹᱱᱤᱭᱟᱹ ᱚᱱᱠᱟ ᱡᱩᱫᱤᱢ ᱥᱟᱵ ᱠᱷᱟᱱ ᱫᱚ ᱟᱵᱚᱨᱮᱱ ᱡᱚᱛᱚ ᱵᱩᱨᱩ ᱨᱮᱜᱮ ᱟᱵᱚ ᱦᱚᱲ ᱠᱚ ᱵᱚᱸᱜᱟᱭᱟ᱾ ᱱᱚᱣᱟ ᱵᱟᱸᱠᱩᱲᱟ ᱨᱮᱱᱟᱜ ᱵᱷᱟᱵᱽᱱᱤ ᱵᱩᱨᱩ ᱨᱮ ᱦᱚᱲ ᱠᱚ ᱵᱚᱸᱜᱟᱭᱟ, ᱧᱮᱞ ᱠᱟᱫᱟ ᱯᱮ ᱛᱚ? ᱛᱤᱱᱟᱹᱜ ᱵᱩᱨᱩ, ᱟᱥᱟᱲ ᱵᱚᱸᱜᱟ ᱛᱤᱱᱟᱹᱜ ᱛᱟᱹᱨᱤᱠᱷ ᱠᱚ ᱵᱚᱸᱜᱟᱭᱟ, ᱛᱤᱱᱟᱹᱜ ᱵᱩᱨᱩ ᱵᱩᱨᱩ ᱦᱚᱲ᱾ ᱱᱚᱰᱮ ᱦᱩᱭᱩᱜ ᱠᱟᱱᱟ ᱫᱩᱣᱟᱹᱨᱥᱤᱱᱤ ᱵᱩᱨᱩ ᱢᱮᱱᱟᱜᱼᱟ, ᱚᱸᱰᱮ ᱠᱚ ᱵᱚᱸᱜᱟᱭᱟ᱾ ᱦᱟᱱᱮ ᱠᱟᱹᱱᱟᱹᱭᱥᱚᱨ ᱵᱩᱨᱩ ᱢᱮᱱᱟᱜᱼᱟ, ᱚᱸᱰᱮ ᱠᱚ ᱵᱚᱸᱜᱟᱭᱟ᱾ ᱚᱸᱰᱮ ᱛᱤᱱᱟᱹᱜ ᱵᱩᱨᱩ ᱵᱩᱨᱩ ᱦᱚᱲ, ᱵᱟᱲᱟᱜᱷᱟᱴ ᱨᱮ ᱦᱩᱭᱩᱜᱼᱟ, ᱯᱟᱛᱟ ᱦᱩᱭᱩᱜᱼᱟ ᱚᱱᱟ ᱠᱟᱹᱱᱟᱹᱭᱥᱚᱨ ᱵᱩᱨᱩ ᱥᱩᱨ ᱨᱮ᱾ ᱱᱚᱛᱮ ᱨᱮ ᱯᱟᱧᱪᱮᱛ ᱵᱩᱨᱩ ᱨᱮ ᱥᱮᱫᱟᱭ ᱠᱷᱚᱱ ᱠᱚ ᱵᱚᱸᱜᱟ, ᱱᱤᱛᱚᱜ ᱟᱨᱚ ᱫᱚᱢᱮ ᱵᱚᱸᱜᱟ ᱵᱩᱨᱩ ᱵᱩᱨᱩ ᱦᱩᱭᱩᱜ ᱠᱟᱱᱟ᱾ ᱟᱫᱚ ᱪᱮᱫ ᱵᱚᱱ ᱞᱟᱹᱭᱟ, ᱚᱱᱟᱜᱮ ᱚᱸᱰᱮ ᱠᱷᱚᱱ ᱵᱚᱸᱜᱟ ᱠᱚ ᱥᱤᱨᱡᱚᱱ ᱞᱮᱱᱟ? ᱚᱱᱟ ᱫᱚ ᱠᱟᱛᱷᱟ ᱫᱚ ᱵᱟᱝ ᱠᱟᱱᱟ᱾ ᱱᱚᱣᱟ ᱵᱷᱤᱛᱨᱤ ᱨᱮ ᱚᱱᱟ ᱯᱮᱭᱟ ᱰᱷᱚᱸᱰᱚᱨ ᱞᱮᱠᱟ ᱚᱱᱟ ᱟᱴᱮᱫ ᱟᱠᱟᱱ ᱠᱚ ᱟᱹᱰᱤ ᱵᱩᱨᱩ ᱨᱮᱜᱮ ᱚᱱᱠᱟ ᱡᱤᱱᱤᱥ ᱫᱚ ᱢᱮᱱᱟᱜᱼᱟ, ᱵᱷᱤᱛᱨᱤ ᱨᱮ ᱪᱮᱫ ᱦᱚᱸ ᱵᱟᱹᱱᱩᱜᱼᱟ᱾ ᱚᱸᱰᱮ ᱥᱮᱱ ᱠᱟᱛᱮ ᱦᱚᱲ ᱠᱚ ᱥᱮᱨᱮᱧ ᱫᱟᱠᱚ ᱡᱮ ᱱᱩᱭ ᱱᱚᱰᱮ ᱠᱷᱚᱱ ᱵᱚᱸᱜᱟ ᱠᱚ ᱨᱟᱠᱟᱵ ᱞᱮᱱᱟ᱾ ᱱᱚᱜᱼᱚ ᱱᱚᱣᱟ ᱠᱟᱛᱷᱟ ᱡᱩᱫᱤ ᱦᱚᱲ ᱵᱤᱥᱥᱚ ᱫᱚᱨᱵᱟᱨ ᱨᱮ ᱟᱵᱚ ᱱᱚᱣᱟ ᱠᱟᱛᱷᱟ ᱛᱚ ᱠᱚᱢᱯᱮᱭᱟᱨ ᱠᱟᱛᱮ ᱥᱟᱢᱟᱝ ᱦᱩᱭᱩᱜ ᱛᱟᱵᱚᱱᱟ, ᱡᱮ ᱟᱯᱮᱭᱟᱜ ᱢᱤᱛᱷᱳᱞᱚᱡᱤ ᱪᱮᱫ ᱮ ᱞᱟᱹᱭᱫᱟ? ᱟᱯᱮ ᱯᱮ ᱞᱟᱹᱭᱫᱟ ᱵᱟᱝ ᱱᱟᱠᱤ ᱚᱱᱟ ᱵᱳᱠᱟᱨᱳ ᱨᱮᱱᱟᱜ ᱢᱤᱫᱴᱟᱝ ᱵᱩᱨᱩ ᱠᱷᱚᱱ ᱫᱷᱟᱹᱨᱛᱤ ᱥᱤᱨᱡᱚᱱ ᱞᱮᱱᱟ? ᱟᱨᱮ ᱛᱚᱵᱟ ᱛᱚᱵᱟ, ᱱᱩᱠᱩ ᱪᱮᱫ ᱠᱚ ᱞᱟᱹᱭᱟ ᱱᱩᱠᱩ ᱫᱚᱭᱟ? ᱛᱟᱦᱚᱞᱮ ᱟᱵᱚᱣᱟᱜ ᱡᱚᱢᱥᱤᱢ ᱵᱤᱱᱛᱤ ᱟᱯᱟᱞᱦᱮᱫ ᱡᱟᱦᱟᱸ ᱠᱟᱛᱷᱟ, ᱡᱮᱢᱚᱱ ᱦᱩᱭᱩᱜ ᱠᱟᱱᱟ ᱥᱚᱨᱜᱟᱞᱳᱠ᱾ ᱵᱟᱥᱛᱚᱵ ᱠᱷᱮᱛᱨᱮ ᱥᱚᱨᱜᱟᱞᱳᱠ ᱵᱚᱞᱮ ᱠᱳᱱᱳ ᱡᱤᱱᱤᱥ ᱢᱮᱱᱟᱜᱼᱟ ᱠᱤ? ᱵᱟᱹᱱᱩᱜᱼᱟ᱾ ᱚᱱᱟ ᱵᱟᱛᱟᱣ ᱠᱟᱛᱮ ᱜᱮ ᱦᱤᱱᱫᱩ ᱠᱚᱫᱚ ᱥᱚᱨᱜᱟᱞᱳᱠ ᱠᱚ ᱫᱮᱵᱟ ᱥᱮᱵᱟᱭ ᱫᱟᱠᱚ, ᱛᱚᱵᱮ ᱥᱚᱢᱟᱡᱽ ᱪᱟᱞᱟᱜ ᱠᱟᱱᱟ᱾ ᱟᱵᱚᱨᱮᱱ ᱢᱟᱱᱮ ᱩᱱᱠᱩ ᱠᱚ ᱟᱵᱚᱱ ᱢᱮᱱ ᱮᱫᱟ ᱥᱮᱨᱢᱟᱯᱩᱨᱤ, ᱥᱮᱨᱢᱟᱯᱩᱨᱤ ᱢᱮᱱᱟᱜᱼᱟ ᱵᱟᱛᱟᱣ ᱠᱟᱛᱮ ᱜᱮ ᱟᱵᱚ ᱱᱚᱣᱟ ᱥᱚᱢᱟᱡᱽ ᱪᱟᱞᱟᱜ ᱠᱟᱱᱟ᱾ ᱟᱵᱚ ᱢᱚᱱᱮ ᱠᱟᱜ ᱢᱮ ᱱᱩᱠᱩ ᱠᱚ ᱢᱮᱱ ᱠᱮᱫᱟ ᱱᱩᱭ ᱜᱚᱱᱮᱥᱟᱜ ᱵᱚᱦᱚᱜ ᱦᱟᱹᱛᱤ ᱨᱮᱱᱟᱜ ᱠᱟᱱᱟ, ᱟᱠᱚᱨᱮᱱ ᱦᱤᱱᱫᱩ ᱫᱷᱚᱨᱚᱢᱟᱜ᱾ ᱟᱫᱚ ᱦᱤᱱᱫᱩ ᱫᱷᱚᱨᱚᱢ ᱨᱮᱱ ᱡᱟᱦᱟᱸᱭ ᱡᱩᱠᱛᱤᱵᱟᱫᱤ ᱦᱚᱲ ᱡᱩᱫᱤ ᱠᱚ ᱞᱟᱹᱭᱟ, ᱫᱩᱨ, ᱢᱤᱫᱴᱟᱝ ᱤᱭᱟᱹ ᱠᱤ ᱜᱚᱱᱮᱥᱟᱜ ᱢᱤᱫᱴᱟᱝ ᱦᱚᱲᱟᱜ ᱠᱤ ᱦᱟᱹᱛᱤ ᱵᱚᱦᱚᱜ ᱦᱩᱭ ᱫᱟᱲᱮᱭᱟᱜᱼᱟ? ᱱᱚᱣᱟ ᱦᱟᱹᱛᱤᱨ ᱢᱟᱛᱷᱟ ᱟᱢᱨᱟ ᱢᱟᱱᱵᱚ ᱱᱟ᱾ ᱛᱟᱦᱚᱞᱮ ᱩᱱᱠᱩᱣᱟᱜ ᱫᱷᱚᱨᱚᱢ ᱛᱟᱦᱮᱱᱟ? ᱵᱟᱝ ᱛᱟᱦᱮᱱᱟ᱾ ᱱᱩᱠᱩ ᱢᱤᱫᱴᱟᱝ ᱫᱩᱨᱜᱟ 10ᱴᱤ ᱛᱤ, ᱢᱤᱫᱴᱟᱝ 10ᱴᱤ ᱛᱤ ᱦᱚᱲᱟᱜ ᱠᱤ ᱦᱩᱭᱩᱜᱼᱟ? ᱛᱟᱹᱭ ᱠᱚ ᱢᱟᱱᱟᱣ ᱠᱚᱣᱟ, ᱛᱤᱱᱟᱹᱜ ᱵᱷᱚᱠᱛᱤ ᱧᱮᱞ ᱫᱟᱵᱚᱱ ᱛᱚ᱾ ᱛᱟᱨᱯᱚᱨᱮ ᱱᱩᱠᱩ ᱦᱩᱭᱩᱜ ᱠᱟᱱᱟ ᱠᱚ ᱟᱵᱚ ᱱᱚᱣᱟ ᱡᱟᱦᱟᱸ ᱫᱩᱨᱜᱟᱹ ᱯᱩᱡᱟᱹ ᱦᱩᱭᱩᱜᱼᱟ, ᱱᱚᱰᱮᱱ ᱦᱚᱲ ᱜᱮᱠᱚ ᱵᱟᱛᱟᱣᱟ ᱵᱮᱥᱤ᱾ ᱦᱟᱱᱛᱮ ᱨᱮᱱ ᱡᱟᱦᱟᱸᱭ ᱢᱚᱦᱟᱨᱟᱥᱴᱨᱚ ᱨᱮᱱ ᱢᱮᱱᱟᱜ ᱠᱚ, ᱩᱱᱠᱩ ᱫᱩᱨᱜᱟᱹ ᱯᱩᱡᱟᱹ ᱵᱮᱥᱤ ᱵᱟᱠᱚ ᱵᱟᱛᱟᱣᱟ᱾ ᱱᱩᱠᱩᱣᱟᱜ ᱢᱤᱛᱷᱳᱞᱚᱡᱤ ᱚᱱᱠᱟ ᱟᱞᱟᱫᱟ ᱜᱮᱭᱟ᱾ ᱟᱵᱚ ᱦᱟᱱᱛᱮ ᱨᱮ ᱩᱱᱠᱩ ᱜᱚᱱᱮᱥ ᱯᱩᱡᱟᱹ ᱡᱟᱦᱟᱸ ᱦᱩᱭᱩᱜ ᱫᱚ, ᱢᱟᱱᱮ ᱤᱭᱟᱹᱨᱮ, ᱢᱚᱦᱟᱨᱟᱥᱴᱨᱚ ᱨᱮ, ᱵᱳᱢᱵᱮ ᱨᱮ, ᱱᱚᱰᱮ ᱫᱚ ᱪᱮᱫ ᱦᱚᱸ ᱵᱟᱝ ᱦᱩᱭᱩᱜᱼᱟ᱾ ᱛᱟᱦᱚᱞᱮ ᱱᱩᱠᱩ ᱫᱚ ᱩᱱᱤ ᱜᱚᱱᱮᱥᱟᱜ ᱵᱚᱦᱚᱜ ᱦᱟᱹᱛᱤ ᱵᱚᱦᱚᱜ ᱠᱟᱱᱟ᱾ ᱟᱠᱚ ᱱᱚᱣᱟ ᱢᱤᱛᱷᱳᱞᱚᱡᱤ ᱥᱟᱵ ᱠᱟᱛᱮ ᱜᱮ ᱫᱩᱨᱜᱚᱛᱤ ᱱᱟᱥᱤᱱᱤ ᱫᱚᱥᱚ ᱦᱚᱨᱚ ᱫᱷᱟᱨᱤᱱᱤ ᱫᱩᱨᱜᱟ, ᱚᱱᱟ ᱢᱮᱱ ᱠᱟᱛᱮ ᱜᱮ ᱟᱠᱚ ᱪᱟᱞᱟᱜ ᱠᱟᱱᱟ᱾ ᱟᱨ ᱟᱵᱚ ᱠᱷᱟᱱ ᱫᱚ ᱱᱚᱣᱟ ᱫᱚ ᱪᱮᱫᱟᱜ, ᱦᱟᱱᱟ ᱫᱚ ᱪᱮᱫᱟᱜ, ᱱᱚᱣᱟ ᱯᱨᱚᱥᱱᱚ ᱦᱤᱡᱩᱜ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱚ ᱟᱹᱰᱤ ᱱᱚᱣᱟ ᱚᱱᱮ ᱞᱟᱹᱭᱮᱫ ᱫᱚ ᱦᱚᱲᱢᱚ ᱜᱮ ᱢᱟᱱᱮ ᱠᱚᱢᱯᱮᱴᱤᱵᱷ ᱥᱴᱮᱴᱢᱮᱱᱴ ᱨᱮ ᱵᱩᱨᱩ ᱦᱩᱭ ᱫᱟᱲᱮᱭᱟᱜᱼᱟ, ᱡᱤᱣᱤ ᱞᱩᱜᱩ ᱞᱩᱢᱟᱹᱝ ᱦᱩᱭ ᱫᱟᱲᱮᱭᱟᱜᱼᱟ᱾ ᱞᱩᱜᱩ ᱞᱩᱢᱟᱹᱝ ᱚᱠᱟᱨᱮ ᱟᱹᱛᱤᱧᱚᱜ ᱠᱟᱱᱟᱭ? ᱚᱠᱟᱨᱮ ᱞᱩᱜᱩ ᱞᱩᱢᱟᱹᱝ? ᱞᱩᱜᱩ ᱵᱩᱨᱩ ᱫᱚ ᱠᱚᱱᱥᱮᱯᱴ ᱠᱟᱱᱟ ᱛᱚ, ᱚᱱᱟ ᱵᱟᱥᱛᱚᱵ ᱨᱮ ᱪᱮᱫ ᱦᱚᱸ ᱵᱟᱹᱱᱩᱜᱼᱟ᱾ ᱛᱟᱦᱚᱞᱮ ᱱᱚᱣᱟ ᱦᱤᱥᱟᱹᱵ ᱨᱮ ᱟᱵᱚ ᱥᱤᱥᱤᱨᱡᱚᱱ ᱨᱮ ᱟᱵᱚᱣᱟᱜ ᱱᱚᱣᱟ ᱫᱷᱚᱨᱢᱤᱭᱚ ᱡᱟᱦᱟᱸ ᱟᱪᱟᱨ ᱫᱚ ᱢᱳᱨ ᱥᱟᱭᱮᱱᱴᱤᱯᱷᱤᱠ ᱠᱟᱱᱟ᱾ ᱪᱮᱫᱟᱜ? ᱟᱵᱚ ᱦᱚᱲᱢᱚ ᱨᱮ ᱯᱮ ᱦᱟᱹᱴᱤᱧ ᱢᱮᱱᱟᱜᱼᱟ᱾ ᱱᱚᱣᱟ ᱢᱤᱫᱴᱟᱝ ᱵᱚᱦᱚᱜ, ᱠᱚᱲᱟᱢ ᱟᱨ ᱞᱟᱛᱟᱨ ᱚᱝᱥᱚ᱾ ᱱᱚᱰᱮ ᱢᱮᱱᱟᱜᱼᱟ ᱵᱩᱫᱽᱫᱷᱤ ᱡᱚᱛᱚ, ᱱᱚᱰᱮ ᱛᱟᱞᱟᱨᱮ ᱢᱮᱱᱟᱜᱼᱟ, ᱠᱚᱢᱯᱮᱭᱟᱨᱤᱧ ᱞᱟᱹᱭᱫᱟ᱾ ᱱᱚᱣᱟ ᱫᱚ ᱥᱮᱨᱢᱟ, ᱱᱚᱣᱟ ᱫᱚ ᱛᱳᱢᱟᱨ ᱪᱮᱫ ᱠᱟᱱᱟ? ᱥᱮᱨᱢᱟᱯᱩᱨᱤ, ᱢᱚᱧᱪᱚᱯᱩᱨᱤ, ᱞᱟᱡ ᱞᱟᱛᱟᱨ ᱯᱟᱛᱟᱞᱯᱩᱨᱤ᱾ ᱱᱚᱛᱮ ᱮᱠᱮᱱ ᱫᱟᱜ᱾ ᱪᱮᱫ ᱢᱮᱱᱟᱜᱼᱟ ᱞᱟᱡ ᱫᱷᱟᱨᱮ? ᱫᱟᱜ ᱟᱨ ᱫᱟᱜ ᱢᱤᱫᱴᱟᱝ ᱦᱚᱲᱢᱚ ᱨᱮ᱾ ᱦᱚᱲᱢᱚ ᱨᱮ ᱟᱵᱚ ᱠᱚ ᱞᱟᱹᱭᱫᱟ ᱡᱮ ᱯᱨᱤᱛᱷᱤᱵᱤᱨ ᱛᱤᱱ ᱵᱷᱟᱜᱽ ᱢᱚᱫᱽᱫᱷᱮ ᱨᱮ ᱛᱤᱱ ᱵᱷᱟᱜᱽ ᱡᱚᱞ, ᱮᱠ ᱵᱷᱟᱜᱽ ᱥᱛᱷᱚᱞ᱾ ᱟᱵᱚ ᱦᱚᱲᱢᱚ ᱨᱮ ᱯᱮ ᱵᱷᱟᱜᱽ ᱜᱮ ᱫᱟᱜ ᱛᱮ ᱪᱟᱯᱮ ᱢᱮᱱᱟᱜᱼᱟ᱾ ᱟᱫᱚ ᱱᱚᱜᱼᱚ ᱱᱚᱣᱟ ᱠᱚᱢᱯᱮᱭᱟᱨ ᱡᱩᱫᱤ ᱟᱵᱚ ᱱᱤᱛᱚᱜ ᱥᱟᱢᱟᱡᱤᱠ ᱨᱮᱱᱟᱜ ᱱᱤᱛᱚᱜ ᱤᱭᱟᱹ ᱵᱤᱫ ᱨᱮ ᱟᱵᱚ ᱵᱚᱱ ᱠᱚᱨᱟᱣᱟ, ᱱᱚᱣᱟ ᱡᱩᱫᱤ ᱦᱚᱲ ᱮᱴᱟᱜ ᱨᱚᱠᱚᱢ ᱛᱮᱢ ᱵᱮᱠᱠᱷᱟᱭᱟ, ᱛᱟᱦᱚᱞᱮ ᱠᱷᱟᱱ ᱛᱚ ᱢᱤᱛᱷᱳᱞᱚᱡᱤ ᱵᱟᱝ ᱮᱠᱥᱯᱮᱠᱴᱚᱜᱼᱟ, ᱛᱟᱭ ᱛᱚ? ᱛᱟᱦᱚᱞᱮ ᱚᱱᱟ ᱞᱮᱠᱟᱛᱮ ᱟᱵᱚ ᱱᱚᱣᱟ ᱫᱚ ᱥᱮᱨᱢᱟᱯᱩᱨᱤ ᱦᱚᱸ ᱢᱤᱫᱴᱟᱝ ᱠᱚᱱᱥᱮᱯᱴ ᱠᱟᱱᱟ, ᱢᱤᱛᱷᱳᱞᱚᱡᱤ ᱠᱟᱱᱟ᱾ ᱞᱩᱜᱩᱵᱩᱨᱩ ᱫᱚ ᱥᱮᱨᱢᱟᱯᱩᱨᱤ ᱨᱮᱱᱟᱜ ᱠᱟᱱᱟ᱾ ᱫᱷᱟᱹᱨᱛᱤᱯᱩᱨᱤ ᱫᱚ ᱚᱠᱟᱨᱮᱢ ᱯᱟᱸᱡᱟ ᱧᱟᱢᱟ? ᱟᱵᱚ ᱴᱷᱟᱹᱠᱩᱨ ᱴᱷᱟᱹᱠᱨᱟᱹᱱ ᱫᱚ ᱢᱤᱫᱴᱟᱝ ᱠᱚᱱᱥᱮᱯᱴ ᱠᱟᱱᱟ, ᱢᱤᱛᱷᱳᱞᱚᱡᱤ ᱠᱟᱱᱟ᱾ ᱱᱚᱣᱟ ᱢᱤᱛᱷᱳᱞᱚᱡᱤ ᱠᱟᱛᱮ ᱦᱚᱲ ᱵᱷᱟᱹᱜᱤ ᱢᱮᱱᱟᱜ ᱠᱚᱣᱟ᱾ ᱪᱮᱫᱟᱜ ᱵᱷᱟᱹᱜᱤ ᱢᱮᱱᱟᱜ ᱠᱚᱣᱟ? ᱟᱭᱳ ᱵᱟᱵᱟ ᱯᱟᱞᱟᱣ ᱨᱮᱱᱟᱜ ᱰᱟᱦᱟᱨ, ᱥᱟᱢᱟᱡᱤᱠ ᱵᱮᱵᱚᱥᱛᱷᱟ ᱫᱷᱚᱨᱚᱢ ᱠᱷᱚᱱᱟᱜ ᱜᱮ ᱦᱮᱡ ᱟᱠᱟᱱᱟ᱾ ᱫᱷᱚᱨᱢᱚ ᱠᱷᱚᱱᱟᱜ ᱜᱮ ᱥᱚᱢᱟᱡᱽ, ᱥᱚᱢᱟᱡᱽ ᱠᱷᱚᱱᱟᱜ ᱜᱮ ᱯᱟᱵᱽᱞᱤᱠ, ᱟᱵᱚ ᱦᱚᱲ ᱵᱚᱱ ᱦᱮᱡ ᱟᱠᱟᱱᱟ᱾ ᱛᱟ ᱚᱱᱟ ᱞᱮᱠᱟᱛᱮ ᱚᱱᱟ ᱫᱚ, ᱱᱚᱣᱟ ᱫᱚ ᱵᱟᱝ ᱠᱟᱱᱟ ᱡᱮ ᱦᱚᱲ ᱠᱚ ᱪᱟᱞᱟᱣ ᱞᱮᱱᱠᱷᱟᱱ ᱪᱮᱫ ᱮᱢ ᱪᱤᱠᱟᱹᱭᱟ᱾ ᱱᱤᱛᱚᱜ ᱯᱨᱚᱪᱩᱨ ᱦᱚᱲ ᱠᱚ ᱪᱟᱞᱟᱜ ᱠᱟᱱᱟ, ᱱᱚᱝᱠᱟᱱᱟᱜ ᱫᱚᱢᱮ ᱵᱩᱨᱩ ᱢᱮᱱᱟᱜᱼᱟ, ᱫᱚᱢᱮ ᱵᱩᱨᱩ ᱢᱮᱱᱟᱜᱼᱟ᱾ ᱠᱟᱹᱱᱟᱹᱭᱥᱚᱨ ᱵᱩᱨᱩ ᱨᱮ ᱦᱚᱲ ᱛᱤᱱᱟᱹᱜ ᱵᱩᱨᱩᱫ ᱵᱩᱨᱩᱫ ᱦᱚᱲ᱾ ᱚᱸᱰᱮ ᱟᱨᱚ ᱱᱤᱛᱚᱜ ᱱᱩᱠᱩ ᱟᱞᱮ ᱱᱚᱣᱟ ᱫᱷᱟᱨᱮ ᱨᱮ ᱚᱱᱮ ᱵᱟᱸᱠᱩᱲᱟ ᱨᱮᱱᱟᱜ ᱵᱩᱨᱩ ᱢᱮᱱᱟᱜᱼᱟ, ᱚᱱᱟ ᱦᱩᱭᱩᱜ ᱠᱟᱱᱟ ᱵᱷᱟᱵᱽᱱᱤ ᱵᱩᱨᱩ᱾ ᱟᱨ ᱚᱸᱰᱮ ᱠᱟᱰᱟ ᱠᱚ ᱵᱚᱸᱜᱟ ᱠᱚᱣᱟ᱾ ᱛᱤᱱᱟᱹᱜ ᱥᱮᱬᱟ ᱦᱚᱲ᱾ ᱱᱚᱣᱟ ᱤᱭᱟᱹ ᱥᱩᱨ ᱨᱮ ᱢᱮᱱᱟᱜᱼᱟ ᱫᱩᱣᱟᱹᱨᱥᱤᱱᱤ ᱵᱩᱨᱩ, ᱚᱱᱟ ᱟᱵᱚ ᱵᱟᱸᱠᱩᱲᱟ ᱨᱮᱱᱟᱜ ᱢᱤᱫᱴᱟᱝ ᱡᱟᱭᱜᱟ ᱨᱮ ᱩᱱᱤ ᱧᱮᱞ ᱟᱠᱟᱱᱤᱧ᱾ ᱛᱟᱦᱚᱞᱮ ᱠᱷᱟᱱ ᱱᱚᱜᱼᱚ ᱱᱚᱝᱠᱟ ᱞᱮᱠᱟᱛᱮ ᱟᱵᱚ ᱱᱚᱣᱟ ᱠᱟᱛᱷᱟ ᱫᱚ, ᱱᱩᱠᱩ ᱫᱚ ᱪᱮᱫ ᱠᱚ ᱪᱤᱠᱟᱹᱭᱟ, ᱱᱚᱣᱟ ᱠᱟᱛᱷᱟ ᱫᱚ ᱵᱟᱝ ᱠᱟᱱᱟ᱾ ᱟᱵᱚ ᱥᱟᱹᱨᱤ ᱫᱷᱚᱨᱚᱢ ᱨᱮᱱᱟᱜ, ᱟᱵᱚ ᱡᱟᱹᱛᱤ ᱫᱚ ᱤᱱᱤ ᱠᱟᱱᱟ ᱵᱚᱱ, ᱡᱷᱚᱛᱚ ᱜᱮ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱠᱟᱱᱟ ᱵᱚᱱ᱾ ᱛᱟᱦᱚᱞᱮ ᱟᱵᱚ ᱱᱚᱣᱟ ᱢᱤᱛᱷᱳᱞᱚᱡᱤ ᱛᱮ ᱵᱟᱵᱚᱱ ᱢᱤᱫ ᱞᱮᱱᱠᱷᱟᱱ, ᱢᱤᱫᱴᱟᱝ ᱦᱮᱯᱟᱡᱟᱨᱰ ᱢᱤᱫᱴᱟᱝ ᱢᱤᱛᱷᱳᱞᱚᱡᱤ ᱵᱚᱱ ᱥᱟᱵ ᱠᱮᱫᱟ, ᱛᱟᱨᱯᱚᱨᱮ ᱚᱸᱰᱮ ᱟᱵᱚ ᱢᱚᱱᱮ ᱠᱟᱜ ᱢᱮ ᱱᱤᱛᱚᱜ ᱩᱱᱠᱩ ᱠᱚ ᱮᱛᱚ ᱦᱩᱭᱮᱱ ᱛᱟᱠᱚᱣᱟ, ᱢᱚᱱᱮ ᱠᱟᱜ ᱢᱮ ᱡᱟᱦᱟᱸ ᱚᱸᱰᱮᱱᱟᱜ ᱵᱩᱨᱩ ᱢᱮᱱᱟᱜ ᱫᱚ, ᱚᱱᱟ ᱵᱩᱨᱩ ᱨᱮ ᱤᱭᱟᱹ ᱠᱚ ᱤᱭᱟᱹ ᱠᱮᱫᱟ, ᱩᱱᱠᱩ ᱡᱳᱭᱱᱚ ᱫᱷᱚᱨᱢᱚ ᱯᱨᱚᱛᱤᱥᱴᱷᱟᱭᱮᱱᱟ ᱠᱚ᱾ ᱪᱤᱠᱟᱹᱛᱮ ᱥᱚᱢᱵᱷᱚᱵ ᱦᱩᱭᱱᱟ? ᱢᱟᱨᱟᱝ ᱵᱩᱨᱩ ᱡᱟᱦᱟᱸ ᱫᱚ ᱯᱚᱨᱮᱥᱱᱟᱛᱷ᱾ ᱯᱚᱨᱮᱥᱱᱟᱛᱷ ᱨᱮ ᱱᱩᱠᱩ ᱠᱚ ᱤᱭᱟᱹᱭᱮᱫᱟ᱾ ᱢᱟᱨᱟᱝ ᱵᱩᱨᱩ ᱡᱟᱦᱟᱸ ᱠᱟᱛᱷᱟ ᱫᱚ, ᱱᱚᱣᱟ ᱫᱚ ᱢᱤᱫᱴᱟᱝ ᱴᱟᱨᱢ ᱠᱟᱱᱟ, ᱱᱚᱣᱟ ᱫᱚ ᱢᱟᱱᱮ ᱪᱮᱫ ᱠᱟᱱᱟ? ᱱᱟᱢᱵᱟᱪᱚᱠ ᱵᱤᱥᱮᱥᱥᱚ, ᱱᱟᱣᱩᱱ ᱠᱟᱱᱟ᱾ ᱱᱚᱣᱟ ᱫᱚ ᱢᱟᱨᱟᱝ ᱢᱤᱫᱴᱟᱝ ᱵᱩᱨᱩ ᱢᱤᱫᱴᱟᱝ ᱱᱚᱝᱠᱟ ᱠᱟᱛᱷᱟ ᱵᱟᱝ ᱠᱟᱱᱟ᱾ ᱢᱟᱨᱟᱝ ᱵᱩᱨᱩ ᱫᱚ ᱢᱤᱫᱴᱟᱝ ᱧᱩᱛᱩᱢ ᱠᱟᱱᱟ, ᱦᱮᱸ ᱥᱮ? ᱩᱱᱤ ᱫᱚ ᱟᱵᱚ ᱡᱟᱦᱟᱸᱭ ᱵᱚᱸᱜᱟ ᱠᱟᱱᱟᱭ, ᱩᱱᱤ ᱢᱟ ᱡᱟᱦᱮᱨ ᱮᱨᱟ ᱢᱤᱫᱴᱟᱝ ᱧᱩᱛᱩᱢ ᱠᱟᱱᱟ, ᱡᱟᱦᱮᱨ ᱢᱤᱫᱴᱟᱝ ᱮᱨᱟ ᱢᱤᱫᱴᱟᱝ ᱱᱚᱝᱠᱟ ᱫᱚ ᱵᱟᱝ ᱠᱟᱱᱟ᱾ ᱛᱟᱦᱚᱞᱮ ᱚᱱᱟ ᱞᱮᱠᱟᱛᱮ ᱟᱵᱚ ᱚᱱᱟ ᱦᱚᱸ ᱩᱱᱠᱩ ᱦᱟᱛᱟᱣ ᱠᱟᱫᱟ ᱠᱚ᱾ ᱟᱵᱚ ᱚᱱᱛᱮ ᱵᱟᱝ ᱫᱟᱹᱲ ᱠᱟᱛᱮ ᱚᱱᱟ ᱡᱟᱭᱜᱟ ᱨᱮ ᱟᱵᱚ ᱠᱟᱛᱷᱟ ᱵᱚᱱ ᱫᱟᱹᱵᱤᱭᱮᱫᱟ ᱡᱮ ᱟᱵᱚ ᱦᱩᱭ ᱦᱚᱪᱚᱱ ᱱᱚᱣᱟ, ᱠᱤᱱᱛᱩ ᱡᱟᱦᱟᱸᱭ ᱢᱟᱨᱟᱝ ᱵᱩᱨᱩ ᱟᱵᱚ ᱥᱮᱵᱟᱭ ᱫᱟᱵᱚᱱ, ᱩᱱᱤ ᱫᱚ ᱚᱱᱟ ᱯᱚᱨᱮᱥᱱᱟᱛᱷ ᱯᱟᱦᱟᱲ ᱫᱚᱭ ᱵᱟᱝ ᱠᱟᱱᱟ᱾ ᱢᱟᱨᱟᱝ ᱵᱩᱨᱩ ᱢᱤᱫᱴᱟᱝ ᱚᱞ ᱤᱭᱩᱱᱤᱵᱷᱟᱨᱥ ᱨᱮ ᱢᱤᱫᱴᱟᱝ ᱦᱚᱲ ᱠᱟᱱᱟ, ᱢᱤᱫᱴᱟᱝ ᱫᱟᱲᱮ ᱠᱟᱱᱟ᱾ ᱠᱟᱡᱮ ᱢᱤᱫᱴᱟᱝ ᱵᱩᱨᱩ ᱦᱚᱴᱟᱛ ᱵᱚᱱ ᱞᱟᱹᱭᱟ ᱱᱚᱣᱟ ᱠᱟᱱᱟ, ᱩᱱᱤ ᱚᱱᱟ ᱫᱚ ᱪᱤᱠᱟᱹᱛᱮ ᱦᱩᱭᱩᱜᱼᱟ? ᱵᱟᱝ ᱦᱩᱭᱩᱜᱼᱟ᱾ ᱚᱱᱟ ᱞᱮᱠᱟᱛᱮ ᱞᱩᱜᱩ ᱵᱩᱨᱩ ᱥᱚᱸᱜᱮ ᱞᱩᱜᱩ ᱵᱟᱵᱟ, ᱞᱩᱜᱩ ᱟᱭᱳ, ᱦᱤᱱᱫᱩᱥᱛᱟᱱᱤ ᱦᱚᱸᱠᱚ ᱵᱚᱸᱜᱟᱭᱟ, ᱟᱵᱚ ᱵᱚᱱ ᱵᱚᱸᱜᱟᱭᱟ, ᱚᱱᱠᱟᱱ ᱦᱚᱲ ᱠᱟᱱᱟ ᱵᱚᱱ ᱟᱵᱚ ᱫᱚ᱾ ᱟᱵᱚ ᱟᱵᱚ ᱞᱮᱠᱟᱛᱮᱵᱚᱱ ᱵᱚᱸᱜᱟᱭᱟ᱾ ᱛᱟᱦᱚᱞᱮ ᱚᱱᱟ ᱞᱮᱠᱟᱛᱮ ᱚᱱᱟ ᱦᱚᱸ ᱛᱟᱦᱮᱸ ᱦᱚᱪᱚᱱ, ᱟᱵᱚ ᱢᱩᱴ ᱠᱟᱛᱷᱟ ᱡᱚᱢᱥᱤᱢ ᱵᱤᱱᱛᱤ ᱯᱷᱚᱞᱳ ᱟᱯ ᱫᱚᱨᱠᱟᱨᱚᱜ ᱠᱟᱱ ᱛᱟᱵᱚᱱᱟ, ᱛᱚᱵᱮ ᱥᱚᱢᱟᱡᱽ ᱫᱷᱚᱨᱚᱢ ᱛᱟᱦᱮᱱᱟ᱾ ᱛᱚ ᱡᱟᱭᱦᱳᱠ, ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ ᱠᱚ, ᱟᱹᱰᱤ ᱫᱟᱢᱟᱱ ᱫᱟᱢᱟᱱ ᱠᱟᱛᱷᱟ ᱠᱚ ᱥᱚᱫᱚᱨ ᱦᱤᱡᱩᱜ ᱠᱟᱱᱟ, ᱥᱟᱶᱛᱟ ᱮᱵᱷᱮᱱ ᱤᱭᱩᱴᱩᱵᱽ ᱪᱮᱱᱮᱞ ᱛᱮᱵᱚᱱ ᱧᱮᱞ ᱥᱟᱸᱜᱮᱭᱮᱫᱼᱟ᱾